ᱡᱚᱦᱟᱨ, ᱤᱧ ᱞᱟᱫᱚ ᱢᱩᱨᱢᱩ, ᱟᱯᱮ ᱥᱟᱱᱟᱢ ᱠᱚᱜᱮ ᱴᱨᱟᱭᱤᱵᱽ ᱴᱤᱵᱷᱤ ᱨᱮᱱᱟᱜ ᱱᱚᱣᱟ ᱴᱨᱟᱭᱤᱵᱽ ᱯᱨᱮᱢ ᱟᱠᱷᱲᱟ ᱨᱮ ᱥᱟᱹᱜᱩᱱ ᱫᱟᱨᱟᱢ᱾ ᱮᱱᱛᱮᱠᱷᱟᱱ ᱟᱵᱚᱣᱟᱜ ᱦᱚᱲ ᱦᱚᱯᱚᱱ ᱠᱚᱴᱷᱮᱱ, ᱢᱮᱱᱫᱚ ᱥᱟᱱᱛᱟᱲ ᱦᱚᱯᱚᱱ ᱠᱚᱴᱷᱮᱱ ᱡᱟᱜᱮ ᱱᱤᱛ ᱦᱟᱹᱵᱤᱡ ᱛᱮ ᱦᱚᱲ ᱠᱚ ᱦᱮᱡ ᱟᱠᱟᱱ, ᱱᱤᱛ ᱠᱚ ᱦᱟᱱᱟ ᱯᱩᱨᱤ ᱟᱠᱟᱱ, ᱪᱟᱦᱮ ᱩᱱᱤ ᱟᱹᱜᱤᱞ ᱦᱟᱯᱲᱟᱢ ᱜᱮ ᱵᱟᱭ ᱦᱩᱭᱮᱱ, ᱢᱤᱫᱴᱟᱝ ᱥᱟᱫᱷᱟᱨᱚᱱ ᱢᱟᱹᱱᱢᱤ ᱜᱮ ᱵᱟᱭ ᱦᱩᱭᱮᱱ, ᱩᱱᱤᱭᱟᱜ ᱦᱚᱸ ᱢᱤᱫᱴᱟᱝ ᱵᱟᱝ ᱢᱤᱫᱴᱟᱝ ᱮᱱᱮᱢ ᱢᱮᱱᱟᱜ ᱟᱠᱟᱫ ᱛᱟᱭ ᱜᱮᱭᱟ᱾ ᱟᱨ ᱚᱱᱟ ᱠᱚ ᱢᱩᱫᱽᱨᱮ ᱟᱵᱚ ᱡᱩᱫᱤ ᱵᱚᱱ ᱧᱮᱞᱟ, ᱟᱵᱚᱣᱟᱜ ᱯᱟᱹᱨᱥᱤ ᱦᱟᱨᱟ ᱵᱩᱨᱩᱭ ᱨᱮ ᱡᱟᱦᱟᱸᱭ ᱠᱚᱣᱟᱜ ᱮᱱᱮᱢ ᱜᱚᱲᱚ ᱥᱚᱯᱚᱦᱚᱫ ᱢᱮᱱᱟᱜ ᱟᱠᱟᱫᱟ, ᱥᱟᱶᱦᱮᱫ ᱠᱚ ᱪᱟᱨᱪᱟᱣ ᱟᱠᱟᱫᱟ, ᱩᱱᱠᱩᱣᱟᱜ ᱜᱚᱲᱚ ᱥᱚᱯᱚᱦᱚᱫ ᱢᱮᱱᱟᱜ ᱟᱠᱟᱫᱟ᱾ ᱢᱮᱱᱠᱷᱟᱱ ᱢᱤᱫᱴᱟᱝ ᱯᱟᱹᱨᱥᱤ ᱥᱟᱵ ᱫᱚᱦᱚᱭ ᱨᱮᱱᱟᱜ ᱡᱟᱦᱟᱸ ᱟᱸᱫᱳᱲ, ᱢᱤᱫᱴᱟᱝ ᱯᱟᱹᱨᱥᱤ ᱛᱚᱞ ᱫᱚᱦᱚᱭ ᱨᱮᱱᱟᱜ ᱡᱟᱦᱟᱸ ᱠᱩᱨᱩᱢᱩᱴᱩ, ᱱᱚᱣᱟ ᱠᱩᱨᱩᱢᱩᱴᱩ ᱦᱚᱸ ᱟᱭᱢᱟ ᱦᱚᱲᱟᱜ ᱜᱮ ᱛᱟᱦᱮᱸ ᱠᱟᱱᱟ᱾ ᱢᱮᱱᱠᱷᱟᱱ ᱢᱩᱪᱟᱹᱫ ᱦᱟᱹᱵᱤᱡ ᱛᱮ ᱥᱟᱠᱥᱮᱥ ᱡᱟᱦᱟᱸᱭᱮ ᱧᱟᱢ ᱟᱠᱟᱫᱟ, ᱩᱱᱤ ᱫᱚ ᱜᱩᱨᱩ ᱜᱚᱢᱠᱮ᱾ ᱢᱮᱱᱫᱚ ᱥᱟᱱᱛᱟᱲᱤ ᱯᱟᱹᱨᱥᱤ ᱥᱟᱵ ᱫᱚᱦᱚᱭ ᱞᱟᱹᱜᱤᱫ ᱛᱮ ᱡᱟᱦᱟᱸ ᱞᱮᱠᱟ ᱪᱤᱠᱤ ᱨᱮᱱᱟᱜ ᱥᱤᱨᱡᱚᱱ ᱨᱮ ᱥᱟᱹᱫᱷᱩ ᱨᱟᱢᱪᱟᱸᱫᱽ ᱢᱩᱨᱢᱩᱭ ᱛᱟᱦᱮᱸ ᱠᱟᱱ ᱛᱟᱦᱮᱸᱫ, ᱚᱱᱟ ᱛᱟᱭᱚᱢ ᱩᱱᱤᱭᱟᱜ ᱦᱚᱭᱛᱳ ᱚᱱᱟ ᱪᱤᱠᱤ ᱵᱟᱭ ᱯᱟᱥᱱᱟᱣ ᱫᱟᱲᱮ ᱠᱟᱣᱫᱟᱭ, ᱚᱱᱟ ᱛᱟᱭᱚᱢ ᱚᱞ ᱪᱤᱠᱤ ᱥᱤᱨᱡᱚᱱ ᱟᱠᱟᱫᱟᱭ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱲᱤ ᱯᱟᱹᱨᱥᱤ ᱞᱟᱹᱜᱤᱫ ᱛᱮ, ᱥᱟᱱᱛᱟᱲᱤ ᱯᱟᱹᱨᱥᱤ ᱩᱱᱩᱭᱦᱟᱹᱨ ᱛᱮ, ᱡᱮ ᱢᱤᱫᱴᱟᱝ ᱯᱟᱹᱨᱥᱤ ᱨᱮᱱᱟᱜ ᱡᱩᱫᱤ ᱪᱤᱠᱤ ᱵᱟᱝ ᱛᱟᱦᱮᱱᱟ, ᱚᱱᱟ ᱯᱟᱹᱨᱥᱤ ᱵᱟᱭ ᱫᱟᱲᱢᱟᱠᱟᱲ ᱵᱟᱭ ᱦᱩᱭ ᱫᱟᱲᱮᱭᱟᱜᱼᱟ, ᱥᱴᱮᱱᱰᱟᱨᱰ ᱵᱟᱝ ᱦᱩᱭ ᱫᱟᱲᱮᱭᱟᱜᱼᱟ᱾ ᱩᱱᱤ ᱢᱤᱫᱴᱟᱝ ᱡᱟᱹᱛᱤᱭᱟᱜ ᱯᱟᱹᱨᱥᱤ ᱪᱤᱠᱤ, ᱱᱚᱣᱟ ᱠᱚ ᱢᱤᱫᱴᱟᱝ ᱩᱯᱨᱩᱢ ᱠᱟᱱᱟ᱾ ᱱᱚᱣᱟ ᱡᱩᱫᱤ ᱵᱟᱝ ᱛᱟᱦᱮᱱᱟ, ᱮᱸᱰᱮᱠᱷᱟᱱ ᱩᱯᱨᱩᱢ ᱦᱚᱸ ᱟᱫᱚᱜᱼᱟ᱾ ᱟᱨ ᱚᱱᱟ ᱠᱷᱟᱹᱛᱤᱨ ᱛᱮᱜᱮ ᱜᱩᱨᱩ ᱜᱚᱢᱠᱮᱭᱟᱜ ᱢᱤᱫᱴᱟᱝ ᱚᱥᱟᱢᱵᱷᱮᱲ ᱮᱱᱮᱢ ᱢᱮᱱᱟᱜ ᱟᱠᱟᱫ ᱛᱟᱭᱟ ᱥᱟᱶᱦᱮᱫ ᱪᱟᱨᱪᱟᱣ ᱨᱮᱦᱚᱸ, ᱥᱟᱶ ᱥᱟᱶᱛᱮ ᱯᱟᱹᱨᱥᱤ ᱥᱟᱵ ᱫᱚᱦᱚᱭ ᱨᱮ, ᱛᱚᱞ ᱫᱚᱦᱚᱭ ᱨᱮ ᱚᱞ ᱪᱤᱠᱤ ᱨᱮᱱᱟᱜ ᱮᱱᱮᱢ᱾ ᱟᱨ 2025 ᱠᱷᱟᱱ ᱜᱮ 100 ᱥᱮᱨᱢᱟ ᱯᱩᱨᱟᱹᱜ ᱠᱟᱱᱟ ᱚᱞ ᱪᱤᱠᱤ ᱨᱮᱱᱟᱜ᱾ ᱱᱚᱣᱟ ᱵᱟᱵᱚᱫ ᱛᱮ ᱚᱞ ᱪᱤᱠᱤ ᱨᱮᱱᱟᱜ ᱢᱤᱫᱴᱟᱝ ᱟᱸᱫᱳᱲ ᱦᱚᱸ ᱱᱤᱛ ᱛᱮᱭᱟᱨ ᱟᱠᱟᱱᱟ᱾ ᱢᱮᱱᱠᱷᱟᱱ ᱡᱟᱦᱟᱸ ᱚᱞ ᱪᱤᱠᱤ ᱛᱮᱭᱟᱨ ᱨᱮ ᱩᱱᱤᱭᱟᱜ ᱢᱤᱫᱴᱟᱝ ᱠᱩᱨᱩᱢᱩᱴᱩ ᱛᱟᱦᱮᱸ ᱠᱟᱱᱟ, ᱡᱟᱦᱟᱸ ᱚᱲᱟᱜ ᱨᱮ ᱫᱩᱲᱩᱵ ᱠᱟᱛᱮ ᱯᱚᱱᱰᱤᱛ ᱨᱚᱜᱷᱩᱱᱟᱛᱷ ᱢᱩᱨᱢᱩ ᱱᱚᱣᱟ ᱚᱞ ᱪᱤᱠᱤ ᱯᱟᱥᱱᱟᱣ ᱵᱟᱵᱚᱫ ᱛᱮ ᱜᱩᱱᱤ ᱵᱷᱟᱹᱵᱤ ᱟᱠᱟᱱᱟ, ᱩᱱᱤᱭᱟᱜ ᱚᱱᱟ ᱜᱤᱨᱟᱹᱵᱟᱹᱥᱤ ᱚᱲᱟᱜ ᱛᱤᱦᱤᱧ ᱚᱠᱟ ᱦᱟᱞᱚᱛ ᱨᱮ ᱢᱮᱱᱟᱜ ᱟᱠᱟᱫᱟ? ᱟᱵᱚ ᱡᱩᱫᱤ ᱵᱚᱱ ᱧᱮᱞᱟ, ᱮᱴᱟᱜ ᱯᱟᱹᱨᱥᱤ ᱨᱮ ᱡᱟᱦᱟᱸᱭ ᱡᱟᱦᱟᱸᱭ ᱠᱚ ᱯᱟᱹᱨᱥᱤ ᱠᱚ ᱥᱟᱶᱦᱮᱫ ᱠᱚ ᱪᱟᱨᱪᱟᱣ ᱟᱠᱟᱫᱟ, ᱩᱱᱠᱩ ᱠᱚᱣᱟᱜ ᱚᱲᱟᱜ ᱫᱩᱣᱟᱹᱨ ᱛᱮᱦᱮᱧ ᱥᱚᱨᱠᱟᱨ ᱟᱭᱟᱜ ᱜᱚᱵᱚᱞ ᱨᱮᱭ ᱫᱚᱦᱚ ᱟᱠᱟᱫᱟ, ᱥᱮ ᱚᱱᱟ ᱦᱮᱨᱤᱴᱮᱡᱽ ᱮ ᱵᱮᱱᱟᱣ ᱟᱠᱟᱫᱟ, ᱟᱨ ᱚᱱᱟ ᱠᱚ ᱟᱹᱰᱤ ᱱᱟᱭ ᱱᱟᱯᱟᱭᱮ ᱫᱚᱦᱚ ᱟᱠᱟᱫᱟ᱾ ᱢᱮᱱᱠᱷᱟᱱ ᱜᱩᱨᱩ ᱜᱚᱢᱠᱮᱭᱟᱜ ᱚᱲᱟᱜ ᱟᱵᱚ ᱡᱟᱦᱟᱸ ᱵᱚᱱ ᱧᱮᱞ ᱧᱟᱢ ᱮᱫᱟ, ᱜᱩᱨᱩ ᱜᱚᱢᱠᱮᱭᱟᱜ ᱚᱲᱟᱜ ᱛᱤᱦᱤᱧ ᱚᱠᱟ ᱦᱟᱞᱚᱛ ᱨᱮ ᱢᱮᱱᱟᱜ ᱟᱠᱟᱫᱟ? ᱚᱸᱰᱮ ᱨᱟᱹᱯᱩᱫᱚᱜ ᱠᱟᱱᱟ, ᱯᱷᱚᱝᱠᱮ ᱪᱟᱵᱟᱜ ᱠᱟᱱᱟ᱾ ᱱᱚᱰᱮ ᱧᱮᱞ ᱞᱟᱹᱜᱤᱫ ᱦᱚᱲ ᱵᱟᱹᱱᱩᱜ ᱠᱚᱣᱟ, ᱥᱚᱨᱠᱟᱨ ᱯᱟᱦᱴᱟ ᱥᱮᱫ ᱠᱷᱚᱱ ᱜᱚᱲᱚ ᱥᱚᱯᱚᱦᱚᱫ ᱵᱟᱹᱱᱩᱜ ᱟᱠᱟᱫᱟ᱾ ᱦᱟᱦᱟᱲᱟᱜ ᱢᱤᱫᱴᱟᱝ ᱠᱟᱛᱷᱟ ᱠᱟᱱ ᱜᱮᱭᱟ᱾ ᱱᱩᱭ ᱯᱚᱱᱰᱤᱛ ᱨᱚᱜᱷᱩᱱᱟᱛᱷ ᱢᱩᱨᱢᱩ ᱛᱤᱦᱤᱧ ᱡᱩᱫᱤ ᱥᱟᱱᱛᱟᱲ ᱵᱟᱝ ᱦᱩᱭ ᱠᱟᱛᱮ ᱮᱴᱟᱜ ᱯᱟᱹᱨᱥᱤ ᱪᱟᱨᱪᱟᱣ ᱠᱟᱛᱮ ᱛᱤᱦᱤᱧ ᱱᱚᱣᱟ ᱴᱷᱟᱶ ᱮ ᱦᱟᱢᱮᱴ ᱠᱮᱭᱟ, ᱮᱸᱰᱮᱠᱷᱟᱱ ᱦᱚᱸ ᱠᱤ ᱱᱚᱣᱟ ᱚᱲᱟᱜ ᱱᱤᱝᱠᱟᱹ ᱜᱮ ᱛᱟᱦᱮᱸ ᱠᱚᱜᱼᱟ? ᱥᱮ ᱱᱚᱣᱟ ᱚᱲᱟᱜ ᱡᱚᱛᱚᱱ ᱠᱟᱛᱮ ᱮ ᱫᱚᱦᱚ ᱠᱮᱭᱟ ᱥᱚᱨᱠᱟᱨ? ᱥᱮ ᱱᱚᱝᱠᱟᱱ ᱢᱤᱫᱴᱟᱝ ᱴᱷᱟᱶ ᱡᱟᱦᱟᱸ ᱨᱮᱫᱚ ᱦᱚᱲ ᱠᱚᱠᱚ ᱦᱮᱡ ᱠᱚᱜᱼᱟ ᱧᱮᱧᱮᱞ ᱞᱟᱹᱜᱤᱫ, ᱚᱱᱟ ᱞᱟᱹᱜᱤᱫ ᱛᱮᱜᱮ ᱱᱚᱣᱟ ᱡᱚᱛᱚᱱ ᱠᱟᱛᱮ ᱮ ᱫᱚᱦᱚ ᱠᱟᱜ ᱠᱮᱭᱟ? ᱢᱮᱱᱠᱷᱟᱱ ᱛᱤᱦᱤᱧ ᱚᱱᱠᱟᱱᱟᱜ ᱵᱚᱱᱫᱮᱡᱽ ᱵᱟᱹᱱᱩᱜ ᱟᱠᱟᱫᱟ, ᱥᱮ ᱵᱟᱭ ᱦᱟᱛᱟᱣ ᱟᱠᱟᱫᱟ ᱥᱚᱨᱠᱟᱨ ᱦᱚᱸ᱾ ᱟᱨ ᱱᱚᱣᱟ ᱜᱮ ᱢᱤᱫᱴᱟᱝ ᱫᱩᱠ ᱨᱮᱱᱟᱜ ᱠᱟᱛᱷᱟ ᱠᱟᱱᱟ ᱥᱟᱱᱛᱟᱲ ᱦᱚᱯᱚᱱ ᱠᱚᱴᱷᱮᱱ᱾ ᱪᱮᱫᱟᱜ ᱥᱮ ᱛᱤᱦᱤᱧ ᱜᱩᱨᱩ ᱜᱚᱢᱠᱮᱭᱟᱜ ᱚᱲᱟᱜ ᱨᱮᱱᱟᱜ ᱱᱚᱣᱟ ᱦᱟᱞᱚᱛ ᱡᱟᱦᱟᱸ ᱧᱮᱞᱚᱜᱚᱜ ᱠᱟᱱᱟ, ᱱᱚᱣᱟ ᱦᱟᱞᱚᱛ ᱯᱟᱞᱮᱱ ᱵᱟᱝ ᱦᱩᱭ ᱠᱚᱜᱼᱟ ᱡᱩᱫᱤ ᱥᱟᱱᱟᱢ ᱞᱮᱠᱟᱱ ᱜᱚᱲᱚ ᱥᱚᱯᱚᱦᱚᱫ ᱧᱟᱢ ᱠᱚᱜᱼᱟ᱾ ᱟᱨ ᱱᱚᱣᱟ ᱠᱷᱟᱹᱛᱤᱨ ᱜᱮ ᱟᱭᱢᱟ ᱠᱤᱪᱷᱩ ᱠᱟᱛᱷᱟ ᱨᱟᱠᱟᱵ ᱠᱟᱱᱟ, ᱟᱭᱢᱟ ᱠᱤᱪᱷᱩ ᱠᱟᱛᱷᱟ ᱠᱩᱠᱞᱤ ᱱᱚᱰᱮ ᱦᱤᱡᱩᱜ ᱠᱟᱱᱟ᱾ ᱢᱮᱱᱠᱷᱟᱱ ᱚᱱᱟ ᱵᱟᱵᱚᱛ ᱪᱚᱞᱚ ᱢᱤᱫᱴᱟᱝ ᱦᱩᱰᱤᱧ ᱢᱟᱪᱷᱟ ᱨᱮᱛᱮᱫ ᱵᱚᱱ ᱧᱮᱞ ᱞᱮᱜᱮ᱾ ᱞᱚᱵᱚᱱᱤ ᱠᱩᱞᱟᱹᱭ ᱥᱚᱨᱮ ᱠᱟᱲᱤᱠᱟᱥᱳᱲ ᱟᱹᱛᱩ ᱨᱮᱞᱤᱧ ᱛᱤᱸᱜᱩ ᱟᱠᱟᱱᱟ᱾ ᱱᱚᱣᱟ ᱠᱟᱲᱤᱠᱟᱥᱩᱨ ᱨᱮ ᱛᱤᱱᱟᱹᱜ ᱜᱟᱱ ᱥᱚᱢᱟᱡᱽ ᱥᱮᱵᱤ ᱟᱹᱞᱤᱧ ᱠᱚ ᱟᱵᱚ ᱴᱨᱟᱭᱤᱵᱽ ᱴᱤᱵᱷᱤ ᱠᱚ ᱯᱷᱳᱱ ᱟᱫᱮ ᱛᱟᱦᱮᱸᱫ, ᱡᱮᱢᱚᱱ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱚᱲᱟᱜ ᱫᱚ ᱯᱟᱹᱪᱷᱞᱟᱹ ᱯᱟᱦᱴᱟ ᱨᱮ ᱡᱟᱦᱟᱸ ᱯᱮ ᱧᱮᱞᱮᱜᱼᱟ, ᱟᱹᱠᱤᱱ ᱱᱤᱡᱮᱛᱮ ᱴᱟᱭᱤᱞ ᱠᱤᱱ ᱨᱟᱠᱟᱵ ᱞᱟᱜᱼᱟ, ᱟᱹᱠᱤᱱ ᱱᱤᱡᱮ ᱛᱮᱠᱤᱱ ᱠᱟᱸᱛ ᱞᱟᱜᱼᱟ, ᱟᱹᱠᱤᱱ ᱱᱤᱡᱮᱛᱮ ᱡᱷᱚᱛᱚᱣᱟᱜ ᱠᱤᱱ ᱠᱚᱨᱟᱣ ᱞᱟᱜᱼᱟ᱾ ᱚᱱᱟ ᱡᱟᱭᱜᱟ ᱠᱟᱱᱟ ᱯᱟᱨᱞᱚᱵᱚᱱᱤ ᱜᱩᱞᱟᱹᱭ ᱠᱷᱚᱱ ᱢᱩᱨᱜᱟᱵᱟᱲᱤ ᱦᱤᱡᱩᱜ ᱡᱚᱦᱚᱜ ᱡᱟᱦᱟᱸ ᱠᱟᱲᱤᱠᱟᱥᱳᱲ ᱟᱹᱛᱩ ᱧᱟᱢᱚᱜᱼᱟ, ᱚᱱᱟ ᱟᱹᱛᱩ ᱛᱟᱵᱚᱱ ᱦᱤᱡᱩᱜ ᱯᱮ ᱫᱤᱥᱚᱢ ᱯᱮᱲᱟ, ᱠᱚᱢ ᱥᱮ ᱠᱚᱢ ᱟᱹᱠᱤᱱᱟᱜ ᱚᱲᱟᱜ ᱧᱮᱧᱮᱞ ᱦᱤᱡᱩᱜ ᱯᱮ᱾ ᱡᱟᱦᱟᱸ ᱜᱮ ᱵᱩᱫᱽᱫᱷᱤᱡᱤᱵᱤ, ᱡᱟᱦᱟᱸ ᱜᱮ ᱚᱞ ᱪᱤᱠᱤ ᱥᱩᱥᱟᱹᱨᱤᱭᱟᱹ ᱯᱟᱹᱴᱷᱩᱣᱟᱹ ᱡᱟᱦᱟᱸᱭ ᱜᱮᱯᱮ ᱦᱤᱡᱩᱜ, ᱚᱱᱟ ᱡᱟᱭᱜᱟ ᱦᱤᱡᱩᱜ ᱯᱮ, ᱚᱲᱟᱜ ᱧᱮᱞ ᱟᱹᱜᱩᱭ ᱯᱮ᱾ ᱱᱤᱛ ᱦᱚᱸ ᱟᱹᱠᱤᱱᱟᱜ ᱚᱲᱟᱜ ᱛᱤᱱᱟᱹᱝ ᱠᱷᱟᱨᱟᱯ ᱚᱵᱚᱥᱛᱷᱟ ᱨᱮ ᱢᱮᱱᱟᱜᱼᱟ᱾ ᱱᱚᱣᱟ ᱫᱚ ᱟᱵᱚᱣᱟᱜ ᱤᱡᱽᱡᱚᱛ ᱠᱟᱱᱟ, ᱥᱟᱨᱟ ᱵᱷᱟᱨᱚᱛ ᱨᱮᱭᱟᱜ ᱤᱡᱽᱡᱚᱛ ᱠᱟᱱᱟ, ᱡᱷᱚᱛᱚ ᱦᱚᱲᱟᱜ ᱤᱡᱽᱡᱚᱛ ᱠᱟᱱᱟ᱾ ᱟᱯᱮ ᱯᱮ ᱧᱮᱞᱮᱜᱼᱟ, ᱚᱱᱟ ᱚᱲᱟᱜ ᱰᱷᱤᱞᱟᱹᱜ ᱠᱟᱱᱟ᱾ ᱟᱹᱞᱤᱧ ᱜᱮ ᱚᱱᱟ ᱜᱨᱟᱣᱩᱱᱰ ᱡᱤᱨᱳ ᱠᱷᱚᱱ ᱡᱟᱦᱟᱸᱭ ᱞᱮ ᱟᱹᱛᱩ ᱦᱚᱲ ᱠᱚᱞᱤᱧ ᱠᱩᱞᱤ ᱞᱮᱫ ᱠᱚᱣᱟ, ᱢᱮᱱᱠᱷᱟᱱ ᱛᱮᱦᱮᱧ ᱦᱚᱸ ᱚᱠᱚᱭ ᱢᱚᱱᱛᱨᱤ, ᱮᱢᱮᱞᱮ ᱥᱮ ᱯᱨᱚᱥᱟᱥᱚᱱ ᱚᱠᱚᱭ ᱦᱚᱸ ᱪᱮᱫ ᱦᱚᱸ ᱵᱟᱝ ᱠᱚ ᱵᱩᱡᱷᱟᱹᱣ ᱟᱠᱟᱫ᱾ ᱫᱩᱠ ᱠᱟᱛᱷᱟ, ᱱᱚᱣᱟ ᱫᱚ ᱟᱵᱚᱣᱟᱜ ᱢᱤᱫᱴᱟᱝ ᱞᱟᱡᱟᱣ ᱠᱟᱱᱟ, ᱵᱷᱟᱨᱚᱛ ᱨᱮᱭᱟᱜ ᱢᱤᱫᱴᱟᱝ ᱞᱟᱡᱟᱣ᱾ ᱟᱹᱠᱤᱱᱟᱜ ᱚᱲᱟᱜ ᱫᱩᱣᱟᱹᱨ ᱦᱚᱭᱛᱳ ᱥᱚᱨᱠᱟᱨᱮ ᱡᱚᱜᱟᱣ ᱡᱚᱛᱚᱱ ᱞᱮᱠᱷᱟᱱ ᱛᱤᱱᱟᱹᱝ ᱱᱟᱯᱟᱭᱚᱜᱼᱟ᱾ ᱱᱤᱛ ᱦᱚᱸ ᱧᱮᱧᱮᱞ ᱠᱚ ᱦᱤᱡᱩᱜᱼᱟ ᱫᱤᱥᱚᱢ ᱦᱚᱲ ᱟᱨ ᱠᱚ ᱧᱮᱞ ᱫᱟᱲᱮᱭᱟᱜᱼᱟ᱾ ᱵᱚᱭᱦᱟ ᱠᱚ, ᱨᱟᱹᱥᱠᱟᱹ ᱨᱮᱭᱟᱜ ᱠᱟᱛᱷᱟ, ᱫᱮᱞᱟ ᱵᱚᱱ ᱡᱟᱦᱟᱸ ᱡᱟᱭᱜᱟ ᱨᱮ ᱯᱚᱱᱰᱤᱛ ᱨᱚᱜᱷᱩᱱᱟᱛᱷ ᱢᱩᱨᱢᱩ ᱱᱤᱡᱚᱨ ᱛᱤ ᱛᱮ ᱵᱮᱱᱟᱣ ᱟᱠᱟᱫ ᱵᱟᱨᱤᱯᱚᱫᱟ ᱨᱮᱭᱟᱝ ᱠᱟᱲᱤᱠᱟᱯᱩᱨ, ᱯᱟᱞᱚᱵᱚᱱᱤ ᱠᱷᱚᱱ ᱟᱯᱮ ᱢᱩᱨᱜᱟᱵᱟᱲᱤ ᱥᱮᱫ ᱯᱮ ᱪᱟᱞᱟᱜ ᱠᱷᱟᱱ ᱚᱱᱟ ᱛᱟᱞᱟᱨᱮ ᱧᱟᱢᱚᱜᱼᱟ ᱠᱟᱲᱤᱠᱟᱯᱩᱨ᱾ ᱠᱟᱲᱤᱠᱟᱯᱩᱨ ᱯᱩᱨᱟᱹ ᱱᱮᱥᱱᱟᱞ ᱫᱷᱟᱨᱮ ᱨᱮ ᱢᱮᱱᱟᱜᱼᱟ ᱚᱱᱟ ᱠᱟᱲᱤᱠᱟᱯᱩᱨ᱾ ᱟᱹᱵᱤᱱ ᱢᱤᱫᱴᱟᱝ ᱵᱤᱱ ᱵᱟᱰᱟᱭᱟ ᱱᱚᱣᱟ ᱚᱲᱟᱜ ᱫᱚ ᱚᱠᱚᱭᱟᱜ ᱛᱟᱦᱮᱸ ᱠᱟᱱᱟ ᱥᱮᱫᱟᱭ, ᱵᱟᱰᱟᱭᱟᱵᱤᱱ ᱠᱤ? ᱞᱟᱹᱭ ᱵᱟᱲᱟᱭ ᱛᱟᱦᱮᱸᱫ ᱠᱚ ᱡᱮ ᱱᱚᱣᱟ ᱫᱚ ᱯᱚᱱᱰᱤᱛ ᱨᱚᱜᱷᱩᱱᱟᱛᱷ ᱢᱩᱨᱢᱩ᱾ ᱯᱚᱱᱰᱤᱛ? ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ᱾ ᱟᱹᱵᱤᱱᱟᱜ ᱧᱩᱛᱩᱢ ᱵᱟᱹᱵᱩ ᱪᱮᱫ? ᱪᱟᱸᱫᱽᱨᱟᱭ ᱢᱩᱨᱢᱩ᱾ ᱪᱟᱸᱫᱽᱨᱟᱭ ᱢᱩᱨᱢᱩ᱾ ᱚᱠᱚᱭ ᱞᱟᱹᱭᱟᱫ ᱵᱤᱱᱟ ᱯᱚᱱᱰᱤᱛ ᱨᱚᱜᱷᱩᱱᱟᱛᱷ ᱢᱩᱨᱢᱩᱣᱟᱜ ᱚᱲᱟᱜ ᱠᱟᱱᱟ ᱢᱮᱱᱛᱮ? ᱵᱟᱵᱟ ᱛᱟᱠᱚ ᱜᱮ᱾ ᱟᱪᱪᱷᱟ, ᱱᱚᱣᱟ ᱨᱮᱭᱟᱜ ᱪᱮᱫ ᱠᱚ ᱥᱩᱵᱤᱫᱷᱟ ᱚᱥᱩᱵᱤᱫᱷᱟ, ᱥᱚᱨᱠᱟᱨ ᱯᱟᱦᱴᱟ ᱠᱷᱚᱱ ᱡᱟᱦᱟᱱᱟᱜ ᱠᱚ ᱪᱮᱫ ᱠᱚ ᱵᱮᱵᱚᱥᱛᱷᱟ ᱵᱟᱝ ᱦᱩᱭᱩᱜ ᱠᱟᱱᱟ? ᱫᱮ ᱵᱟᱠᱷᱟᱱ ᱥᱚᱨᱠᱟᱨ ᱦᱮᱡ ᱠᱟᱛᱮ ᱱᱚᱣᱟ ᱚᱲᱟᱜ ᱵᱚ ᱥᱚᱡᱟᱰᱤᱭᱟ, ᱚᱱᱠᱟ ᱠᱚ ᱢᱤᱫ ᱫᱷᱟᱣ ᱜᱟᱱ ᱥᱚᱨᱠᱟᱨ ᱵᱟᱠᱚ ᱦᱮᱡ ᱟᱠᱟᱱᱟ? ᱱᱤᱱᱟᱹᱜ ᱯᱚᱨᱡᱚᱱᱛᱚ ᱢᱟ ᱪᱮᱫ ᱦᱚᱸ ᱚᱱᱠᱟ ᱥᱩᱵᱤᱫᱷᱟ ᱢᱟ ᱟᱹᱣᱨᱤ ᱥᱮᱴᱮᱨᱚᱜᱼᱟ ᱢᱟ᱾ ᱟᱹᱵᱤᱱᱟᱜ ᱢᱮᱱ ᱪᱮᱫ? ᱟᱹᱵᱤᱱ ᱥᱚᱨᱠᱟᱨ ᱴᱷᱮᱱ ᱪᱮᱫ ᱵᱤᱱ ᱢᱮᱱᱟ? ᱥᱚᱨᱠᱟᱨ ᱪᱮᱫ ᱠᱚᱵᱤᱱ ᱵᱷᱟᱨᱟ ᱟᱭ ᱠᱷᱟᱱ ᱱᱟᱯᱟᱭᱚᱜᱼᱟ ᱦᱩᱱᱟᱹᱝ? ᱦᱚᱸ, ᱡᱮᱦᱮᱛᱩ ᱟᱵᱚ ᱵᱟᱠᱷᱨᱟ ᱡᱟᱦᱟᱸ ᱛᱤᱱᱟᱹᱜ ᱠᱤᱱ ᱠᱚᱨᱟᱣ ᱟᱠᱟᱫᱼᱟ, ᱢᱮᱱ ᱛᱮᱫᱚ ᱟᱹᱰᱤ ᱢᱟᱨᱟᱝ ᱠᱟᱛᱷᱟ ᱜᱮ᱾ ᱛᱚ ᱱᱚᱣᱟ ᱨᱮᱦᱚᱸ ᱜᱚᱵᱷᱢᱮᱱᱴ ᱟᱹᱰᱤᱜᱟᱱ ᱡᱟᱦᱟᱸ ᱛᱤᱱᱟᱹᱜ ᱟᱵᱚ ᱴᱨᱟᱭᱤᱵᱽ ᱢᱮᱱᱟᱜ ᱵᱚᱱᱟ, ST, ᱟᱹᱰᱤᱜᱟᱱ ᱰᱮᱵᱷᱞᱚᱯ ᱟᱠᱟᱫᱼᱟᱭ᱾ ᱛᱚ ᱥᱮᱫᱟᱭ ᱠᱷᱚᱱᱟᱜ ᱟᱵᱚ ᱡᱟᱦᱟᱸ ᱛᱤᱱᱟᱹᱜ ᱢᱟᱱᱮ ᱦᱩᱭ ᱠᱟᱱᱟ, ᱰᱮᱵᱷᱞᱚᱯ ᱠᱟᱛᱮᱫ ᱱᱤᱛᱚᱜ ᱥᱮᱴᱮᱨ ᱟᱠᱟᱱᱟ ᱵᱚᱱ ᱱᱚᱣᱟ ᱡᱟᱭᱜᱟ ᱨᱮ, ᱟᱵᱚᱣᱟᱜ ᱵᱷᱟᱥᱟ ᱦᱩᱭᱮᱱ, ᱡᱟᱦᱟᱸᱭᱟᱜ ᱵᱷᱟᱥᱟ ᱠᱚᱛᱮ ᱜᱮ᱾ ᱱᱚᱣᱟ ᱚᱲᱟᱜ ᱨᱮ ᱛᱟᱦᱮᱸ ᱠᱟᱛᱮ ᱫᱟᱬᱟᱱ ᱠᱟᱱ ᱛᱟᱦᱮᱸᱱᱟ᱾ ᱱᱚᱰᱮ ᱠᱷᱚᱱ, ᱱᱚᱣᱟ ᱚᱲᱟᱜ ᱠᱷᱚᱱ ᱢᱚᱱᱛᱨᱤ ᱥᱩᱫᱟᱹᱢ ᱢᱟᱨᱰᱤᱭᱟᱜ ᱚᱲᱟᱜ ᱛᱤᱱᱟᱹᱜ ᱡᱷᱟᱹᱞᱟ? ᱵᱟᱹᱠᱤᱱ ᱞᱟᱹᱭ ᱫᱟᱲᱮᱭᱟᱜᱼᱟ᱾ ᱫᱮᱠᱷᱚᱱ ᱛᱚ, 500 ᱢᱤᱴᱟᱨ᱾ ᱡᱟᱦᱟᱸ ᱡᱟᱭᱜᱟ ᱨᱮ 500 ᱢᱤᱴᱟᱨ, ᱡᱟᱦᱟᱸ ᱡᱟᱭᱜᱟ ᱨᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱚᱲᱟᱜ ᱠᱤᱱ ᱵᱮᱱᱟᱣ ᱟᱠᱟᱫᱼᱟ, ᱱᱚᱣᱟ ᱡᱟᱭᱜᱟ ᱠᱷᱚᱱ ᱢᱚᱱᱛᱨᱤ ᱥᱩᱫᱟᱢ ᱢᱟᱨᱰᱤ ᱛᱤᱠᱤᱱᱟᱜ ᱚᱲᱟᱜ, ᱩᱱᱠᱤᱱ ᱵᱟᱹᱵᱩ ᱛᱤᱠᱤᱱ ᱠᱤᱱ ᱞᱟᱹᱭ ᱢᱟᱛᱨᱚ 500 ᱠᱤᱞᱳᱢᱤᱴᱟᱨ᱾ ᱢᱚᱱᱛᱨᱤ, ᱥᱟᱱᱛᱟᱲ ᱢᱚᱱᱛᱨᱤ ᱛᱟᱦᱮᱸ ᱠᱟᱛᱮ ᱟᱯᱮ ᱯᱮ ᱧᱮᱞᱮᱜᱼᱟ, ᱱᱚᱣᱟ ᱦᱩᱭᱩᱜ ᱠᱟᱱᱟ ᱟᱹᱠᱤᱱᱟᱜ ᱛᱤ ᱛᱮᱠᱤᱱ ᱵᱮᱱᱟᱣ ᱞᱮᱫᱟ᱾ ᱱᱚᱣᱟ ᱨᱮ ᱡᱟᱭᱜᱟ ᱨᱮ ᱛᱟᱦᱮᱸ ᱠᱟᱛᱮ ᱥᱟᱨᱟ ᱢᱚᱭᱩᱨᱵᱷᱚᱸᱡᱽ, ᱥᱟᱨᱟ ᱳᱰᱤᱥᱟ ᱠᱤᱱ ᱫᱟᱬᱟᱱ ᱠᱟᱱ ᱛᱟᱦᱮᱸᱫ, ᱚᱞ ᱪᱤᱠᱤ ᱠᱤᱱ ᱯᱟᱥᱱᱟᱣᱮᱫ ᱛᱟᱦᱮᱸᱫ᱾ ᱫᱩᱠ ᱨᱮᱭᱟᱜ ᱠᱟᱛᱷᱟ, ᱥᱩᱫᱟᱹᱢ ᱢᱟᱨᱰᱤ ᱜᱚᱢᱠᱮ ᱛᱤᱠᱤᱱᱟᱜ ᱚᱲᱟᱜ 500 ᱢᱤᱴᱚᱨ, ᱥᱟᱱᱫᱚ ᱢᱟᱨᱰᱤ ᱜᱚᱢᱠᱮ ᱛᱤᱠᱤᱱᱟᱜ ᱦᱚᱭᱛᱳ 200 ᱢᱤᱴᱚᱨ᱾ ᱤᱱᱟᱹᱜ ᱰᱤᱯᱷᱟᱨᱮᱱᱥ ᱨᱮ ᱢᱤᱫᱴᱟᱝ ᱵᱟᱵᱟ ᱨᱮᱭᱟᱜ ᱢᱚᱱᱛᱨᱤ ᱢᱮᱱᱟᱜ ᱠᱤᱱᱟ, ᱢᱮᱱᱠᱷᱟᱱ ᱛᱮᱦᱮᱧ ᱫᱷᱟᱹᱵᱤᱡ ᱟᱹᱠᱤᱱᱟᱜ ᱚᱲᱟᱜ ᱫᱚ ᱫᱟᱸᱫᱷᱟ ᱛᱤᱠᱤᱱ ᱟᱠᱟᱱᱟ᱾ ᱟᱨ ᱱᱚᱣᱟ ᱫᱚ ᱚᱠᱚᱭᱟᱜ ᱚᱲᱟᱜ ᱠᱟᱱᱟ? ᱨᱚᱜᱷᱩᱱᱟᱛᱷ ᱯᱚᱱᱰᱤᱛ᱾ ᱚᱠᱚᱭ, ᱚᱠᱚᱭ? ᱨᱚᱜᱷᱩᱱᱟᱛᱷ ᱯᱚᱱᱰᱤᱛ᱾ ᱨᱚᱜᱷᱩᱱᱟᱛᱷ ᱯᱚᱱᱰᱤᱛᱟᱜ ᱚᱲᱟᱜ? ᱦᱚᱸ᱾ ᱟᱹᱠᱤᱱ ᱠᱤᱱ ᱵᱮᱱᱟᱣ ᱞᱮᱫᱟ? ᱦᱳᱭ᱾ ᱫᱮᱠᱷᱚ, ᱴᱨᱟᱭᱤᱵᱽ ᱴᱤᱵᱷᱤ ᱯᱟᱦᱴᱟ ᱠᱷᱚᱱ ᱱᱚᱣᱟ ᱫᱚ ᱦᱩᱭᱩᱜ ᱠᱟᱱᱟ ᱠᱚᱲᱤᱠᱟᱥᱳᱲ ᱟᱹᱛᱩ, ᱠᱟᱞᱤᱠᱟᱯᱩᱨ᱾ ᱠᱟᱞᱤᱠᱟᱯᱩᱨ ᱟᱹᱛᱩ ᱠᱟᱱᱟ᱾ ᱟᱨ ᱢᱮᱱᱟ ᱠᱤᱱ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱚᱲᱟᱜ ᱠᱤᱱ ᱵᱮᱱᱟᱣ ᱞᱟᱜᱼᱟ᱾ ᱚᱱᱟ ᱡᱟᱭᱜᱟ ᱨᱮ ᱡᱟᱦᱟᱸ ᱨᱮᱵᱚᱱ ᱛᱤᱸᱜᱩ ᱟᱠᱟᱱᱟ, ᱳᱰᱤᱥᱟ ᱢᱚᱭᱩᱨᱵᱷᱚᱸᱡᱽ ᱵᱟᱨᱤᱯᱚᱫᱟ ᱨᱮᱭᱟᱜ, ᱱᱩᱠᱤᱱ ᱵᱟᱵᱟ ᱛᱤᱠᱤᱱ ᱠᱤᱱ ᱢᱮᱱᱟ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱠᱤᱱ ᱵᱮᱱᱟᱣ ᱞᱟᱜᱼᱟ᱾ ᱵᱟᱵᱟ, ᱫᱮᱞᱟ ᱵᱚᱱ ᱚᱸᱰᱮ ᱵᱚᱱ ᱧᱮᱞ ᱧᱚᱜᱟ ᱠᱟᱹᱴᱤᱡ, ᱤᱫᱤ ᱞᱤᱧ ᱵᱮᱱ ᱚᱱᱟ ᱥᱩᱨ᱾ ᱱᱤᱛᱚᱜ ᱴᱟᱭᱤᱞ ᱠᱚ ᱱᱚᱜᱼᱚᱭ ᱧᱩᱨᱩᱜ ᱠᱟᱱᱟ, ᱧᱩᱨ ᱦᱩᱭᱩᱜ ᱠᱟᱱᱟ᱾ ᱡᱮᱢᱚᱱ ᱱᱚᱰᱮ ᱱᱚᱣᱟ ᱚᱲᱟᱜ ᱟᱹᱠᱤᱱᱟᱜ ᱛᱤ ᱛᱮᱠᱤᱱ ᱵᱮᱱᱟᱣ ᱟᱠᱟᱫᱼᱟ, ᱱᱚᱣᱟ ᱡᱟᱦᱟᱸ ᱠᱟᱸᱛ ᱟᱠᱟᱫ ᱠᱤᱱ, ᱱᱚᱣᱟ ᱦᱚᱸ ᱟᱹᱠᱤᱱᱟᱜ ᱛᱤ ᱛᱮᱠᱤᱱ ᱵᱮᱱᱟᱣ ᱟᱠᱟᱫᱼᱟ, ᱡᱮᱢᱚᱱ ᱟᱹᱛᱩ ᱦᱚᱲ ᱠᱚ ᱞᱟᱹᱭᱮᱜᱼᱟ᱾ ᱛᱚ ᱱᱚᱣᱟ ᱚᱲᱟᱜ, ᱟᱯᱮ ᱡᱟᱦᱟᱸ ᱚᱲᱟᱜ ᱯᱮ ᱧᱮᱞᱮᱜᱼᱟ, ᱱᱚᱜᱼᱚ ᱱᱚᱣᱟ ᱚᱲᱟᱜ, ᱱᱚᱰᱮ ᱦᱤᱡᱩᱜ ᱵᱤᱱ ᱠᱮᱢᱨᱟᱢᱮᱱ, ᱱᱚᱣᱟ ᱥᱩᱨ ᱛᱮ ᱦᱤᱡᱩᱜ ᱵᱤᱱ᱾ ᱱᱚᱰᱮ ᱫᱚ ᱰᱷᱤᱝᱠᱤ ᱛᱟᱦᱮᱸ ᱠᱟᱱᱟ, ᱰᱷᱤᱝᱠᱤ ᱛᱟᱦᱮᱸ ᱠᱟᱱᱟ᱾ ᱠᱮᱢᱨᱟᱢᱮᱱ ᱫᱮᱠᱷᱟᱣ ᱵᱤᱱ, ᱰᱷᱤᱝᱠᱤ ᱛᱟᱦᱮᱸ ᱠᱟᱱᱟ᱾ ᱱᱚᱰᱮ ᱠᱤᱱ ᱦᱩᱲᱩᱝ ᱛᱟᱦᱮᱸᱫ᱾ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱤᱠᱤᱱ ᱫᱚ ᱟᱹᱠᱤᱱ ᱡᱮᱢᱚᱱ ᱱᱚᱣᱟ ᱚᱲᱟᱜ ᱨᱮ ᱛᱟᱦᱮᱸ ᱠᱟᱛᱮ ᱥᱟᱨᱟ ᱢᱚᱭᱩᱨᱵᱷᱚᱸᱡᱽ ᱠᱤᱱ ᱫᱟᱬᱟᱱ ᱛᱟᱦᱮᱸᱫ, ᱜᱚᱴᱟ ᱠᱤᱱ ᱫᱟᱬᱟᱱ ᱛᱟᱦᱮᱸᱫ᱾ ᱟᱹᱠᱤᱱᱟᱜ ᱦᱩᱫᱤᱥ, ᱟᱹᱠᱤᱱᱟᱜ ᱚᱞᱪᱤᱠᱤ ᱪᱷᱟᱨᱟᱣ ᱞᱟᱹᱜᱤᱫ ᱱᱚᱰᱮ ᱫᱩᱲᱩᱵ ᱠᱟᱛᱮ ᱡᱷᱚᱛᱚ ᱞᱮᱠᱟᱱᱟᱜ ᱠᱟᱹᱢᱤ ᱠᱤᱱ ᱠᱟᱹᱢᱤ ᱠᱟᱱ ᱛᱟᱦᱮᱸᱫ᱾ ᱱᱚᱰᱮ ᱠᱮᱢᱨᱟᱢᱮᱱ ᱤᱧ ᱢᱮᱛᱟ ᱵᱤᱱᱟ, ᱫᱮᱞᱟ ᱦᱤᱡᱩᱜ ᱵᱤᱱ, ᱱᱚᱣᱟ ᱠᱚ ᱫᱮᱠᱷᱟᱣ ᱵᱤᱱ᱾ ᱫᱮᱞᱟ ᱵᱚ, ᱚᱱᱟ ᱠᱟᱸᱛ ᱥᱤᱞᱯᱤᱧ ᱚᱲᱟᱜ ᱟᱠᱟᱱᱟ᱾ ᱱᱚᱣᱟ ᱦᱩᱭᱩᱜ ᱠᱟᱱᱟ ᱫᱩᱣᱟᱹᱨ᱾ ᱱᱚᱣᱟ ᱦᱩᱭᱩᱜ ᱠᱟᱱᱟ ᱫᱩᱣᱟᱹᱨ, ᱱᱚᱰᱮ ᱞᱟᱜᱟᱣ ᱟᱠᱟᱱᱟ᱾ ᱱᱚᱰᱮ ᱱᱤᱛᱚᱜ ᱠᱩᱞᱟᱹᱭ ᱠᱚ ᱟᱹᱥᱩᱞ ᱟᱠᱟᱫ ᱠᱚᱣᱟ᱾ ᱡᱷᱤᱡ ᱞᱮᱠᱷᱟᱱ ᱵᱚ ᱠᱩᱞᱟᱹᱭ ᱠᱚ ᱫᱟᱹᱲ ᱛᱩᱫᱟ, ᱚᱱᱟ ᱛᱮᱜᱮ ᱵᱟᱹᱞᱤᱧ ᱚᱰᱚᱠᱮᱭᱟ᱾ ᱪᱮᱫ ᱞᱮᱠᱟ ᱨᱮᱵᱤᱱ ᱵᱟᱲᱟᱭ ᱠᱮᱭᱟ ᱱᱚᱣᱟ ᱫᱚ ᱯᱚᱱᱰᱤᱛ ᱨᱚᱜᱷᱩᱱᱟᱛᱷ ᱢᱩᱨᱢᱩ ᱚᱲᱟᱜ ᱠᱟᱱᱟ? ᱱᱚᱣᱟ ᱫᱚ ᱟᱹᱰᱤ ᱫᱤᱱ ᱠᱷᱚᱱᱟᱜ ᱟᱹᱠᱤᱱ ᱪᱮᱫ ᱮ ᱪᱮᱠᱟᱭᱮᱫ ᱛᱟᱦᱮᱸᱫ ᱱᱚᱰᱮ ᱛᱟᱦᱮᱸ ᱠᱟᱛᱮ? ᱱᱚᱰᱮ ᱫᱚ ᱩᱱ ᱡᱚᱠᱷᱟᱜ ᱫᱚ ᱟᱞᱮ ᱫᱚ ᱠᱟᱹᱴᱤᱡ ᱠᱟᱹᱴᱤᱡ ᱞᱮ ᱛᱟᱦᱮᱸ ᱠᱟᱱᱟ᱾ ᱱᱚᱰᱮ ᱫᱚ ᱯᱟᱞᱮᱱ ᱟᱹᱵᱤᱱ ᱵᱤᱱ ᱧᱮᱞ ᱛᱤᱭᱳᱜ ᱞᱮᱫᱮᱭᱟ? ᱵᱟᱝ ᱜᱮ᱾ ᱵᱟᱹᱵᱤᱱ ᱧᱮᱞ ᱛᱤᱭᱳᱜ ᱠᱟᱫᱟ? ᱟᱡ ᱜᱚᱲᱚᱢ ᱠᱚᱲᱟ ᱠᱚᱫᱚ ᱞᱤᱧ ᱧᱮᱞ ᱟᱠᱟᱫ ᱠᱚᱣᱟ᱾ ᱟᱪᱪᱷᱟ, ᱟᱹᱵᱤᱱ ᱵᱟᱹᱵᱤᱱ ᱞᱟᱹᱭᱮᱜᱼᱟ ᱠᱚ᱾ ᱱᱚᱰᱮ ᱫᱩᱲᱩᱵ ᱠᱟᱛᱮ ᱪᱮᱫ ᱮ ᱠᱟᱹᱢᱤ ᱛᱟᱦᱮᱸᱫ? ᱱᱚᱜᱼᱚᱭ ᱫᱟᱨᱮ ᱠᱚ ᱨᱚᱦᱚᱭᱮᱫ ᱛᱟᱦᱮᱸᱫ, ᱛᱟᱨᱯᱚᱨᱮ ᱢᱚᱱᱛᱨᱤ ᱥᱮ ᱪᱤᱞᱤ ᱛᱟᱦᱮᱸ ᱠᱟᱱᱟ, ᱡᱟᱦᱟᱸ ᱠᱚ ᱞᱟᱹᱭᱟ ᱠᱚ᱾ ᱟᱨ ᱫᱤᱥᱚᱢᱮ ᱫᱟᱬᱟᱱ ᱛᱟᱦᱮᱸᱫ᱾ ᱱᱚᱰᱮ ᱛᱟᱦᱮᱸ ᱠᱟᱛᱮ ᱟᱹᱠᱤᱱ ᱫᱤᱥᱚᱢ ᱠᱤᱱ ᱫᱟᱬᱟᱱ ᱛᱟᱦᱮᱸᱫ, ᱛᱟᱨᱯᱚᱨᱮ ᱚᱞ ᱪᱤᱠᱤ ᱪᱷᱟᱨᱟᱣ ᱞᱟᱹᱜᱤᱫ ᱠᱤᱱ ᱫᱟᱬᱟᱱ ᱛᱟᱦᱮᱸᱫ᱾ ᱚᱞ ᱪᱤᱠᱤ ᱪᱷᱟᱨᱟᱣ ᱞᱟᱹᱜᱤᱫ᱾ ᱟᱨ ᱱᱚᱰᱮ ᱥᱚᱨᱠᱟᱨ ᱠᱚ ᱱᱚᱣᱟ ᱚᱲᱟᱜ ᱫᱩᱣᱟᱹᱨ ᱵᱮᱥᱚᱜ ᱞᱟᱹᱜᱤᱫ ᱪᱮᱫ ᱠᱚᱠᱚ ᱵᱮᱵᱚᱥᱛᱷᱟ ᱟᱠᱟᱫ ᱪᱮ ᱵᱟᱝ? ᱵᱟᱝ ᱜᱮ᱾ ᱪᱮᱫ ᱦᱚᱸ? ᱟᱹᱵᱤᱱ ᱥᱚᱨᱠᱟᱨ ᱪᱮᱫ ᱵᱤᱱ ᱢᱮᱛᱟᱭᱟ? ᱥᱚᱨᱠᱟᱨ ᱦᱚᱸ ᱵᱟᱠᱚ ᱦᱮᱡ ᱟᱠᱟᱱ ᱱᱟᱦᱟᱜ, ᱟᱫᱚ ᱪᱮᱫ ᱵᱤᱱ ᱵᱟᱝᱟ, ᱱᱚᱣᱟ ᱚᱲᱟᱜ ᱠᱚᱠᱚ ᱡᱚᱛᱚᱱ ᱵᱟᱠᱷᱨᱟ ᱥᱚᱨᱠᱟᱨ ᱠᱚ ᱚᱰᱚᱠᱚᱜ ᱠᱷᱟᱱ ᱦᱮᱸ ᱪᱮ ᱵᱤᱱ ᱵᱟᱝᱟ? ᱦᱚᱸ, ᱟᱫᱚ ᱦᱮᱸ ᱜᱮ ᱦᱩᱭᱩᱜᱼᱟ᱾ ᱠᱷᱚᱵᱚᱨ ᱦᱩᱭᱩᱜᱼᱟ᱾ ᱦᱚᱸ᱾ ᱟᱠᱚ ᱵᱟᱝ ᱠᱷᱚᱵᱚᱨ ᱟᱠᱚ ᱠᱷᱟᱱ ᱪᱤᱠᱟᱹᱛᱮ ᱱᱟᱦᱟᱜ ᱪᱤᱠᱟᱹᱛᱮ ᱠᱚ ᱵᱟᱲᱟᱭᱟ? ᱟᱪᱪᱷᱟ, ᱢᱚᱱᱛᱨᱤ ᱢᱮᱱᱟᱭᱟ ᱥᱩᱫᱟᱹᱢ ᱢᱟᱨᱰᱤ, ᱥᱟᱶᱛᱮ ᱥᱟᱱᱫᱚ ᱢᱟᱨᱰᱤ, ᱪᱮᱫ ᱵᱤᱱ ᱢᱮᱛᱟ ᱠᱤᱱᱟ ᱢᱮᱥᱮᱡᱽ, ᱱᱚᱣᱟ ᱚᱲᱟᱜ ᱠᱤᱱ ᱡᱚᱛᱚᱱ ᱢᱟ? ᱩᱱᱠᱤᱱ ᱢᱟ ᱢᱚᱱᱛᱨᱤ ᱢᱟ ᱢᱮᱱᱟᱜ ᱠᱤᱱ ᱜᱮ, ᱟᱫᱚ ᱩᱱᱠᱤᱱᱟᱜ ᱱᱚᱣᱟ ᱠᱟᱛᱷᱟ ᱠᱤᱱ ᱵᱩᱡᱷᱟᱹᱣᱟ ᱥᱮ ᱵᱟᱝᱟ? ᱵᱟᱝᱟ, ᱵᱟᱝᱟ, ᱴᱷᱤᱠ ᱜᱮᱭᱟ᱾ ᱱᱚᱰᱮ ᱧᱮᱞ ᱯᱮ, ᱢᱚᱱᱛᱨᱤ ᱠᱚ ᱮᱢᱟᱱ ᱠᱚ ᱢᱮᱱᱟᱜ ᱠᱚᱣᱟ ᱡᱚᱛᱚ ᱜᱮ᱾ ᱮᱱᱨᱮᱦᱚᱸ ᱱᱚᱣᱟ ᱚᱲᱟᱜ ᱠᱟᱛᱷᱟ ᱠᱚ ᱵᱩᱡᱷᱟᱹᱣᱟ ᱵᱟᱠᱚ ᱵᱩᱡᱷᱟᱹᱣᱟ, ᱚᱱᱟ ᱫᱚ ᱟᱠᱚ ᱠᱚ ᱵᱟᱲᱟᱭᱟ᱾ ᱦᱳᱭ᱾ ᱴᱷᱤᱠ ᱜᱮᱭᱟ᱾ ᱟᱪᱪᱷᱟ, ᱱᱚᱰᱮ ᱰᱷᱤᱝᱠᱤ ᱢᱮᱞᱟ ᱛᱟᱦᱮᱸ ᱠᱟᱱᱟ ᱵᱟᱝ? ᱱᱚᱣᱟ ᱰᱷᱤᱝᱠᱤ ᱢᱮᱞᱟ᱾ ᱰᱷᱤᱝᱠᱤ ᱢᱮᱞᱟ ᱛᱟᱦᱮᱸ ᱠᱟᱱᱟ᱾ ᱟᱹᱞᱤᱧ ᱜᱮ ᱡᱚᱜᱽᱫᱤᱥ ᱢᱩᱨᱢᱩ, ᱠᱮᱢᱨᱟᱢᱮᱱ ᱠᱩᱱᱟ ᱦᱟᱸᱥᱫᱟ ᱥᱟᱶ ᱴᱨᱟᱭᱤᱵᱽ ᱴᱤᱵᱷᱤ᱾ ᱧᱮᱞ ᱠᱮᱫᱟ ᱵᱚᱱ ᱢᱤᱫᱴᱟᱝ ᱦᱩᱰᱤᱧ ᱢᱟᱪᱷᱟ ᱨᱮᱛᱮᱫ, ᱟᱨ ᱡᱟᱦᱟᱸ ᱛᱟᱞᱟᱛᱮ ᱟᱵᱚ ᱵᱚᱱ ᱵᱩᱡᱷᱟᱹᱣ ᱫᱟᱲᱮᱭᱟᱜ ᱠᱟᱱ ᱜᱮᱭᱟ ᱥᱮ ᱵᱚᱱ ᱵᱟᱰᱟᱭ ᱫᱟᱲᱮᱭᱟᱜ ᱠᱟᱱ ᱜᱮᱭᱟ ᱛᱤᱱᱟᱹᱜ ᱟᱱᱟᱴ, ᱛᱤᱱᱟᱹᱜ ᱮᱴᱠᱮᱴᱚᱬᱮ ᱱᱚᱰᱮ᱾ ᱢᱮᱱᱫᱚ ᱜᱩᱨᱩ ᱜᱚᱢᱠᱮᱭᱟᱜ ᱦᱚᱸᱜᱼᱚᱭ ᱱᱚᱣᱟ ᱡᱟᱦᱟᱸ ᱢᱤᱫᱴᱟᱝ ᱨᱟᱹᱯᱩᱫ ᱚᱲᱟᱜ ᱧᱮᱞᱚᱜᱚᱜ ᱠᱟᱱᱟ, ᱱᱚᱣᱟ ᱚᱲᱟᱜ ᱛᱤᱦᱤᱧ ᱨᱟᱹᱯᱩᱫ ᱵᱟᱝ ᱛᱟᱦᱮᱸ ᱠᱚᱜᱼᱟ, ᱯᱷᱚᱝᱠᱮ ᱵᱟᱝ ᱛᱟᱦᱮᱸ ᱠᱚᱜᱼᱟ, ᱛᱤᱦᱤᱧ ᱟᱹᱰᱤ ᱱᱟᱭ ᱱᱟᱯᱟᱭ ᱛᱟᱦᱮᱸ ᱠᱚᱜᱼᱟ, ᱟᱹᱰᱤ ᱥᱟᱯᱷᱟ ᱥᱩᱛᱨᱟᱹ ᱛᱟᱦᱮᱸ ᱠᱚᱜᱼᱟ᱾ ᱢᱮᱱᱠᱷᱟᱱ ᱚᱱᱠᱟ ᱵᱟᱝ ᱧᱮᱞ ᱧᱟᱢ ᱟᱠᱟᱱᱟ᱾ ᱟᱨ ᱱᱚᱣᱟ ᱠᱷᱟᱹᱛᱤᱨ ᱜᱮ ᱫᱩᱠ ᱫᱚ᱾ ᱟᱨ ᱱᱚᱣᱟ ᱵᱟᱵᱚᱫ ᱛᱮ ᱟᱵᱚᱣᱟᱜ ᱪᱟᱨᱪᱟᱭᱟᱵᱚᱱ ᱛᱤᱦᱤᱧ ᱱᱚᱣᱟ ᱵᱟᱵᱚᱫ ᱛᱮ᱾ ᱟᱨ ᱟᱵᱚ ᱥᱟᱞᱟᱜ ᱯᱮᱲᱟ ᱞᱮᱠᱟᱛᱮ ᱱᱤᱛ ᱡᱚᱯᱲᱟᱣ ᱠᱟᱛᱮ ᱢᱮᱱᱟᱭ ᱠᱟᱫᱮᱭᱟ ᱥᱚᱠᱛᱤᱱᱟᱛᱷ ᱠᱤᱥᱠᱩ ᱜᱚᱢᱠᱮ, ᱢᱮᱱᱟᱭ ᱠᱟᱫᱮᱭᱟ ᱢᱤᱫᱴᱟᱝ ᱥᱳᱥᱟᱞ ᱮᱠᱴᱤᱵᱷᱤᱥᱴ, ᱥᱟᱶᱛᱟ ᱥᱩᱥᱟᱹᱨᱤᱭᱟᱹ ᱥᱟᱶᱨᱮ ᱢᱮᱱᱟᱭ ᱠᱟᱫᱮᱭᱟ᱾ ᱡᱚᱦᱟᱨ ᱜᱮ ᱜᱚᱢᱠᱮ, ᱥᱟᱹᱜᱩᱱ ᱫᱟᱨᱟᱢ ᱴᱨᱟᱭᱤᱵᱽ ᱴᱤᱵᱷᱤ ᱨᱮ᱾ ᱡᱚᱦᱟᱨ ᱜᱮ, ᱡᱚᱦᱟᱨ ᱜᱮ ᱜᱚᱢᱠᱮ, ᱥᱟᱱᱟᱢ ᱠᱚᱜᱮ᱾ ᱤᱠᱟᱹᱧ ᱠᱷᱚᱡᱚᱜ ᱠᱟᱱᱟ ᱯᱳᱭᱞᱳ ᱨᱮᱜᱮ, ᱥᱚᱠᱛᱤᱱᱟᱛᱷ ᱫᱚ ᱵᱟᱝ, ᱥᱤᱛᱟᱱᱟᱛᱷ ᱜᱚᱢᱠᱮ, ᱥᱤᱛᱟᱱᱟᱛᱷ ᱠᱤᱥᱠᱩ ᱜᱚᱢᱠᱮ᱾ ᱥᱤᱛᱟᱱᱟᱛᱷ, ᱥᱤᱛᱟᱱᱟᱛᱷ᱾ ᱤᱠᱟᱹᱧ ᱠᱷᱚᱡᱚᱜ ᱠᱟᱱᱟ ᱚᱱᱟ ᱞᱟᱹᱜᱤᱫ ᱛᱮ᱾ ᱥᱤᱛᱟᱱᱟᱛᱷ ᱜᱚᱢᱠᱮ, ᱟᱢ ᱴᱷᱮᱱ ᱱᱚᱜᱼᱚᱭ ᱡᱮ ᱢᱤᱫᱴᱟᱝ ᱠᱩᱠᱞᱤ ᱟᱢ ᱴᱷᱮᱱ ᱡᱟᱦᱟᱸ ᱛᱤᱦᱤᱧ ᱤᱧ ᱫᱚᱦᱚᱭ ᱞᱟᱹᱜᱤᱫᱚᱜ ᱠᱟᱱᱟ, ᱢᱮᱱᱫᱚ ᱜᱩᱨᱩ ᱜᱚᱢᱠᱮᱭᱟᱜ ᱚᱲᱟᱜ ᱨᱮᱱᱟᱜ ᱱᱚᱣᱟ ᱦᱟᱞᱚᱛ, ᱫᱳᱥ ᱫᱚ ᱚᱠᱚᱭᱟᱜ? ᱟᱪᱪᱷᱟ, ᱫᱚᱥ ᱫᱚ ᱧᱮᱞ ᱵᱤᱱ ᱜᱚᱢᱠᱮ, ᱫᱚᱥ ᱫᱚ ᱚᱱᱠᱟ ᱢᱟ ᱚᱠᱚᱭ ᱵᱟᱵᱤᱱ ᱞᱟᱹᱭ ᱫᱟᱲᱮ ᱟᱠᱚᱣᱟ ᱡᱮ ᱦᱟᱹᱱᱤᱭᱟᱜ ᱫᱚᱥ ᱠᱟᱱᱟ ᱥᱮ ᱟᱹᱞᱤᱧᱟᱜ ᱥᱮ ᱟᱨ ᱚᱠᱚᱭᱟᱜ ᱫᱚᱥ ᱠᱟᱱᱟ᱾ ᱫᱚᱥ ᱫᱚ ᱡᱚᱛᱚ ᱥᱟᱶᱛᱟ, ᱡᱟᱦᱟᱸ ᱛᱤᱱᱟᱹᱜ ᱜᱮ ᱥᱟᱶᱛᱟ ᱫᱩᱞᱟᱹᱲᱤᱭᱟᱹ ᱢᱮᱱᱟᱜ ᱠᱚᱣᱟ, ᱫᱚᱥ ᱫᱚ ᱩᱱᱠᱩ ᱡᱚᱛᱚ ᱯᱟᱥᱴᱟ ᱠᱷᱚᱱ ᱜᱮ ᱫᱚᱥ ᱛᱟᱦᱮᱱ ᱠᱟᱱᱟ᱾ ᱡᱩᱫᱤ ᱟᱵᱚ ᱡᱟᱦᱟᱱᱟᱜ, ᱡᱟᱦᱟᱸᱭ ᱞᱟᱹᱜᱤᱫ ᱛᱮ ᱟᱵᱚ ᱛᱮᱦᱮᱧ ᱟᱵᱚ ᱯᱟᱹᱨᱥᱤ ᱟᱵᱚᱭ ᱪᱷᱟᱨᱟᱣ ᱟᱠᱟᱫ ᱛᱟᱵᱚᱱᱟ, ᱫᱤᱥᱚᱢ ᱡᱟᱠ ᱪᱷᱟᱨᱟᱣ ᱟᱠᱟᱱᱟ, ᱚᱠᱚᱭ ᱟᱵᱚ ᱚᱞᱪᱤᱠᱤ ᱢᱟᱱᱮ ᱚᱰᱚᱠ ᱠᱟᱛᱮᱫ ᱟᱵᱚᱣᱟᱜ ᱯᱩᱨᱟᱹ ᱫᱤᱥᱚᱢ ᱥᱮ ᱥᱟᱶᱛᱟ ᱥᱩᱥᱟᱹᱨ ᱞᱟᱹᱜᱤᱫ ᱠᱤᱱ ᱠᱩᱨᱩᱢᱩᱴᱩ ᱞᱮᱫᱼᱟ, ᱩᱱᱠᱤᱱᱟᱜ ᱚᱲᱟᱜ, ᱱᱚᱜᱼᱚᱭ ᱡᱮ ᱚᱲᱟᱜ ᱵᱚᱱ ᱧᱮᱞ ᱫᱟᱲᱮᱭᱟᱜ ᱠᱟᱱᱟ, ᱚᱱᱟ ᱚᱲᱟᱜ ᱫᱚ ᱢᱟᱱᱮ ᱟᱹᱞᱤᱧ, ᱤᱧ ᱦᱩᱰᱤᱧ ᱜᱮᱞᱤᱧ ᱛᱟᱦᱮᱸ ᱠᱟᱱᱟ, ᱚᱱᱟ ᱟᱞᱮ ᱟᱹᱠᱤᱱᱟᱜ ᱡᱷᱟᱹᱱᱴᱤ ᱦᱟᱱᱟ ᱯᱟᱥᱴᱟ ᱱᱚᱣᱟ ᱯᱟᱥᱴᱟ ᱚᱲᱟᱜ ᱠᱷᱟᱹᱛᱤᱨ ᱛᱮ ᱟᱞᱮ ᱴᱷᱤᱠᱟᱹ ᱫᱟᱲᱮᱭᱟᱜ ᱠᱟᱱᱟ ᱟᱹᱞᱤᱧ ᱚᱱᱟ ᱨᱮᱱᱟᱜ ᱡᱮ ᱛᱤᱱᱟᱹᱜ ᱤᱢᱯᱚᱨᱴᱮᱱᱥ ᱢᱮᱱᱟᱜᱼᱟ᱾ ᱜᱩᱨᱩ ᱜᱚᱢᱠᱮ ᱛᱤᱠᱤᱱ ᱛᱤᱱ ᱡᱚᱦᱚᱜ ᱠᱤᱱ ᱚᱲᱟᱜ ᱠᱮᱜᱼᱟ, ᱩᱱ ᱡᱚᱦᱚᱜ ᱫᱚ ᱤᱧ ᱫᱚ ᱵᱟᱹᱧ ᱴᱷᱤᱠᱟᱹᱭᱟ, ᱠᱤᱱᱛᱩ ᱵᱟᱵᱟ ᱛᱟᱹᱠᱤᱱ ᱠᱤᱱ ᱞᱟᱹᱭ ᱛᱟᱦᱮᱸ ᱫᱚ, ᱟᱹᱠᱤᱱ ᱱᱤᱡᱮᱛᱮ ᱠᱟᱸᱛ ᱠᱤᱱ ᱛᱮᱭᱟᱨ ᱟᱠᱟᱫ, ᱱᱚᱣᱟ ᱡᱟᱦᱟᱸ ᱚᱲᱟᱜ ᱵᱚᱱ ᱛᱮᱭᱟᱨ, ᱟᱹᱠᱤᱱ ᱜᱩᱨᱩ ᱜᱚᱢᱠᱮ ᱱᱤᱡᱮᱨᱟᱜ ᱛᱤ ᱛᱮ ᱠᱟᱸᱛ ᱠᱤᱱ ᱨᱟᱠᱟᱵ ᱟᱠᱟᱫᱼᱟ᱾ ᱥᱟᱹᱲᱤᱢ ᱨᱮ ᱫᱮᱡ ᱠᱟᱛᱮ ᱚᱱᱟ ᱴᱟᱭᱤᱞ ᱡᱟᱦᱟᱸ ᱢᱮᱱᱟᱜᱼᱟ, ᱠᱚᱞᱟᱜᱷᱟᱴ ᱴᱟᱭᱤᱞ ᱠᱟᱱᱟ, ᱚᱱᱟ ᱠᱚᱞᱟᱜᱷᱟᱴ ᱴᱟᱭᱤᱞ ᱛᱮ ᱡᱟᱦᱟᱸ ᱫᱟᱞᱚᱵ ᱟᱠᱟᱱᱟ, ᱚᱱᱟ ᱠᱤᱱ ᱟᱹᱠᱤᱱ ᱠᱤᱱ ᱛᱮᱭᱟᱨ ᱟᱠᱟᱫ ᱛᱟᱦᱮᱸ ᱫᱚ᱾ ᱠᱤᱱᱛᱩ ᱱᱤᱛᱚᱜ ᱡᱟᱦᱟᱸ ᱛᱤᱱᱟᱹᱜ ᱫᱩᱠ ᱵᱩᱡᱷᱟᱹᱜ ᱠᱟᱱᱟ, ᱟᱹᱵᱤᱱ ᱵᱟᱝ ᱨᱮᱦᱚᱸ ᱜᱮ 1970 ᱢᱟᱲᱟᱝ ᱠᱷᱚᱱ ᱜᱮ ᱛᱮᱭᱟᱨ ᱟᱠᱟᱱᱟ ᱟᱹᱞᱤᱧᱟᱜ ᱵᱟᱲᱟᱭ ᱵᱷᱤᱛᱤᱨ ᱨᱮᱫᱚ᱾ ᱠᱤᱱᱛᱩ ᱱᱤᱛ ᱫᱷᱟᱹᱵᱤᱡ ᱛᱮ ᱮᱨᱟᱣᱩᱱᱰ 52 ᱤᱭᱟᱨᱥ ᱜᱟᱱ ᱦᱩᱭᱩᱜ ᱠᱟᱱᱟ, ᱵᱟᱹᱭ ᱵᱟᱹᱭ ᱛᱮ ᱮᱠᱫᱚᱢ ᱞᱟᱸᱫᱩᱲ ᱤᱫᱤᱜ ᱠᱟᱱᱟ᱾ ᱚᱱᱟ ᱯᱟᱥᱴᱟ ᱛᱮ ᱟᱹᱰᱤ ᱫᱩᱠ ᱵᱩᱡᱷᱟᱹᱜᱼᱟ᱾ ᱱᱚᱝᱠᱟ ᱠᱟᱱᱟ ᱡᱮ ᱵᱟᱨᱤᱯᱚᱫᱟ ᱠᱷᱚᱱ ᱡᱮ ᱱᱚᱣᱟ ᱟᱵᱚ ᱢᱚᱭᱩᱨᱵᱷᱚᱸᱡᱽ ᱠᱷᱚᱱ ᱢᱟ ᱱᱚᱣᱟ ᱵᱟᱨᱤᱯᱚᱫᱟ ᱟᱹᱰᱤ ᱥᱩᱨ ᱜᱮᱭᱟ᱾ ᱦᱟᱸᱰᱮ ᱟᱹᱠᱤᱱᱟᱜ ᱰᱟᱦᱟᱨᱰᱤᱦᱤ ᱨᱮ ᱡᱟᱦᱟᱸ ᱛᱤᱱᱟᱹᱜ ᱠᱤᱱ ᱛᱟᱦᱮᱸ ᱠᱟᱱ ᱛᱟᱹᱠᱤᱱᱟ ᱱᱤᱡᱮᱨᱟᱜ ᱡᱟᱱᱟᱢ ᱡᱟᱭᱜᱟ, ᱠᱤᱱᱛᱩ ᱵᱟᱨᱤᱯᱚᱫᱟ ᱨᱮ ᱚᱱᱟ ᱤᱢᱯᱚᱨᱴᱮᱱᱥ ᱢᱮᱱᱟᱜᱼᱟ᱾ ᱵᱟᱨᱤᱯᱚᱫᱟ ᱨᱮ ᱛᱟᱦᱮᱸ ᱠᱟᱛᱮ ᱜᱮ ᱟᱹᱠᱤᱱ ᱡᱟᱦᱟᱸ ᱛᱤᱱᱟᱹᱜ ᱜᱮ ᱟᱹᱠᱤᱱ ᱴᱮᱠᱱᱤᱠᱮᱞ ᱟᱹᱠᱤᱱ ᱢᱟᱱᱮ ᱤᱢᱯᱨᱩᱵᱷᱢᱮᱱᱴ ᱠᱤᱱ ᱠᱚᱨᱟᱣ ᱟᱠᱟᱫ, ᱚᱞᱪᱤᱠᱤ ᱠᱷᱚᱱ ᱮᱦᱚᱵ ᱠᱟᱛᱮ ᱟᱹᱰᱤ ᱜᱟᱱ ᱱᱚᱰᱮᱱᱟᱜ ᱢᱤᱢᱤᱫᱴᱟᱝ ᱡᱟᱭᱜᱟ, ᱡᱮᱢᱛᱤ ᱱᱚᱰᱮ PCI ᱢᱮᱱᱟᱜᱼᱟ, ᱱᱚᱰᱮ ᱟᱹᱵᱤᱱ MKC ᱦᱟᱭ ᱥᱠᱩᱞ ᱢᱮᱱᱟᱜᱼᱟ, ᱚᱱᱟ ᱨᱮ ᱟᱹᱠᱤᱱ ᱢᱮᱱᱟᱜ ᱛᱟᱹᱠᱤᱱᱟ, ᱞᱤᱝᱠ ᱢᱮᱱᱟᱜ ᱛᱟᱹᱠᱤᱱᱟ᱾ ᱚᱸᱰᱮ ᱛᱟᱦᱮᱸ ᱠᱟᱛᱮ ᱱᱚᱰᱮ ᱟᱹᱠᱤᱱ ᱚᱲᱟᱜ ᱡᱮ ᱯᱟᱞᱚᱵᱚᱱᱤ ᱡᱟᱦᱟᱸ ᱠᱟᱞᱤᱠᱟᱯᱩᱨ ᱢᱮᱱᱟᱜᱼᱟ, ᱚᱸᱰᱮ ᱟᱹᱠᱤᱱ ᱚᱲᱟᱜ ᱱᱤᱡᱮ ᱠᱤᱱ ᱛᱮᱭᱟᱨ ᱞᱮᱫᱼᱟ᱾ ᱚᱱᱟ ᱵᱚᱞᱛᱮ ᱚᱱᱟ ᱚᱲᱟᱜ ᱵᱟᱹᱭ ᱵᱟᱹᱭ ᱛᱮ ᱞᱟᱹᱸᱫᱩᱲ ᱤᱫᱤᱜ ᱠᱟᱱᱟ᱾ ᱚᱱᱟ ᱫᱚ ᱡᱚᱛᱚ ᱦᱚᱲ ᱚᱠᱚᱭ ᱦᱚᱸ ᱵᱟᱵᱚᱱ ᱧᱮᱞ ᱧᱟᱢᱮᱫᱼᱟ᱾ ᱴᱷᱤᱠᱟᱹᱭᱮᱫ ᱜᱮᱭᱟ ᱵᱚᱱ ᱜᱩᱨᱩ ᱜᱚᱢᱠᱮ ᱛᱟᱹᱠᱤᱱ ᱱᱚᱰᱮ ᱚᱲᱟᱜ ᱢᱮᱱᱟᱜᱼᱟ, ᱱᱩᱠᱤᱱ ᱡᱟᱭᱜᱟ ᱢᱮᱱᱟᱜ ᱛᱟᱹᱠᱤᱱᱟ, ᱱᱩᱠᱤᱱ ᱟᱹᱠᱤᱱ ᱢᱤᱫᱴᱟᱝ ᱛᱷᱟᱱ ᱠᱤᱱ ᱠᱚᱨᱟᱣ ᱟᱠᱟᱫᱼᱟ, ᱚᱠᱟ ᱡᱮ ᱠᱟᱹᱯᱤ ᱵᱩᱨᱩ ᱢᱮᱱᱛᱮ ᱢᱮᱛᱟᱜ ᱠᱟᱱᱟ ᱵᱚᱱ, ᱚᱠᱟ ᱟᱹᱠᱤᱱ ᱦᱟᱸᱰᱮ ᱰᱟᱸᱰᱵᱩᱥ ᱰᱟᱦᱟᱨᱰᱤ ᱨᱮ ᱢᱤᱫᱴᱟᱝ ᱠᱟᱹᱯᱤ ᱵᱩᱨᱩ ᱵᱚᱸᱜᱟ ᱚᱠᱚᱭ ᱢᱟᱱᱮ ᱢᱩᱲ ᱡᱟᱦᱟᱸ ᱢᱮᱱᱟᱜ ᱠᱤᱱᱟ, ᱱᱤᱡᱮ ᱚᱸᱰᱮ ᱠᱷᱚᱱ ᱢᱤᱫᱴᱟᱝ ᱫᱷᱤᱨᱤ ᱟᱹᱜᱩ ᱠᱟᱛᱮ ᱱᱚᱰᱮ ᱠᱤᱱ ᱥᱛᱷᱟᱯᱱᱟ ᱟᱠᱟᱫᱼᱟ᱾ ᱟᱨ ᱚᱱᱟ ᱫᱷᱤᱨᱤ ᱥᱩᱨ ᱨᱮ ᱢᱤᱫᱴᱟᱝ ᱥᱟᱹᱨᱤ ᱥᱟᱨᱡᱚᱢ ᱠᱚ ᱢᱮᱛᱟᱜᱼᱟ᱾ ᱟᱹᱠᱤᱱ ᱱᱤᱡᱮ ᱚᱱᱠᱟ ᱢᱟᱠᱚ ᱞᱟᱹᱭᱟ, ᱥᱟᱨᱡᱚᱢ ᱫᱟᱨᱮ ᱢᱟ ᱱᱤᱡᱮ ᱛᱮᱢᱟ ᱴᱟᱴᱠᱟ ᱵᱤᱱ ᱨᱚᱦᱚᱭ ᱨᱮᱦᱚᱸ ᱵᱟᱝ ᱵᱟᱧᱪᱟᱜᱼᱟ᱾ ᱵᱟᱝ ᱵᱟᱧᱪᱟᱜᱼᱟ᱾ ᱠᱤᱱᱛᱩ ᱜᱩᱨᱩ ᱜᱚᱢᱠᱮ ᱛᱟᱹᱠᱤᱱᱟᱜ ᱪᱮᱛᱟᱱ ᱨᱮ ᱩᱱᱟᱹᱜ ᱟᱹᱠᱤᱱ ᱢᱟᱱᱮ ᱫᱟᱲᱮ ᱛᱟᱦᱮᱸ ᱠᱟᱱ ᱛᱟᱹᱠᱤᱱᱟ, ᱟᱹᱠᱤᱱ ᱜᱮ ᱚᱱᱟ ᱥᱟᱹᱨᱤ ᱥᱟᱨᱡᱚᱢ ᱫᱚ ᱡᱚᱲ ᱛᱮ ᱨᱟᱠᱟᱵ ᱟᱠᱟᱱᱟ, ᱵᱟᱨᱭᱟ ᱥᱟᱹᱨᱤ ᱥᱟᱨᱡᱚᱢ ᱫᱟᱨᱮ ᱡᱚᱲ ᱛᱮ ᱨᱟᱠᱟᱵ ᱟᱠᱟᱱᱟ᱾ ᱟᱨ ᱚᱱᱟ ᱟᱹᱵᱤᱱ ᱡᱩᱫᱤ ᱧᱮᱞᱟᱵᱤᱱ, ᱚᱱᱮ ᱵᱟᱞᱮ ᱧᱮᱞ ᱟᱠᱟᱫ ᱛᱟᱦᱮᱱᱟ ᱥᱟᱹᱨᱤ ᱥᱟᱨᱡᱚᱢ ᱫᱚ ᱚᱠᱟ ᱞᱮᱠᱟᱱᱟ ᱢᱮᱱᱛᱮ, ᱚᱱᱟ ᱥᱟᱨᱡᱚᱢ ᱥᱟᱠᱟᱢ ᱫᱚ ᱯᱩᱨᱟᱹ ᱡᱚᱲ ᱛᱮ ᱥᱤᱨ ᱩᱰᱩᱠ ᱠᱚᱜᱼᱟ᱾ ᱯᱩᱨᱟᱹ ᱧᱮᱞ ᱵᱤᱱ ᱢᱮᱠᱥᱤᱢᱟᱢ ᱜᱮ ᱡᱚᱛᱚ ᱯᱩᱨᱟᱹ ᱡᱚᱲ ᱛᱮ ᱥᱤᱨ ᱩᱰᱩᱠ ᱟᱠᱟᱱᱟ᱾ ᱠᱤᱱᱛᱩ ᱱᱤᱛ ᱫᱷᱟᱹᱵᱤᱡ ᱛᱮ ᱫᱩᱠ ᱞᱤᱧ ᱵᱩᱡᱷᱟᱹᱣᱟ, ᱱᱚᱜᱼᱚᱭ ᱟᱹᱵᱤᱱ ᱞᱟᱹᱭ ᱡᱟᱦᱟᱸ ᱞᱮᱠᱟᱧ ᱞᱟᱹᱭ ᱠᱮᱫ, 52 ᱤᱭᱟᱨᱥ ᱦᱩᱭᱱᱟ, ᱦᱚᱲ ᱤᱵᱷᱤᱱ ᱯᱷᱚᱡᱽ ᱨᱮᱱ ᱠᱟᱛᱷᱟ ᱫᱚ ᱪᱷᱟᱲᱚ, ᱮᱴᱟᱜ ᱟᱵᱚ ᱡᱟᱦᱟᱸ ᱛᱤᱱᱟᱹᱜ ᱵᱤᱦᱟᱨ, ᱵᱮᱝᱜᱚᱞ, ᱳᱰᱤᱥᱟ ᱠᱚ ᱡᱟᱦᱟᱸ ᱛᱤᱱᱟᱹᱜ ᱜᱮ ᱢᱮᱱᱟᱜ ᱠᱚᱣᱟ ᱟᱵᱚ ᱥᱟᱶᱛᱟ ᱠᱚ, ᱦᱮᱡ ᱠᱟᱛᱮ ᱠᱟᱹᱴᱤᱡ ᱛᱟᱞᱟᱝ ᱡᱩᱫᱤ ᱠᱚ ᱧᱮᱞ ᱧᱚᱜ ᱠᱮᱭᱟ ᱟᱹᱠᱤᱱᱟᱜ ᱡᱟᱭᱜᱟ, ᱡᱮ ᱜᱩᱨᱩ ᱜᱚᱢᱠᱮ ᱛᱟᱹᱠᱤᱱᱟᱜ ᱱᱚᱰᱮ ᱟᱹᱠᱤᱱᱟᱜ ᱢᱟᱱᱮ ᱚᱵᱚᱫᱟᱱ ᱢᱮᱱᱟᱜ ᱛᱟᱹᱠᱤᱱᱟ, ᱟᱹᱠᱤᱱ ᱚᱲᱟᱜ ᱠᱤᱱ ᱛᱮᱭᱟᱨ ᱟᱠᱟᱫ, ᱟᱹᱠᱤᱱᱟᱜ ᱱᱚᱰᱮ ᱠᱷᱚᱱ ᱛᱟᱦᱮᱸ ᱠᱟᱛᱮ ᱟᱹᱠᱤᱱ ᱚᱞᱪᱤᱠᱤ ᱠᱤᱱ ᱠᱩᱨᱩᱢᱩᱴᱩ ᱟᱠᱟᱫ ᱛᱟᱦᱮᱸ ᱫᱚ, ᱟᱹᱠᱤᱱᱟᱜ ᱛᱷᱟᱱ ᱨᱮ ᱡᱟᱦᱟᱸ ᱩᱱᱠᱤᱱ ᱠᱟᱹᱯᱤ ᱵᱩᱨᱩ ᱵᱚᱸᱜᱟ ᱠᱚ ᱢᱮᱛᱟ ᱠᱤᱱᱟ, ᱚᱱᱟ ᱛᱷᱟᱱ ᱦᱚᱸ ᱵᱟᱹᱭ ᱵᱟᱹᱭ ᱛᱮ ᱫᱤᱠᱩ ᱠᱚ ᱞᱚᱴᱚᱢ ᱤᱫᱤᱭᱮᱫᱼᱟ᱾ ᱢᱤᱫᱴᱟᱝ ᱱᱮᱛᱟᱨ ᱦᱚᱞᱟ ᱢᱟᱦᱫᱮᱨ ᱜᱮ ᱚᱠᱟ ᱞᱮᱠᱟ ᱚᱠᱚᱭ ᱠᱚ ᱯᱩᱭᱥᱟᱹ ᱠᱚ ᱮᱢᱟᱣ ᱠᱟᱱᱟ ᱥᱮ ᱚᱠᱟ ᱞᱮᱠᱟ ᱠᱚ ᱢᱟᱱᱮ ᱠᱚ ᱟᱨᱫᱟᱥᱮᱫ ᱠᱚᱣᱟ, ᱵᱟᱹᱭ ᱵᱟᱹᱭ ᱛᱮ ᱚᱲᱟᱜ ᱛᱮᱭᱟᱨ ᱤᱫᱤᱭᱮᱱᱟ, ᱛᱮᱭᱟᱨ ᱤᱫᱤ ᱠᱟᱛᱮ ᱵᱟᱹᱭ ᱵᱟᱹᱭ ᱛᱮ ᱚᱱᱟ ᱛᱷᱟᱱ ᱦᱚᱸ ᱱᱟᱜ ᱢᱟᱱᱮ ᱯᱟᱹᱴᱩᱵ ᱞᱟᱹᱜᱤᱫ ᱠᱚ ᱪᱮᱥᱴᱟ ᱟᱠᱟᱫᱼᱟ᱾ ᱟᱹᱵᱤᱱ, ᱚᱱᱟᱛᱮ ᱡᱚᱛᱚ ᱠᱷᱮᱨᱣᱟᱲ ᱡᱟᱦᱟᱸ ᱛᱤᱱᱟᱹᱜ ᱥᱟᱶᱛᱟ ᱵᱤᱨᱳᱫᱷᱤ ᱢᱮᱱᱟᱜ, ᱡᱚᱛᱚ ᱜᱮ ᱫᱚᱥ ᱤᱧ ᱫᱚᱧ ᱢᱮᱱᱟ, ᱡᱚᱛᱚ ᱦᱚᱲᱟᱜ ᱫᱚᱥ ᱢᱮᱱᱟᱜᱼᱟ᱾ ᱪᱮᱫᱟᱜ ᱱᱤᱛ ᱫᱷᱟᱹᱵᱤᱡ ᱵᱟᱵᱚᱱ ᱴᱷᱤᱠᱟᱹ ᱫᱟᱲᱮᱭᱟᱜ ᱠᱟᱱᱟ ᱡᱮ ᱱᱚᱰᱮ ᱜᱩᱨᱩ ᱜᱚᱢᱠᱮ ᱛᱟᱹᱠᱤᱱ ᱚᱲᱟᱜ ᱢᱮᱱᱟᱜᱼᱟ ᱢᱮᱱᱛᱮ ᱫᱚ? ᱟᱵᱚ ᱚᱠᱚᱭ ᱜᱩᱨᱩ ᱠᱩᱱᱟᱹᱢᱤ ᱢᱟᱱᱟᱣᱮᱫᱼᱟ, ᱚᱠᱚᱭ ᱜᱩᱨᱩ ᱢᱟᱹᱦᱤᱛ ᱮ ᱢᱟᱱᱟᱣᱮᱫᱼᱟ, ᱫᱤᱥᱚᱢ ᱡᱟᱠ ᱵᱚᱱ ᱢᱟᱱᱟᱣᱮᱫᱼᱟ, ᱞᱟᱠᱷ ᱞᱟᱠᱷ ᱴᱟᱠᱟ ᱠᱷᱚᱨᱪᱚᱜᱼᱟ᱾ ᱡᱩᱫᱤ ᱤᱧ ᱦᱤᱞᱳᱜ ᱚᱱᱟᱛᱤᱧ ᱢᱮᱱᱮᱫᱼᱟ, ᱡᱩᱫᱤ ᱱᱚᱰᱮ ᱟᱞᱮ ᱡᱮᱦᱮᱛᱩ ᱵᱟᱹᱨᱤᱯᱟᱫᱟ ᱨᱮ, ᱱᱚᱰᱮ ᱵᱟᱹᱨᱤᱯᱟᱫᱟ ᱨᱮ ᱟᱹᱠᱤᱱᱟᱜ ᱴᱷᱟᱶ ᱠᱷᱚᱱ ᱜᱮᱞᱮ ᱮᱦᱚᱵ ᱟᱠᱟᱫ ᱛᱟᱦᱮᱸ ᱫᱚ ᱢᱤᱫᱴᱟᱝ, ᱟᱹᱞᱤᱧ ᱜᱮ ᱯᱷᱟᱣᱩᱱᱰᱟᱨ ᱢᱮᱢᱵᱟᱨ ᱞᱤᱧ ᱛᱟᱦᱮᱸ ᱠᱟᱱᱟ᱾ ᱱᱤᱛᱚᱜ ᱫᱚ ᱟᱨᱦᱚᱸ ᱜᱤᱫᱽᱨᱟᱹ ᱠᱚ ᱦᱮᱡ ᱵᱟᱲᱟᱭᱮᱱᱟ, ᱩᱱᱠᱩ ᱠᱚ ᱱᱤᱛᱚᱜ ᱠᱟᱹᱢᱤ ᱠᱟᱱᱟ᱾ ᱮᱨᱟᱣᱩᱱᱰ ᱯᱨᱚᱛᱮᱠ ᱵᱚᱨᱥᱚ 15 ᱞᱟᱠᱷ ᱜᱟᱱ ᱴᱟᱠᱟ ᱠᱷᱚᱨᱪᱚᱜ ᱠᱟᱱᱟ᱾ ᱡᱩᱫᱤ ᱱᱚᱰᱮ ᱜᱮ 15 ᱞᱟᱠᱷ ᱴᱟᱠᱟ ᱠᱷᱚᱨᱪᱚᱜ ᱠᱟᱱᱟ ᱜᱩᱨᱩ ᱠᱩᱱᱟᱹᱢᱤ ᱨᱮ, ᱮᱱᱠᱷᱟᱱ ᱟᱹᱵᱤᱱ ᱫᱤᱥᱚᱢ ᱡᱟᱠᱟᱛ ᱨᱮ ᱛᱤᱱᱟᱹᱜ ᱴᱟᱠᱟ ᱠᱷᱚᱨᱪᱚᱜ ᱠᱟᱱᱟ? ᱥᱟᱢ ᱠᱨᱳᱨᱥ ᱠᱷᱚᱨᱪᱚᱜ ᱠᱟᱱᱟ᱾ ᱠᱤᱱᱛᱩ ᱚᱸᱰᱮ ᱠᱷᱚᱱ 1 ᱴᱟᱠᱟ ᱦᱚᱸ ᱡᱩᱫᱤ ᱱᱚᱰᱮ ᱢᱟᱱᱮ ᱪᱩᱱ ᱛᱟᱱᱟᱜ ᱞᱟᱜᱟᱣ ᱠᱚᱜᱼᱟ, ᱵᱟᱝᱠᱷᱟᱱ ᱫᱚ ᱢᱤᱫᱴᱟᱝ ᱵᱚᱥᱛᱟ ᱥᱤᱢᱮᱱᱴ ᱟᱹᱜᱩ ᱠᱟᱛᱮ ᱡᱩᱫᱤ ᱱᱚᱰᱮ ᱵᱚᱱ ᱤᱭᱟᱹ ᱠᱮᱭᱟ, ᱡᱚᱛᱨᱟᱣ ᱧᱚᱜ ᱠᱮᱭᱟ ᱵᱚᱱ, ᱮᱱᱠᱷᱟᱱ ᱢᱟ ᱟᱹᱰᱤ ᱱᱟᱯᱟᱭ᱾ ᱚᱱᱟᱛᱤᱧ ᱢᱮᱱᱟ ᱡᱚᱛᱚ ᱦᱚᱲᱟᱜ ᱜᱮ ᱫᱚᱥ ᱢᱮᱱᱟᱜᱼᱟ, ᱡᱚᱛᱚ ᱦᱚᱲᱟᱜ ᱜᱮ ᱟᱹᱰᱤ ᱞᱟᱡᱟᱣ ᱯᱟᱠᱟᱲ ᱡᱤᱱᱤᱥ ᱠᱟᱱᱟ ᱱᱚᱣᱟ ᱫᱚ᱾ ᱮᱠᱟᱞ, ᱞᱟᱡᱟᱣ ᱯᱟᱠᱟᱲ ᱨᱮᱱᱟᱜ ᱢᱟ ᱡᱤᱱᱤᱥ ᱠᱟᱱ ᱜᱮ, ᱢᱮᱱᱠᱷᱟᱱ ᱮᱱ ᱨᱮᱦᱚᱸ ᱢᱤᱫᱴᱟᱝ ᱠᱩᱠᱞᱤ ᱚᱠᱟ ᱞᱮᱠᱟ ᱪᱚᱝ ᱱᱚᱰᱮ ᱱᱤᱛ ᱢᱚᱱᱮ ᱨᱮ ᱦᱤᱡᱩᱜᱚᱜ ᱠᱟᱱᱟ ᱡᱮ ᱛᱤᱦᱤᱧ ᱡᱟᱦᱟᱸ ᱚᱲᱟᱜ ᱪᱷᱤᱝ ᱪᱷᱟᱹᱛᱩᱨ ᱧᱮᱞᱚᱜᱚᱜ ᱠᱟᱱᱟ, ᱞᱟᱸᱫᱩᱲᱚᱜ ᱠᱟᱱᱟ ᱧᱮᱞᱚᱜᱚᱜ ᱠᱟᱱᱟ, ᱚᱱᱟ ᱯᱷᱚᱝᱠᱮ ᱟᱠᱟᱱᱟ ᱧᱮᱞᱚᱜᱚᱜ ᱠᱟᱱᱟ᱾ ᱛᱤᱦᱤᱧ ᱦᱚᱸᱜᱼᱚᱭ ᱱᱚᱣᱟ ᱚᱲᱟᱜ ᱡᱟᱦᱟᱸ ᱜᱩᱨᱩ ᱜᱚᱢᱠᱮ ᱱᱚᱰᱮ ᱛᱟᱦᱮᱸ ᱠᱟᱛᱮ ᱦᱚᱭᱛᱳ ᱪᱤᱠᱤ ᱯᱟᱥᱱᱟᱣ ᱨᱮᱱᱟᱜ ᱮ ᱠᱩᱨᱩᱢᱩᱴᱩ ᱠᱟᱫᱟ, ᱚᱥᱟᱢᱵᱷᱮᱲ ᱢᱤᱫᱴᱟᱝ ᱮᱱᱮᱢ ᱠᱟᱱ ᱛᱟᱭᱟ ᱱᱚᱣᱟ ᱫᱚ, ᱮᱠᱫᱚᱢ ᱥᱟᱶᱛᱟ ᱞᱟᱹᱜᱤᱫ, ᱯᱟᱹᱨᱥᱤ ᱞᱟᱹᱜᱤᱫ, ᱥᱟᱶᱦᱮᱫ ᱞᱟᱹᱜᱤᱫ ᱚᱥᱟᱢᱵᱷᱮᱲ ᱮᱱᱮᱢ ᱠᱟᱱ ᱛᱟᱭᱟ, ᱵᱟᱝ ᱦᱤᱲᱤᱧᱚᱜᱼᱟ᱾ ᱢᱮᱱᱠᱷᱟᱱ ᱜᱩᱨᱩ ᱜᱚᱢᱠᱮ ᱨᱮᱱ ᱡᱟᱦᱟᱸᱭ ᱯᱚᱝᱲᱟ ᱠᱚ ᱢᱮᱱᱟᱜ ᱠᱚᱣᱟ, ᱩᱱᱠᱩ ᱠᱤ ᱱᱚᱰᱮ ᱟᱫᱚ ᱵᱟᱝ ᱠᱚ ᱵᱮᱣᱦᱟᱨ ᱵᱟᱲᱟᱭᱟ? ᱱᱤᱛᱚᱜ ᱢᱟ ᱟᱹᱰᱤ ᱢᱟᱨᱟᱝ ᱟᱠᱚᱣᱟᱜ ᱢᱟ ᱜᱷᱟᱨᱚᱸᱡᱽ ᱢᱟ ᱟᱹᱰᱤ ᱢᱟᱨᱟᱝ, ᱡᱮ ᱡᱮᱛᱮ ᱟᱠᱚ ᱦᱟᱸᱰᱮ ᱱᱟᱰᱮ ᱠᱚ ᱛᱟᱦᱮᱸ ᱠᱟᱱᱟ᱾ ᱢᱟᱱᱮ ᱡᱟᱱᱛᱮ ᱟᱠᱚ ᱨᱮᱱ ᱢᱟᱱᱮ ᱯᱩᱱᱭᱟᱹ ᱦᱚᱯᱚᱱ ᱢᱮᱱᱟᱜ ᱠᱚ, ᱩᱱᱠᱩ ᱨᱮᱱ ᱡᱟᱦᱟᱸ ᱛᱤᱱᱟᱹᱜ ᱜᱩᱨᱩ ᱜᱚᱢᱠᱮ ᱨᱮᱱ ᱜᱚᱲᱚᱢ ᱠᱚᱲᱟ ᱠᱚ ᱢᱮᱱᱟᱜ, ᱡᱮ ᱡᱟᱦᱟᱸ ᱡᱟᱭᱜᱟ ᱨᱮ ᱱᱤᱛᱚᱜ ᱟᱠᱚ ᱢᱮᱱᱟᱜ ᱠᱚᱣᱟ, ᱚᱠᱚᱭ ᱡᱚᱛᱚ ᱦᱚᱲ ᱱᱚᱰᱮ ᱚᱲᱟᱜ ᱨᱮᱢᱟ ᱛᱟᱦᱮᱸ ᱠᱟᱛᱮ ᱢᱟ ᱟᱠᱚ ᱢᱟ ᱞᱟᱡ ᱢᱟ ᱵᱟᱭ ᱯᱮᱨᱮᱡᱚᱜ ᱛᱟᱠᱚᱣᱟ, ᱡᱮ ᱡᱟᱦᱟᱸ ᱦᱟᱸᱰᱮ ᱱᱟᱰᱮ ᱠᱩᱨᱩᱢᱩᱴᱩ ᱠᱟᱛᱮ ᱚᱠᱟ ᱨᱮᱠᱚ ᱪᱮᱫ ᱠᱚ ᱱᱟᱞᱦᱟᱭᱮᱜᱼᱟ, ᱡᱟᱦᱟᱱᱟᱜ ᱠᱚ ᱱᱟᱞᱦᱟᱭᱮᱜᱼᱟ, ᱦᱟᱸᱰᱮ ᱱᱟᱰᱮ ᱢᱮᱱᱟᱜ ᱠᱚᱣᱟ᱾ ᱩᱱᱠᱩ ᱞᱟᱹᱜᱤᱫ ᱛᱮ ᱤᱧ ᱫᱩᱧ ᱢᱮᱱᱟ, ᱩᱱᱠᱩᱣᱟᱜ ᱡᱟᱦᱟᱸ ᱛᱤᱱᱟᱹᱜ ᱤᱢᱯᱚᱨᱴᱮᱱᱴ ᱱᱚᱣᱟ ᱚᱲᱟᱜ, ᱫᱤᱥᱚᱢ ᱡᱟᱠᱟᱛ, ᱚᱱᱟ ᱠᱷᱚᱱ ᱡᱟᱹᱥᱛᱤ ᱤᱢᱯᱚᱨᱴᱮᱱᱥ ᱢᱮᱱᱟᱜᱼᱟ᱾ ᱡᱩᱫᱤ ᱟᱠᱚ ᱠᱚ ᱵᱷᱟᱹᱵᱤᱭᱮᱜᱼᱟ ᱡᱮ ᱱᱩᱭ ᱫᱚ ᱟᱵᱚᱭᱤᱡ ᱢᱤᱫᱴᱟᱝ ᱫᱤᱥᱚᱢ ᱠᱟᱱᱟᱭ, ᱫᱤᱥᱚᱢ ᱵᱟᱵᱟ ᱠᱟᱱᱟᱭ, ᱜᱩᱨᱩ ᱵᱟᱵᱟ ᱠᱟᱱᱟᱭ, ᱚᱞ ᱪᱤᱠᱤ ᱨᱤᱱᱤᱡ ᱢᱤᱫᱴᱟᱝ ᱟᱹᱰᱤ ᱢᱟᱨᱟᱝ ᱜᱩᱨᱩ ᱠᱟᱱᱟᱭ, ᱮᱱᱠᱷᱟᱱ ᱟᱵᱚ ᱫᱤᱥᱚᱢ ᱦᱚᱲ ᱫᱚ ᱪᱮᱫᱟᱜ ᱵᱟᱵᱚᱱ ᱵᱷᱟᱹᱵᱤᱭᱮᱜᱼᱟ ᱡᱮ ᱟᱵᱚᱣᱟᱜ ᱠᱚ, ᱢᱟᱱᱮ ᱱᱚᱣᱟ ᱫᱚ ᱨᱮᱥᱯᱚᱱᱥᱤᱵᱤᱞᱤᱴᱤ ᱠᱟᱱᱟ, ᱱᱚᱣᱟ ᱚᱲᱟᱜ ᱵᱚᱱ ᱵᱟᱧᱪᱟᱣ ᱫᱚᱦᱚᱭᱟ? ᱡᱮ ᱟᱵᱚ ᱵᱚᱱ ᱱᱤᱛᱚᱜ ᱵᱚᱱ ᱫᱚᱥ ᱠᱚᱣᱟ, ᱚᱠᱟ ᱞᱮᱠᱟ ᱫᱚᱥ ᱠᱚᱣᱟ? ᱫᱷᱚᱨᱟ ᱡᱚ ᱤᱧᱟᱹᱜ ᱠᱟᱛᱷᱟ ᱞᱤᱧ ᱞᱟᱹᱭᱮᱜᱼᱟ, ᱤᱧ ᱡᱩᱫᱤ ᱤᱧᱟᱹᱜ ᱟᱭᱳ ᱵᱟᱵᱟ ᱚᱲᱟᱜ ᱡᱩᱫᱤ ᱞᱟᱹᱸᱫᱩᱲᱚᱜ ᱠᱟᱱᱟ, ᱮᱱᱠᱷᱟᱱ ᱢᱤᱛᱟᱹᱧᱟ ᱠᱚ, ᱦᱚᱸ, ᱥᱤᱛᱟᱱᱟᱛᱷ ᱠᱤᱥᱠᱩ ᱚᱲᱟᱜ ᱞᱟᱹᱸᱫᱩᱲᱚᱜ ᱠᱟᱱᱟ, ᱟᱡ ᱵᱟᱵᱟᱭ ᱛᱮᱭᱟᱨ ᱞᱮᱜᱼᱟ, ᱞᱟᱹᱸᱫᱩᱲᱚᱜ ᱠᱟᱱᱟ, ᱨᱮᱥᱯᱚᱱᱥᱤᱵᱤᱞᱤᱴᱤ ᱵᱟᱭ ᱦᱟᱛᱟᱣᱮᱫᱼᱟ᱾ ᱡᱩᱫᱤ ᱱᱚᱣᱟ ᱜᱩᱨᱩ ᱜᱚᱢᱠᱮᱭᱟᱜ ᱚᱲᱟᱜ ᱞᱟᱹᱸᱫᱩᱲᱚᱜ ᱠᱟᱱᱟ, ᱮᱱᱠᱷᱟᱱ ᱫᱚ ᱩᱱᱠᱩ ᱨᱮᱱ ᱜᱷᱟᱨᱚᱸᱡᱽ ᱨᱮᱱ ᱢᱮᱢᱵᱟᱨᱥ ᱠᱚᱫᱚ ᱨᱮᱥᱯᱚᱱᱥᱤᱵᱤᱞᱤᱴᱤ ᱩᱱᱟᱹᱜ ᱵᱟᱝᱟ, ᱡᱟᱦᱟᱸ ᱨᱮ ᱨᱮᱥᱯᱚᱱᱥᱤᱵᱤᱞᱤᱴᱤ ᱢᱮᱱᱟᱜ ᱠᱚᱣᱟ ᱟᱵᱚ ᱠᱷᱮᱨᱣᱟᱞ ᱵᱤᱨᱳᱫᱷ ᱠᱚᱣᱟ᱾ ᱪᱮᱫᱟᱜ ᱱᱤᱛ ᱫᱷᱟᱹᱵᱤᱡ ᱛᱮ ᱡᱩᱫᱤ ᱟᱵᱚ ᱧᱮᱞᱮᱫ ᱜᱮᱭᱟ ᱵᱚᱱ ᱡᱮ ᱦᱟᱸᱰᱮ ᱦᱟᱸᱰᱮ ᱟᱵᱚ ᱠᱚ ᱡᱚᱛᱚ ᱵᱚᱱ ᱢᱟᱱᱟᱣᱮᱫᱼᱟ᱾ ᱤᱧ ᱢᱟᱧ ᱢᱮᱱᱟ ᱟᱵᱚ ᱡᱟᱦᱟᱸ ᱛᱤᱱᱟᱹᱜ ᱢᱟᱱᱮ ᱡᱮ ᱞᱟᱹᱭ ᱞᱟᱹᱭ ᱛᱮ ᱡᱟᱹᱥᱛᱤᱧ ᱞᱟᱹᱭᱮᱫᱼᱟ, ᱚᱱᱟᱛᱮ ᱤᱧ ᱤᱠᱟᱹᱧ ᱠᱷᱚᱡᱚᱜ ᱠᱟᱱᱟ᱾ ᱠᱤᱱᱛᱩ ᱡᱚᱛᱚ ᱦᱚᱲ ᱱᱩᱱᱟᱹᱧ ᱢᱮᱛᱟ ᱠᱚᱣᱟ, ᱡᱩᱫᱤ ᱟᱵᱚ ᱜᱩᱨᱩ ᱠᱩᱱᱟᱹᱢᱤ ᱡᱩᱫᱤ ᱟᱨ ᱜᱩᱨᱩ ᱢᱟᱹᱦᱤᱛ ᱵᱚᱱ ᱢᱟᱱᱟᱣᱟ, ᱥᱟᱹᱨᱤᱜᱮ ᱡᱩᱫᱤ ᱟᱵᱚᱣᱟᱜ ᱢᱟᱱᱮ ᱴᱷᱤᱠᱟᱹᱭᱮᱫ ᱜᱮᱭᱟ ᱵᱚ ᱡᱮ ᱟᱵᱚ ᱚᱞ ᱪᱤᱠᱤ ᱥᱮ ᱟᱵᱚᱣᱟᱜ ᱥᱟᱶᱛᱟ ᱵᱚᱱ ᱥᱩᱥᱟᱹᱨ ᱞᱟᱹᱜᱤᱫ, ᱮᱱᱠᱷᱟᱱ ᱜᱩᱨᱩ ᱠᱩᱱᱟᱹᱢᱤ ᱡᱟᱦᱟᱸ ᱛᱤᱱᱟᱹᱜ ᱠᱚ ᱢᱟᱱᱟᱣᱮᱫᱼᱟ, ᱧᱮᱞ ᱵᱤᱱ ᱢᱤᱢᱤᱫᱴᱟᱝ ᱡᱟᱭᱜᱟ ᱨᱮ ᱱᱚᱝᱠᱟ ᱦᱩᱭᱩᱜ ᱠᱟᱱᱟ, ᱜᱩᱨᱩ ᱠᱩᱱᱟᱹᱢᱤ ᱫᱚ ᱠᱷᱟᱹᱞᱤ ᱧᱩᱛᱩᱢ ᱜᱮ, ᱠᱷᱟᱹᱞᱤ ᱮᱱᱴᱟᱨᱴᱮᱱᱢᱮᱱᱴ ᱨᱮᱜᱮ ᱪᱟᱞᱟᱜ ᱠᱟᱱᱟ᱾ ᱜᱩᱨᱩ ᱠᱩᱱᱟᱹᱢᱤ ᱨᱮᱱᱟᱜ ᱚᱥᱚᱞ ᱩᱫᱽᱫᱮᱥᱥᱚ ᱪᱮᱫ ᱦᱚᱸ ᱵᱟᱹᱪᱩᱜ ᱟᱱᱟ᱾ ᱚᱞᱪᱤᱠᱤ ᱯᱟᱥᱱᱟᱣ ᱞᱟᱹᱜᱤᱫ ᱫᱚ ᱪᱮᱫ ᱦᱚᱸ ᱵᱟᱹᱪᱩᱜ ᱟᱱᱟ᱾ ᱢᱤᱫ ᱥᱮᱨᱢᱟ ᱨᱮᱠᱚ ᱴᱷᱤᱠᱟᱹᱭᱮᱜᱼᱟ, ᱡᱚᱛᱚ ᱢᱤᱫᱴᱟᱝ ᱰᱟᱭᱨᱤ ᱠᱚ ᱢᱮᱱᱴᱮᱱᱟ, ᱜᱩᱨᱩ ᱠᱩᱱᱟᱹᱢᱤ ᱛᱤᱥᱚᱜ ᱦᱩᱭᱩᱜ ᱠᱟᱱᱟ, ᱛᱤᱥᱚᱜ ᱵᱟᱹᱭᱥᱟᱹᱠᱷ ᱵᱚᱸᱜᱟ ᱠᱩᱱᱟᱹᱢᱤ ᱦᱩᱭᱩᱜ ᱠᱟᱱᱟ, ᱚᱱᱟ ᱥᱚᱢᱚᱭ ᱨᱮ ᱟᱠᱚ ᱢᱤᱢᱤᱫᱴᱟᱝ ᱢᱤᱫᱴᱟᱝ ᱮᱱᱴᱟᱨᱴᱮᱱᱢᱮᱱᱴ ᱯᱨᱳᱜᱨᱟᱢ ᱜᱮᱠᱚ ᱥᱮᱴᱤᱝ ᱮᱜᱼᱟ, ᱡᱮ ᱚᱞᱪᱤᱠᱤ ᱚᱠᱟ ᱞᱮᱠᱟᱛᱮ ᱯᱟᱥᱱᱟᱣ ᱟᱵᱚ, ᱚᱠᱟ ᱞᱮᱠᱟᱛᱮ ᱢᱤᱫᱴᱟᱝ ᱠᱩᱨᱩᱢᱩᱴᱩ ᱠᱟᱛᱮ ᱵᱚᱱ, ᱢᱟᱱᱮ, ᱫᱤᱥᱚᱢ ᱨᱮᱵᱚᱱ ᱪᱷᱟᱨᱟᱣᱟ, ᱚᱱᱟ ᱞᱟᱹᱜᱤᱫ ᱫᱚ ᱵᱟᱹᱪᱩᱜ ᱟᱱᱟ᱾ ᱠᱷᱟᱹᱞᱤ ᱚᱠᱟᱨᱮ ᱢᱮᱞᱳᱰᱤ ᱯᱨᱳᱜᱨᱟᱢ ᱦᱩᱭᱩᱜᱼᱟ, ᱚᱠᱟ ᱠᱷᱚᱱ ᱚᱠᱚᱭ ᱪᱮᱫ ᱵᱚᱱ ᱟᱹᱜᱩ ᱠᱚᱛᱮ ᱢᱤᱫᱴᱟᱝ ᱢᱮᱞᱳᱰᱤ ᱯᱨᱳᱜᱨᱟᱢ ᱦᱚᱪᱚ ᱠᱚᱣᱟ ᱵᱚ, ᱚᱠᱟᱨᱮ ᱥᱚᱲᱮ ᱡᱚᱢ ᱠᱟᱛᱮ ᱢᱤᱫᱴᱟᱝ ᱮᱱᱴᱟᱨᱴᱮᱱᱢᱮᱱᱴ ᱵᱚ, ᱤᱱᱟᱹ ᱫᱤᱱ ᱜᱮ ᱠᱷᱟᱹᱞᱤ ᱚᱱᱟ ᱜᱮᱠᱚ ᱠᱩᱨᱩᱢᱩᱴᱩᱭᱮᱫᱼᱟ᱾ ᱠᱤᱱᱛᱩ ᱱᱚᱣᱟ ᱫᱚ ᱵᱟᱝ ᱫᱚ ᱟᱡᱟᱜ ᱚᱲᱟᱜ ᱞᱟᱹᱸᱫᱩᱲᱚᱜ ᱠᱟᱱ ᱛᱟᱭᱟ, ᱵᱟᱝ ᱫᱚ ᱟᱡᱟᱜ ᱚᱞᱪᱤᱠᱤ ᱚᱠᱟᱨᱮ ᱪᱟᱞᱟᱣ ᱮᱱᱟ ᱥᱮ ᱢᱮᱱᱟᱜᱼᱟ, ᱚᱱᱟ ᱫᱷᱟᱹᱵᱤᱡ ᱪᱮᱫ ᱦᱚᱸ ᱵᱟᱹᱪᱩᱜ ᱟᱱᱟ᱾ ᱠᱷᱟᱹᱞᱤ ᱟᱵᱚ ᱥᱟᱨᱟᱫᱤᱱ ᱢᱮᱱᱟ ᱵᱚ ᱥᱚᱨᱠᱟᱨ, ᱟᱨ ᱥᱚᱨᱠᱟᱨ ᱫᱚ ᱪᱤᱞᱤ ᱠᱟᱱᱟᱭ? ᱥᱚᱨᱠᱟᱨ ᱢᱟ ᱟᱵᱚ ᱠᱟᱱ ᱜᱮᱭᱟ ᱵᱚ᱾ ᱟᱵᱚ ᱥᱚᱨᱠᱟᱨ ᱴᱷᱮᱱ ᱟᱨᱫᱟᱥ ᱟᱵᱚ, ᱟᱵᱚ ᱡᱩᱫᱤ ᱥᱴᱨᱚᱝ ᱡᱩᱫᱤ ᱟᱵᱚ ᱚᱸᱰᱮ ᱵᱚᱱ ᱚᱯᱤᱞᱟ, ᱥᱚᱨᱠᱟᱨ ᱵᱟᱫᱽᱫᱷᱚᱜᱼᱟ᱾ ᱟᱨ ᱞᱟᱹᱭ ᱞᱮᱠᱷᱟᱱ ᱢᱟ ᱱᱚᱰᱮ ᱟᱹᱵᱤᱱ ᱱᱮᱛᱟᱨ ᱱᱚᱝᱠᱟ ᱵᱚ ᱟᱵᱚ ᱱᱮᱛᱟ ᱟᱠᱟᱱᱟ ᱵᱚ, ᱢᱟᱱᱮ ᱟᱹᱵᱤᱱ ᱤᱱᱰᱤᱭᱟ ᱨᱮ ᱡᱟᱦᱟᱸ ᱛᱤᱱᱟᱹᱜ ᱜᱮ ᱢᱮᱱᱟᱜ, ᱡᱟᱦᱟᱸ ᱨᱮᱜᱮ ᱢᱤᱫᱴᱟᱝ ᱫᱷᱤᱨᱤ ᱵᱤᱱ ᱪᱟᱯᱟᱫᱟ, ᱡᱟᱦᱟᱸ ᱵᱚᱦᱚᱜ ᱨᱮ ᱧᱩᱨᱩᱜᱼᱟ, ᱢᱮᱱᱟ ᱤᱧ ᱦᱚᱸ ᱢᱤᱫᱴᱟᱝ ᱟᱹᱫᱤᱵᱟᱹᱥᱤ ᱱᱮᱛᱟ ᱠᱟᱱ ᱜᱤᱭᱟᱹᱧ, ᱤᱧ ᱦᱚᱸ ᱟᱹᱰᱤ ᱥᱟᱶᱛᱟ ᱥᱩᱥᱟᱹᱨᱤᱭᱟᱹ ᱠᱟᱱ ᱜᱤᱭᱟᱹᱧ᱾ ᱠᱤᱱᱛᱩ ᱡᱚᱛᱚ ᱥᱟᱶᱛᱟ ᱥᱩᱥᱟᱹᱨᱤᱭᱟᱹ ᱢᱟ ᱡᱚᱛᱚ ᱤᱧ ᱦᱚᱸ ᱥᱮ ᱟᱹᱵᱤᱱ ᱦᱚᱸ ᱥᱮ ᱟᱹᱰᱤ ᱦᱚᱲ ᱦᱚᱸ ᱢᱮᱱᱟᱜ ᱵᱚᱱᱟ, ᱠᱤᱱᱛᱩ ᱡᱚᱛᱚ ᱥᱟᱶᱛᱟ ᱥᱩᱥᱟᱹᱨᱤᱭᱟᱹ ᱢᱟ ᱡᱚᱛᱚ ᱦᱚᱲ ᱯᱟᱣᱟᱨ ᱵᱟᱹᱱᱩᱜᱼᱟ᱾ ᱤᱧ ᱩᱱᱟᱹᱜ ᱤᱧ ᱨᱚᱲᱟ ᱨᱮᱦᱚᱸ ᱤᱧ ᱫᱚ ᱯᱟᱣᱟᱨᱞᱮᱥ, ᱴᱳᱴᱟᱞᱤ ᱯᱟᱣᱟᱨᱞᱮᱥ᱾ ᱠᱤᱱᱛᱩ ᱡᱟᱦᱟᱸ ᱛᱤᱱᱟᱹᱜ ᱚᱠᱚᱭ ᱯᱟᱣᱟᱨ ᱵᱚᱱ ᱮᱢ ᱟᱠᱟᱫ ᱠᱚᱣᱟ, ᱩᱱᱠᱩ ᱫᱚ ᱮᱴᱞᱤᱥᱴ ᱵᱟᱲᱟᱭ ᱫᱚᱨᱠᱟᱨ ᱡᱮ ᱟᱞᱮ ᱱᱚᱣᱟ ᱯᱟᱣᱟᱨ ᱫᱚ ᱚᱠᱟ ᱞᱮᱠᱟᱛᱮ ᱚᱠᱟ ᱴᱷᱮᱱ ᱞᱮ ᱚᱯᱤᱞ ᱞᱮᱠᱷᱟᱱ, ᱚᱠᱟ ᱴᱷᱮᱱ ᱞᱮ ᱟᱨᱫᱟᱥ ᱞᱮᱠᱷᱟᱱ ᱱᱚᱣᱟ ᱞᱮ ᱧᱟᱢ ᱨᱩᱣᱟᱹᱲᱟ᱾ ᱱᱤᱛᱚᱜ ᱵᱟᱝ ᱫᱚ ITDA ᱦᱚᱸ ᱤᱱᱟᱠᱴᱤᱵᱷ, ITDA ᱵᱟᱭ ᱴᱷᱤᱠᱟᱹᱭᱮᱜᱼᱟ, ᱥᱮ ITDA ᱨᱮᱱ ᱚᱛᱷᱚᱨᱤᱴᱤ ᱵᱟᱠᱚ ᱴᱷᱤᱠᱟᱹᱭᱮᱜᱼᱟ, ᱥᱮ ᱟᱵᱚᱨᱮᱱ ᱱᱮᱛᱟ ᱠᱚ ᱵᱟᱠᱚ ᱴᱷᱤᱠᱟᱹᱭᱮᱜᱼᱟ ᱡᱮ ᱱᱚᱣᱟ ᱱᱚᱣᱟ ᱡᱟᱭᱜᱟ ᱨᱮ ᱤᱫᱤ ᱞᱮᱠᱷᱟᱱ ᱱᱚᱣᱟ ᱚᱲᱟᱜ ᱵᱚᱱ ᱨᱤᱱᱳᱵᱷᱮᱥᱚᱱ ᱫᱟᱲᱮᱭᱟᱜᱼᱟ, ᱱᱚᱣᱟ ᱚᱲᱟᱜ ᱵᱚᱱ ᱡᱩᱛ ᱫᱟᱲᱮᱭᱟᱜᱼᱟ᱾ ᱴᱷᱤᱠᱟᱹᱭᱮᱫ ᱜᱮᱭᱟ ᱠᱚ, ᱠᱤᱱᱛᱩ ᱚᱱᱟ ᱠᱚᱫᱚ ᱟᱠᱚ ᱪᱮᱫ ᱦᱚᱸ ᱵᱟᱠᱚ ᱪᱤᱠᱟᱹ ᱫᱟᱲᱮᱭᱟᱜ ᱠᱟᱱᱟ᱾ ᱪᱮᱫ ᱦᱚᱸ ᱤᱪᱪᱷᱟ ᱵᱟᱹᱪᱩᱜ ᱟᱱᱟ᱾ ᱡᱩᱫᱤ ᱟᱹᱵᱤᱱᱟᱜ ᱤᱪᱪᱷᱟ ᱵᱟᱹᱪᱩᱜ ᱟᱱᱟ, ᱮᱱᱠᱷᱟᱱ ᱫᱚ ᱱᱚᱣᱟ ᱫᱚ ᱱᱤᱝᱠᱟᱹ ᱜᱮ ᱛᱟᱦᱮᱱᱟ᱾ ᱚᱱᱟᱛᱮ ᱵᱟᱨᱚᱢᱵᱟᱨ ᱤᱧ ᱞᱟᱹᱭᱟ, ᱡᱚᱛᱚ ᱦᱚᱲᱟᱜ ᱜᱮ ᱫᱳᱥ᱾ ᱚᱱᱟᱛᱮ ᱢᱮᱱᱟᱹᱧ, ᱡᱚᱛᱚ ᱫᱤᱥᱚᱢ ᱦᱚᱲ ᱴᱷᱮᱱ ᱤᱧᱟᱹᱜ ᱟᱨᱫᱟᱥ, ᱡᱚᱛᱚ ᱢᱤᱫ ᱫᱷᱟᱣ ᱦᱤᱡᱩᱜ ᱯᱮ, ᱢᱤᱫ ᱫᱷᱟᱣ ᱦᱮᱡ ᱠᱟᱛᱮ ᱧᱮᱞ ᱤᱫᱤ ᱯᱮ ᱚᱠᱟ ᱞᱮᱠᱟ ᱞᱟᱹᱸᱫᱩᱲᱚᱜ ᱠᱟᱱᱟ᱾ ᱚᱱᱟᱛᱮ ᱢᱤᱫ ᱡᱚᱠᱷᱮᱡ ᱤᱧ ᱢᱮᱱᱟ, ᱡᱟᱦᱟᱸ ᱞᱮᱠᱟ ᱟᱵᱚ ᱦᱚᱞᱟ ᱢᱟᱦᱫᱮᱨ ᱴᱩᱭᱤᱱ ᱴᱟᱣᱟᱨ ᱢᱟᱱᱮ ᱫᱷᱚᱝᱥᱚᱭᱮᱱᱟ, ᱡᱟᱦᱟᱸ ᱞᱮᱠᱟ ᱦᱚᱲ ᱮᱠᱫᱚᱢ ᱫᱤᱥᱚᱢ ᱡᱟᱠ ᱯᱩᱨᱟᱹ ᱵᱷᱟᱨᱚᱛ ᱡᱟᱠᱟᱛ ᱨᱮᱱ ᱦᱚᱲ ᱴᱤᱵᱷᱤ ᱥᱟᱢᱱᱟ ᱨᱮ ᱧᱮᱞᱮᱫᱼᱟ ᱠᱚ ᱡᱮ ᱞᱟᱹᱸᱫᱩᱲᱚᱜ ᱠᱟᱱᱟ, ᱚᱱᱠᱟ ᱜᱮ ᱱᱚᱣᱟ ᱦᱚᱸ ᱞᱟᱹᱸᱫᱩᱲᱚᱜ ᱧᱮᱞ ᱢᱟᱵᱚ, ᱟᱹᱰᱤ ᱨᱟᱹᱥᱠᱟᱹ ᱜᱮ ᱵᱩᱡᱷᱟᱹᱣᱮᱫ ᱠᱷᱟᱱ ᱵᱚ ᱧᱮᱞ ᱢᱟᱵᱚ᱾ ᱚᱱᱟᱛᱤᱧ ᱢᱮᱱᱟ, ᱱᱚᱣᱟ ᱫᱚ ᱡᱚᱛᱨᱟᱣ ᱞᱮᱠᱷᱟᱱ ᱡᱚᱛᱚ ᱠᱷᱚᱱ ᱟᱹᱰᱤ ᱢᱟᱨᱟᱝ, ᱱᱚᱣᱟ ᱫᱚ ᱜᱩᱨᱩ ᱜᱚᱢᱠᱮ ᱛᱤᱠᱤᱱ ᱞᱟᱹᱜᱤᱫ ᱛᱮ ᱟᱹᱰᱤ ᱢᱟᱨᱟᱝ, ᱢᱟᱱᱮ, ᱪᱮᱫ ᱞᱮᱠᱟᱧ ᱢᱮᱱᱟ, ᱟᱹᱰᱤ ᱥᱟᱨᱦᱟᱣ, ᱩᱱᱠᱤᱱ ᱫᱚ ᱵᱚᱸᱜᱟ ᱵᱩᱨᱩ ᱞᱮᱠᱟ ᱵᱚᱱ ᱵᱷᱟᱹᱵᱤ ᱟᱠᱟᱫ ᱠᱤᱱᱟ᱾ ᱟᱨ ᱩᱱᱠᱤᱱᱟᱜ ᱫᱚ ᱢᱮᱢᱳᱨᱤ ᱩᱱ ᱵᱷᱳᱨ ᱡᱤᱣᱮᱫ ᱛᱟᱦᱮᱱᱟ, ᱛᱤᱱ ᱵᱷᱳᱨ ᱟᱹᱠᱤᱱᱟᱜ ᱚᱲᱟᱜ ᱵᱚᱱ, ᱢᱟᱱᱮ, ᱥᱚᱡᱷᱮ ᱫᱟᱲᱮᱭᱟᱜᱼᱟ ᱵᱚ᱾ ᱟᱨ ᱱᱚᱝᱠᱟ ᱢᱟ ᱞᱟᱹᱸᱫᱩᱲ ᱯᱚᱨᱮ ᱢᱟ ᱟᱵᱚ ᱢᱮᱱᱟ, ᱢᱤᱫ ᱦᱚᱲ ᱤᱧᱟᱹᱜ ᱟᱹᱰᱤ ᱟᱹᱰᱤ ᱴᱟᱠᱟ ᱢᱮᱱᱟᱜᱼᱟ, ᱟᱹᱰᱤ ᱟᱵᱚ ᱥᱟᱱᱛᱟᱲ ᱨᱮᱢᱟ ᱟᱹᱰᱤ ᱠᱳᱴᱤ ᱠᱳᱴᱤ ᱴᱟᱠᱟ ᱵᱟᱞᱟ ᱦᱚᱲ ᱠᱚ, ᱟᱹᱰᱤ ᱠᱳᱴᱤᱯᱚᱛᱤ ᱵᱟᱞᱟ ᱟᱹᱰᱤ ᱦᱚᱲ ᱢᱮᱱᱟᱜ ᱵᱚᱱᱟ᱾ ᱢᱮᱱᱟᱭ, "ᱵᱟᱹᱵᱩ, ᱤᱧ ᱴᱷᱮᱱ ᱟᱹᱰᱤ ᱜᱟᱱ ᱴᱟᱠᱟ ᱢᱮᱱᱟᱜᱼᱟ, ᱜᱩᱨᱩ ᱜᱚᱢᱠᱮᱭᱟᱜ ᱡᱟᱭᱜᱟ ᱨᱮ ᱤᱧ ᱢᱟᱱᱮ 10 ᱛᱟᱞᱟ ᱥᱮ ᱢᱚᱬᱮ ᱛᱟᱞᱟ ᱢᱤᱫᱴᱟᱝ ᱵᱤᱞᱰᱤᱝ ᱤᱧ ᱛᱮᱭᱟᱨᱟ, ᱮᱠᱫᱚᱢ ᱜᱩᱨᱩ ᱜᱚᱢᱠᱮᱭᱟᱜ ᱯᱷᱳᱴᱳ ᱜᱚᱴᱟᱧ ᱯᱮᱨᱮᱡ ᱠᱟᱜᱼᱟ᱾ ᱚᱱᱟ ᱫᱚ ᱩᱱᱠᱤᱱ ᱞᱟᱹᱜᱤᱫ ᱫᱚ ᱩᱱᱟᱹᱜ ᱵᱟᱝᱟ᱾ ᱡᱩᱫᱤ ᱚᱠᱚᱭ ᱟᱹᱠᱤᱱ ᱜᱩᱨᱩ ᱜᱚᱢᱠᱮ ᱛᱤᱠᱤᱱ ᱱᱤᱡᱮ ᱚᱲᱟᱜ ᱡᱩᱫᱤ ᱞᱟᱹᱸᱫᱩᱲᱚᱜ ᱠᱟᱱᱟ, ᱟᱹᱠᱤᱱ ᱚᱲᱟᱜ ᱛᱤ ᱛᱮᱠᱤᱱ ᱞᱟᱹᱸᱫᱩᱲ, ᱚᱱᱟ ᱡᱩᱫᱤ ᱟᱵᱚ ᱵᱚᱱ ᱫᱚᱦᱚ ᱫᱟᱲᱮᱭᱟᱜᱼᱟ, ᱚᱱᱟᱜᱮ ᱟᱹᱰᱤ ᱢᱟᱨᱟᱝ ᱢᱤᱫᱴᱟᱝ ᱤᱱᱰᱤᱭᱟ ᱨᱮᱱᱟᱜ ᱢᱤᱫᱴᱟᱝ ᱦᱮᱨᱤᱴᱮᱡᱽ ᱞᱮᱠᱟ ᱛᱟᱦᱮᱱᱟ, ᱟᱵᱚ ᱴᱨᱟᱭᱵᱟᱞ ᱠᱚᱣᱟᱜ ᱟᱹᱰᱤ ᱢᱤᱫᱴᱟᱝ ᱢᱟᱹᱱ ᱛᱟᱦᱮᱱᱟ᱾ ᱟᱨ ᱞᱟᱹᱸᱫᱩᱲ ᱯᱚᱨᱮ ᱢᱟ ᱡᱟᱦᱟᱸᱭ ᱠᱚ ᱛᱮᱭᱟᱨ ᱫᱟᱲᱮᱭᱟᱜᱼᱟ, ᱠᱤᱱᱛᱩ ᱚᱱᱟ ᱫᱚ ᱜᱩᱨᱩ ᱜᱚᱢᱠᱮ ᱚᱲᱟᱜ ᱦᱤᱥᱟᱹᱵ ᱵᱟᱝ ᱞᱟᱹᱭᱚᱜᱼᱟ, ᱚᱱᱟ ᱫᱚ ᱟᱵᱚᱣᱟᱜ ᱚᱲᱟᱜ ᱠᱟᱱᱟ, ᱜᱩᱨᱩ ᱜᱚᱢᱠᱮ ᱚᱸᱰᱮ ᱫᱚ ᱢᱤᱫᱴᱟᱝ ᱯᱷᱳᱴᱳ ᱵᱚᱱ ᱫᱚᱦᱚ ᱠᱟᱜ ᱛᱟᱭᱟ᱾ ᱠᱤᱱᱛᱩ ᱟᱹᱠᱤᱱ ᱚᱠᱟ ᱱᱤᱡᱮ ᱛᱤ ᱛᱮ ᱜᱩᱨᱩ ᱜᱚᱢᱠᱮ ᱚᱸᱰᱮ ᱚᱲᱟᱜ ᱠᱤᱱ ᱛᱮᱭᱟᱨ ᱟᱠᱟᱫ, ᱚᱱᱟ ᱡᱩᱫᱤ ᱵᱚᱱ ᱪᱚᱲᱦᱟᱣ ᱫᱟᱲᱮᱭᱟᱜ ᱠᱷᱟᱱ, ᱟᱫᱚ ᱡᱚᱛᱚ ᱠᱷᱮᱨᱣᱟᱲ ᱠᱚ ᱞᱟᱹᱜᱤᱫ ᱜᱮ ᱟᱹᱰᱤ ᱢᱟᱨᱟᱝ ᱢᱟᱹᱱ᱾ ᱮᱠᱟᱞ, ᱟᱹᱰᱤ ᱢᱟᱨᱟᱝ ᱢᱤᱫᱴᱟᱝ ᱠᱟᱛᱷᱟ ᱠᱟᱱᱟ᱾ ᱟᱨ ᱡᱚᱛᱚ ᱠᱷᱚᱱ ᱢᱟᱨᱟᱝ ᱠᱟᱛᱷᱟ ᱦᱩᱭᱩᱜ ᱠᱟᱱᱟ, ᱢᱤᱫᱴᱟᱝ ᱟᱹᱰᱤ ᱵᱮᱥᱤᱵᱤᱞᱟᱱ ᱢᱤᱫᱴᱟᱝ ᱥᱟᱹᱨᱤ ᱠᱟᱛᱷᱟ, ᱡᱮ ᱛᱤᱦᱤᱧ ᱦᱚᱭᱛᱳ ᱜᱩᱨᱩ ᱠᱩᱱᱟᱹᱢᱤ ᱨᱮ ᱟᱭᱢᱟ ᱜᱟᱱ ᱯᱨᱳᱜᱨᱟᱢ ᱥᱟᱯᱲᱟᱜ ᱠᱟᱱᱟ, ᱢᱮᱱᱠᱷᱟᱱ ᱱᱚᱣᱟ ᱨᱮᱱᱟᱜ ᱡᱚᱥ ᱡᱟᱦᱟᱸ ᱠᱟᱱᱟ, ᱩᱫᱽᱫᱮᱥᱥᱚ ᱡᱟᱦᱟᱸ ᱠᱟᱱᱟ, ᱚᱸᱰᱮ ᱠᱷᱚᱱ ᱪᱷᱟᱰᱟ ᱠᱟᱛᱮ ᱮᱱᱴᱟᱨᱴᱮᱱᱢᱮᱱᱴ ᱡᱟᱹᱥᱛᱤ ᱠᱟᱱᱟ᱾ ᱱᱚᱣᱟ ᱟᱹᱰᱤ ᱵᱮᱥᱤᱵᱤᱞᱟᱱ ᱥᱟᱹᱨᱤ ᱠᱟᱛᱷᱟ ᱠᱟᱱᱟ, ᱴᱷᱮᱞᱟᱣ ᱥᱟᱦᱟ ᱨᱮᱱᱟᱜ ᱵᱟᱹᱱᱩᱜ ᱟᱠᱟᱫᱟ᱾ ᱱᱚᱣᱟ ᱮᱠᱫᱚᱢ ᱡᱩᱞᱩᱜ ᱞᱮᱠᱟᱱ ᱫᱟᱹᱭᱠᱟᱹ ᱠᱟᱱᱟ ᱱᱚᱣᱟ᱾ ᱱᱚᱣᱟ ᱚᱠᱚᱭ ᱦᱚᱸ ᱵᱟᱭ ᱵᱟᱝ ᱫᱟᱲᱮᱭᱟᱜᱼᱟ᱾ ᱢᱮᱱᱠᱷᱟᱱ ᱮᱱ ᱨᱮᱦᱚᱸ ᱛᱮᱦᱮᱧ ᱡᱩᱫᱤ ᱵᱚᱱ ᱧᱮᱞᱟ, ᱜᱩᱨᱩ ᱜᱚᱢᱠᱮ ᱵᱟᱵᱚᱫ ᱛᱮ ᱟᱭᱢᱟ ᱠᱤᱪᱷᱩ ᱵᱚᱱ ᱛᱷᱩᱛᱤᱭᱮᱫᱟ, ᱜᱟᱞᱢᱟᱨᱟᱣ ᱮᱫᱟ ᱵᱚᱱ, ᱜᱩᱨᱩ ᱜᱚᱢᱠᱮ ᱵᱟᱵᱚᱫ ᱛᱮ ᱟᱭᱢᱟ ᱠᱤᱪᱷᱩ ᱠᱟᱛᱷᱟ ᱵᱟᱰᱟᱭ ᱨᱮᱱᱟᱜ ᱦᱚᱸ ᱢᱮᱱᱟᱜ ᱟᱠᱟᱫᱟ᱾ ᱡᱟᱦᱟᱸ ᱚᱲᱟᱜ ᱨᱮᱱᱟᱜ ᱠᱟᱛᱷᱟ ᱦᱩᱭᱩᱜᱚᱜ ᱠᱟᱱᱟ, ᱜᱩᱨᱩ ᱜᱚᱢᱠᱮ ᱟᱨᱦᱚᱸ ᱢᱤᱫᱴᱟᱝ ᱩᱯᱨᱩᱢ, ᱩᱱᱤ ᱠᱷᱟᱹᱞᱤ ᱪᱤᱠᱤ ᱯᱟᱥᱱᱟᱣᱤᱡ ᱫᱚ ᱵᱟᱝ, ᱩᱱᱤ ᱢᱤᱫᱴᱟᱝ ᱵᱟᱰᱚᱦᱤ ᱠᱟᱱᱟᱭ᱾ ᱩᱱᱤ ᱠᱟᱴ ᱨᱮᱱᱟᱜ ᱥᱟᱱᱟᱢ ᱞᱮᱠᱟᱱᱟᱜ ᱠᱟᱹᱢᱤ ᱠᱚᱭ ᱵᱟᱲᱟᱭ ᱛᱟᱦᱮᱸᱫ᱾ ᱛᱚ ᱩᱱᱤ ᱟᱭᱟᱜ ᱛᱤ ᱛᱮ ᱡᱟᱦᱟᱸ ᱚᱲᱟᱜ ᱮ ᱵᱮᱱᱟᱣ ᱠᱟᱫᱟ, ᱛᱮᱦᱮᱧ ᱞᱟᱹᱸᱫᱩᱲᱚᱜ ᱠᱟᱱᱟ᱾ ᱯᱟᱞᱮᱱ ᱢᱤᱫ ᱫᱤᱱ ᱦᱤᱞᱳᱜ ᱱᱚᱣᱟ ᱨᱮᱱᱟᱜ ᱜᱮ ᱱᱤᱥᱟᱹᱱ ᱠᱟᱱ, ᱡᱟᱦᱟᱸ ᱪᱤᱠᱤ ᱦᱚᱸ ᱟᱡ ᱮ ᱵᱮᱱᱟᱣ ᱠᱟᱫᱟ, ᱚᱱᱟ ᱦᱚᱸ ᱯᱟᱞᱮᱱ ᱞᱟᱹᱸᱫᱩᱲᱚᱜ, ᱯᱟᱞᱮᱱ ᱚᱱᱟ ᱨᱮᱱᱟᱜ ᱜᱮ ᱱᱤᱥᱟᱹᱱ ᱠᱟᱱ, ᱜᱩᱱᱤ ᱵᱷᱟᱹᱵᱤ ᱨᱮᱱᱟᱜ ᱞᱟᱹᱠᱛᱤ ᱢᱮᱱᱟᱜ ᱠᱟᱫᱟ᱾ ᱢᱮᱱᱠᱷᱟᱱ ᱜᱚᱢᱠᱮ, ᱟᱢ ᱴᱷᱮᱱ ᱤᱧ ᱦᱤᱡᱩᱜᱼᱟ ᱦᱟᱸᱜ, ᱡᱟᱦᱟᱸ ᱢᱤᱫᱴᱟᱝ ᱠᱩᱠᱞᱤ ᱟᱢ ᱴᱷᱮᱱ ᱤᱧ ᱫᱚᱦᱚᱭᱮᱫᱟ ᱡᱮ ᱛᱤᱦᱤᱧ ᱞᱮᱠᱟᱱ ᱫᱤᱱ ᱨᱮ ᱡᱟᱦᱟᱸ ᱦᱚᱭᱛᱳ ᱪᱤᱠᱤ ᱯᱟᱥᱱᱟᱣ ᱨᱮᱱᱟᱜ ᱠᱟᱛᱷᱟᱢ ᱢᱮᱱᱫᱟ, ᱪᱤᱠᱤ ᱵᱟᱵᱚᱫ ᱛᱮ ᱚᱱᱟ ᱡᱚᱥ ᱵᱟᱝ ᱧᱮᱞᱚᱜ ᱠᱟᱱᱟ, ᱥᱟᱹᱨᱤᱜᱮ ᱵᱟᱝ ᱧᱮᱞᱚᱜ ᱠᱟᱱᱟ, ᱢᱮᱱᱠᱷᱟᱱ ᱱᱟᱦᱟᱜ ᱫᱚ ᱢᱤᱫᱴᱟᱝ ᱮᱛᱚᱦᱚᱵ ᱟᱠᱟᱱᱟ ᱡᱮ ᱢᱤᱥᱚᱱ 2025, ᱡᱚᱛᱚ ᱦᱚᱲ 100 ᱥᱮᱨᱢᱟ ᱛᱮ ᱚᱞᱪᱤᱠᱤ ᱵᱚᱱ ᱪᱮᱫᱟ, ᱱᱚᱝᱠᱟᱱᱟᱜ ᱢᱤᱫᱴᱟᱝ ᱟᱸᱫᱳᱲ ᱮᱛᱚᱦᱚᱵ ᱟᱠᱟᱱᱟ᱾ ᱱᱚᱣᱟ ᱵᱟᱵᱚᱫ ᱛᱮ ᱟᱢ ᱪᱮᱫ ᱮᱢ ᱢᱮᱱᱟ? ᱱᱚᱣᱟ ᱨᱮᱱᱟᱜ ᱛᱮᱞᱟᱧ ᱦᱟᱛᱟᱣᱟ, ᱢᱮᱱᱠᱷᱟᱱ ᱚᱠᱛᱚ ᱢᱤᱫᱴᱟᱝ ᱦᱩᱰᱤᱧ ᱢᱟᱪᱷᱟ ᱡᱤᱨᱟᱹᱣ ᱨᱮᱱᱟᱜ, ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱟᱨ ᱟᱵᱚ ᱵᱚᱱ ᱜᱟᱞᱢᱟᱨᱟᱣ ᱮᱫᱟ ᱜᱩᱨᱩ ᱜᱚᱢᱠᱮ ᱵᱟᱵᱚᱫ ᱛᱮ, ᱟᱨ ᱜᱩᱨᱩ ᱜᱚᱢᱠᱮᱭᱟᱜ ᱡᱟᱦᱟᱸ ᱚᱲᱟᱜ ᱛᱮᱦᱮᱧ ᱞᱟᱹᱸᱫᱩᱲᱚᱜ ᱠᱟᱱ ᱛᱟᱭᱟ, ᱱᱚᱣᱟ ᱧᱮᱞᱛᱮ ᱠᱷᱮᱨᱣᱟᱞ ᱦᱚᱯᱚᱱᱟᱜ ᱚᱱᱛᱚᱨ ᱡᱤᱣᱤ ᱛᱤᱱᱟᱹᱜ ᱜᱟᱱᱮ ᱨᱟᱜ ᱮᱫᱟᱭ, ᱨᱚᱫᱚᱱ ᱫᱟᱭ, ᱚᱱᱟ ᱠᱚ ᱵᱟᱵᱚᱫ ᱛᱮ᱾ ᱟᱨ ᱟᱵᱚ ᱥᱟᱞᱟᱜ ᱯᱮᱲᱟ ᱞᱮᱠᱟᱛᱮ ᱡᱚᱯᱲᱟᱣ ᱠᱟᱛᱮ ᱢᱮᱱᱟᱭ ᱠᱟᱫᱮ ᱜᱮᱭᱟ ᱥᱤᱛᱟᱱᱟᱛᱷ ᱜᱚᱢᱠᱮ, ᱥᱤᱛᱟᱱᱟᱛᱷ ᱠᱤᱥᱠᱩ ᱜᱚᱢᱠᱮ, ᱢᱤᱫ ᱥᱟᱶᱛᱟ ᱥᱩᱥᱟᱹᱨᱤᱭᱟᱹ᱾ ᱥᱤᱛᱟᱱᱟᱛᱷ ᱜᱚᱢᱠᱮ, ᱡᱟᱦᱟᱸ ᱜᱟᱞᱢᱟᱨᱟᱣ ᱤᱧ ᱞᱟᱹᱭᱮᱫ ᱛᱟᱦᱮᱸᱫ, ᱡᱟᱦᱟᱸ ᱠᱩᱠᱞᱤᱧ ᱫᱚᱦᱚ ᱟᱠᱟᱫ ᱛᱟᱦᱮᱸᱫ, ᱡᱮ ᱱᱤᱛᱚᱜ ᱢᱤᱫᱴᱟᱝ ᱟᱸᱫᱳᱲ ᱨᱟᱠᱟᱵ ᱟᱠᱟᱱᱟ ᱡᱮ ᱢᱤᱥᱚᱱ 2025, ᱡᱮ ᱡᱮ 100 ᱥᱮᱨᱢᱟ ᱯᱩᱨᱟᱹᱜ ᱠᱟᱱᱟ, 1925 ᱠᱷᱚᱱ 2025 ᱛᱮ ᱚᱞᱪᱤᱠᱤ ᱨᱮᱱᱟᱜ ᱩᱢᱮᱨ 100 ᱥᱮᱨᱢᱟ ᱯᱩᱨᱟᱹᱜ ᱠᱟᱱᱟ, ᱩᱱᱛᱮ ᱡᱚᱛᱚ ᱥᱟᱱᱛᱟᱲ ᱦᱚᱯᱚᱱ ᱚᱞᱪᱤᱠᱤ ᱵᱚᱱ ᱪᱮᱫᱟ, ᱱᱚᱣᱟ ᱢᱤᱫᱴᱟᱝ ᱟᱸᱫᱳᱲ ᱥᱤᱨᱡᱟᱹᱣ ᱟᱠᱟᱱᱟ ᱥᱮ ᱮᱛᱚᱦᱚᱵ ᱟᱠᱟᱱᱟ, ᱱᱚᱣᱟ ᱵᱟᱵᱚᱛ ᱟᱢᱟᱜ ᱪᱮᱫ ᱢᱚᱛᱟᱢᱚᱛ? ᱢᱤᱥᱚᱱ ᱢᱮᱱᱟᱜᱼᱟ, 100 ᱥᱮᱨᱢᱟ ᱨᱮ ᱟᱵᱚ ᱢᱤᱫᱴᱟᱝ, ᱡᱚᱛᱚ ᱦᱚᱲᱟᱜ ᱢᱤᱫᱴᱟᱝ ᱢᱤᱥᱚᱱ ᱛᱟᱦᱮᱱ ᱫᱚᱨᱠᱟᱨ ᱡᱮ 100 ᱥᱮᱨᱢᱟ ᱡᱮ 2025 ᱵᱷᱤᱛᱤᱨ ᱨᱮ ᱟᱵᱚ ᱡᱚᱛᱚ ᱦᱚᱲ ᱵᱚᱱ ᱪᱮᱫᱟ᱾ ᱠᱤᱱᱛᱩ ᱚᱱᱟ ᱤᱫᱤ ᱠᱟᱛᱮ ᱟᱹᱞᱤᱧ ᱟᱹᱰᱤ ᱜᱟᱱ ᱞᱤᱧ ᱠᱩᱨᱩᱢᱩᱴᱩ ᱞᱮᱫᱼᱟ᱾ ᱛᱤᱱ ᱡᱚᱦᱚᱜ ᱱᱚᱰᱮ ᱢᱤᱫᱴᱟᱝ ᱠᱚᱢᱤᱴᱤ ᱞᱮ ᱯᱷᱚᱨᱢᱮᱥᱚᱱ ᱠᱮᱫᱼᱟ, ᱚᱱᱟ ᱵᱟᱝ ᱨᱮᱦᱚᱸ ᱜᱮ 20 ᱥᱮᱨᱢᱟ ᱞᱮᱠᱟᱱ ᱯᱟᱨᱚᱢᱮᱱ ᱜᱮᱭᱟ᱾ ᱢᱤᱫᱴᱟᱝ ᱠᱩᱨᱩᱢᱩᱴᱩ ᱱᱚᱝᱠᱟᱧ ᱫᱚᱦᱚ ᱞᱮᱫᱼᱟ, ᱟᱞᱮ ᱱᱚᱰᱮ ᱯᱷᱟᱝᱥᱚᱱ ᱨᱮ ᱛᱤᱱ ᱡᱚᱦᱚᱜ ᱟᱞᱮ ᱢᱟᱱᱮ ᱜᱩᱨᱩ ᱠᱩᱱᱟᱹᱢᱤ ᱦᱩᱭᱩᱜ ᱛᱟᱦᱮᱸ ᱫᱚ, ᱯᱮᱱᱰᱮᱞ ᱨᱮ ᱨᱟᱠᱟᱵ ᱠᱟᱛᱮ ᱢᱮᱱ ᱞᱮᱜᱼᱟᱹᱧ, ᱚᱠᱚᱭ ᱢᱤᱫᱴᱟᱝ ᱜᱷᱟᱨᱚᱸᱡᱽ ᱡᱩᱫᱤ ᱚᱞᱪᱤᱠᱤ ᱡᱩᱫᱤ ᱡᱚᱛᱚ ᱜᱤᱫᱽᱨᱟᱹ ᱯᱤᱫᱽᱨᱟᱹ ᱠᱷᱚᱱ ᱮᱦᱚᱵ ᱠᱟᱛᱮ ᱟᱭᱳ ᱵᱟᱵᱟ ᱡᱟᱦᱟᱸ ᱛᱤᱱᱟᱹᱜ ᱜᱮ ᱢᱮᱱᱟᱜ ᱠᱚᱣᱟ, ᱡᱚᱛᱚ ᱯᱷᱮᱢᱤᱞᱤ ᱨᱮ ᱡᱩᱫᱤ ᱢᱟᱱᱮ ᱡᱚᱛᱚ ᱚᱞᱪᱤᱠᱤ ᱛᱮ ᱡᱩᱫᱤ ᱡᱟᱦᱟᱸ ᱛᱤᱱᱟᱹᱜ ᱜᱮ, ᱡᱟᱦᱟᱸ ᱜᱮᱞᱮ ᱚᱞ ᱢᱮᱛᱟ ᱠᱚᱣᱟᱞᱮ, ᱚᱱᱟ ᱠᱚ ᱚᱞ ᱫᱟᱲᱮᱭᱟᱜᱼᱟ, ᱢᱟᱱᱮ ᱢᱤᱢᱤᱫᱴᱟᱝ ᱥᱮᱱᱴᱮᱱᱥ ᱨᱮ, ᱢᱤᱢᱤᱫᱴᱟᱝ ᱣᱟᱨᱰ ᱨᱮᱦᱚᱸ ᱢᱮᱛᱟᱜ ᱠᱟᱹᱱᱟᱹᱧ 1 ᱞᱟᱠᱷ ᱴᱟᱠᱟ ᱫᱷᱟᱹᱵᱤᱡ ᱤᱧ ᱢᱟᱱᱮ ᱯᱨᱟᱭᱤᱡᱽ ᱤᱧ ᱤᱭᱟᱹ ᱞᱮᱜᱼᱟ, ᱮᱱᱟᱣᱩᱱᱥ ᱞᱮᱜᱼᱟ᱾ ᱤᱱᱟᱹ ᱯᱚᱨᱮ 1 ᱞᱟᱠᱷ ᱠᱷᱚᱱ 5 ᱞᱟᱠᱷ ᱴᱟᱠᱟ ᱫᱷᱟᱹᱵᱤᱡ ᱤᱧ ᱮᱱᱟᱣᱩᱱᱥ ᱠᱮᱫᱟ, ᱠᱤᱱᱛᱩ ᱢᱤᱫᱴᱟᱝ ᱦᱚᱲ ᱦᱚᱸ ᱵᱟᱠᱚ ᱦᱮᱡ ᱞᱮᱱᱟ᱾ ᱚᱸᱰᱮ ᱠᱷᱚᱱ ᱴᱷᱤᱠᱟᱹᱜ ᱠᱟᱱᱟ, ᱦᱟᱡᱟᱨ ᱦᱟᱡᱟᱨ ᱦᱚᱲ ᱡᱟᱣᱨᱟᱜᱼᱟ ᱜᱚᱢᱠᱮ᱾ ᱚᱸᱰᱮ ᱮᱱᱟᱣᱩᱱᱥ ᱨᱮ ᱢᱮᱛᱟ ᱠᱟᱹᱱᱟᱹᱧ 5 ᱞᱟᱠᱷ ᱴᱟᱠᱟ ᱫᱷᱟᱹᱵᱤᱡ ᱧᱟᱢᱚᱜᱼᱟ, ᱱᱤᱛ ᱫᱷᱟᱹᱵᱤᱡ ᱱᱤᱛ ᱜᱮ ᱚᱸᱰᱮ ᱪᱮᱠ ᱤᱧ ᱥᱤᱜᱽᱱᱮᱪᱟᱨ ᱠᱟᱛᱮ ᱱᱚᱣᱟᱧ ᱫᱚᱦᱚ ᱟᱠᱟᱫ, ᱮᱢᱟ ᱯᱮᱭᱟᱹᱧ, ᱢᱤᱫ ᱦᱚᱲ ᱠᱟᱱ ᱢᱤᱫᱴᱟᱝ ᱦᱤᱡᱩᱜ ᱯᱮ ᱟᱨ ᱠᱚᱭ ᱜᱷᱟᱨᱚᱸᱡᱽ᱾ ᱱᱚᱣᱟ ᱫᱚ ᱯᱨᱚᱛᱮᱠ ᱵᱚᱪᱷᱚᱨ ᱮᱱᱟᱣᱩᱱᱥ ᱨᱮ 6-7, ᱢᱟᱱᱮ 6-7 ᱤᱭᱟᱨᱥ ᱜᱟᱱᱤᱧ ᱮᱱᱟᱣᱩᱱᱥ ᱞᱮᱫᱟ᱾ ᱛᱤᱱ ᱡᱚᱦᱚᱜ ᱧᱮᱞ ᱠᱤᱧ ᱚᱠᱚᱭᱟᱜ ᱡᱮ ᱤᱱᱴᱟᱨᱮᱥᱴ ᱜᱮ ᱵᱟᱹᱱᱩᱜᱼᱟ, ᱚᱸᱰᱮ ᱠᱷᱚᱱ ᱤᱧᱟᱹᱜ ᱢᱚᱱᱮ ᱦᱚᱸ ᱨᱟᱹᱯᱩᱫ ᱮᱱ ᱛᱤᱧᱟ᱾ ᱤᱧ ᱮᱠᱞᱟ ᱪᱮᱫ ᱤᱧ ᱪᱤᱠᱟᱹ ᱫᱟᱲᱮᱭᱟᱜᱼᱟ? ᱡᱩᱫᱤ ᱚᱸᱰᱮ ᱤᱪᱪᱷᱟ ᱵᱟᱹᱱᱩᱜ ᱛᱟᱠᱚᱣᱟ, ᱟᱵᱚ ᱢᱤᱥᱚᱱ ᱫᱚ ᱢᱤᱥᱚᱱ ᱨᱮᱜᱮ ᱛᱟᱦᱮᱱᱟ, ᱠᱤᱱᱛᱩ ᱡᱚᱛᱚ ᱦᱚᱲᱟᱜ ᱡᱩᱫᱤ ᱟᱠᱚ ᱤᱱᱰᱤᱵᱷᱤᱡᱩᱣᱟᱞᱤ ᱡᱩᱫᱤ ᱢᱮᱱᱟ ᱠᱚ ᱥᱟᱹᱨᱤᱜᱮ ᱢᱤᱥᱚᱱ ᱵᱚᱱ ᱟᱵᱚ ᱵᱚᱱ ᱥᱟᱠᱥᱮᱥᱟ, ᱮᱱᱠᱷᱟᱱ ᱢᱟᱱᱮ ᱡᱚᱛᱚ ᱢᱤᱥᱚᱱ ᱫᱚ ᱥᱟᱠᱥᱮᱥᱚᱜᱼᱟ᱾ ᱡᱩᱫᱤ ᱢᱤᱥᱚᱱ ᱵᱚᱱ ᱫᱚᱦᱚᱭᱟ, ᱚᱱᱟ ᱫᱚ ᱠᱷᱟᱹᱞᱤ ᱢᱤᱫᱴᱟᱝ ᱠᱷᱟᱹᱞᱤ ᱯᱷᱤᱜᱟᱨ ᱜᱮ ᱛᱟᱦᱮᱱ ᱠᱟᱱᱟ᱾ 100 ᱥᱮᱨᱢᱟ ᱨᱮ ᱱᱚᱣᱟ ᱫᱷᱟᱹᱵᱤᱡ ᱱᱚᱣᱟ ᱟᱵᱚ ᱢᱤᱥᱚᱱ ᱵᱚ ᱫᱚᱦᱚ ᱟᱠᱟᱫ, ᱢᱮᱱᱟ ᱠᱚ ᱚᱠᱚᱭ ᱢᱤᱥᱚᱱ ᱠᱚ ᱫᱚᱦᱚ ᱟᱠᱟᱫ, ᱢᱤᱥᱚᱱ ᱤᱧ ᱵᱟᱝ ᱨᱮᱦᱚᱸ ᱮᱴᱟᱜ ᱦᱚᱲ ᱠᱚ ᱠᱟᱹᱢᱤ ᱠᱟᱱ ᱜᱮᱭᱟ᱾ ᱚᱠᱚᱭ ᱢᱮᱱᱟ ᱤᱧ ᱵᱟᱝ ᱨᱮᱦᱚᱸ ᱮᱴᱟᱜ, ᱟᱨ ᱟᱢᱮᱢ ᱦᱤᱡᱩᱜ ᱨᱮᱦᱚᱸ ᱛᱚ ᱩᱱᱠᱩ ᱵᱷᱤᱛᱤᱨ ᱜᱮ ᱢᱤᱫᱴᱟᱝ ᱞᱮᱠᱷᱟᱜᱼᱟ᱾ ᱚᱱᱟ ᱛᱮᱜᱮ ᱡᱚᱛᱚ ᱦᱚᱲ ᱴᱷᱮᱱ ᱢᱤᱫᱴᱟᱝ ᱛᱟᱦᱮᱱ ᱢᱟ ᱡᱮ ᱮᱣᱟᱨᱱᱮᱥ ᱢᱤᱫᱴᱟᱝ ᱦᱤᱡᱩᱜ ᱫᱚᱨᱠᱟᱨ᱾ ᱟᱨ ᱢᱤᱫᱴᱟᱝ ᱜᱚᱢᱠᱮᱧ ᱞᱟᱹᱭᱮᱜᱼᱟ, ᱡᱟᱦᱟᱸ ᱛᱤᱱᱟᱹᱜ ᱜᱮ ᱱᱤᱛᱚᱜ ᱟᱵᱚ ᱵᱚ ᱜᱩᱨᱩ ᱜᱚᱢᱠᱮ ᱜᱩᱨᱩ ᱠᱩᱱᱟᱹᱢᱤ 1 ᱥᱮᱨᱢᱟ ᱨᱮ ᱢᱤᱫ ᱫᱷᱟᱣ ᱜᱟᱱ ᱨᱮᱦᱚᱸ, ᱢᱤᱫ ᱫᱷᱟᱣ ᱨᱮᱦᱚᱸ ᱢᱤᱫᱴᱟᱝ ᱱᱚᱝᱠᱟ ᱠᱚᱢᱯᱤᱴᱤᱥᱚᱱ ᱫᱚᱦᱚ ᱢᱟ, ᱱᱚᱝᱠᱟ ᱰᱤᱵᱮᱴ ᱫᱚᱦᱚ ᱢᱟ, ᱱᱟ ᱯᱩᱨᱟᱹ ᱢᱤᱫ ᱥᱮᱨᱢᱟ ᱡᱟᱠ ᱨᱮ ᱢᱤᱫ ᱦᱟᱯᱛᱟ ᱜᱟᱱ ᱛᱟᱦᱮᱱ ᱢᱟ, ᱚᱱᱟ ᱡᱟᱦᱟᱸ ᱟᱵᱚ ᱢᱤᱫ ᱫᱤᱱ ᱵᱚᱱ ᱯᱟᱞᱚᱱᱮᱜᱼᱟ, ᱟᱨ ᱢᱟᱱᱮ ᱢᱤᱫ ᱦᱟᱯᱛᱟ ᱜᱟᱱ ᱚᱱᱟ ᱚᱞᱪᱤᱠᱤ ᱚᱠᱟ ᱞᱮᱠᱟᱛᱮ ᱰᱮᱵᱷᱞᱚᱯᱚᱜᱼᱟ, ᱩᱱᱠᱩ ᱢᱤᱫᱴᱟᱝ ᱟᱵᱚ ᱡᱟᱦᱟᱸᱭ ᱢᱤᱫᱴᱟᱝ ᱰᱤᱵᱮᱴ ᱠᱤ ᱮᱥᱮ ᱠᱚ ᱡᱟᱦᱟᱸ ᱛᱤᱱᱟᱹᱜ ᱛᱟᱦᱮᱱᱟ, ᱢᱤᱫ ᱦᱟᱯᱛᱟ ᱜᱟᱱ ᱛᱟᱦᱮᱱ ᱢᱟ, ᱥᱠᱩᱞ ᱠᱚᱞᱮᱡᱽ ᱨᱮ ᱡᱟᱦᱟᱸ ᱛᱤᱱᱟᱹᱜ ᱛᱟᱦᱮᱱᱟ, ᱡᱚᱛᱚ ᱠᱚ ᱥᱮᱞᱮᱫᱚᱜ ᱢᱟ, ᱱᱩᱠᱩ ᱯᱟᱹᱴᱷᱩᱣᱟᱹ ᱠᱚ, ᱤᱭᱚᱝ ᱡᱟᱦᱟᱸ ᱛᱤᱱᱟᱹᱜ ᱭᱩᱛᱷ ᱢᱮᱱᱟᱜ ᱠᱚᱣᱟ, ᱡᱚᱛᱚ ᱠᱚ ᱥᱮᱞᱮᱫᱚᱜ ᱢᱟ, ᱮᱱᱠᱷᱟᱱ ᱩᱱᱠᱩ ᱴᱷᱤᱠᱟᱹᱭᱟᱠᱚ 1 ᱣᱤᱠ ᱜᱟᱱ ᱫᱚ ᱟᱵᱚ ᱱᱚᱣᱟ ᱞᱟᱹᱜᱤᱫ ᱛᱮ ᱚᱞᱪᱤᱠᱤ ᱫᱚ ᱮᱴᱞᱤᱥᱴ ᱢᱟᱱᱮ 1 ᱥᱟᱞ ᱨᱮ ᱢᱟᱱᱮ 1 ᱣᱤᱠ ᱫᱚ ᱯᱩᱨᱟᱹ ᱟᱵᱚ ᱚᱞᱪᱤᱠᱤ ᱨᱮᱱᱟᱜ ᱮᱠᱫᱚᱢ ᱯᱩᱨᱟᱹ ᱠᱚᱢᱯᱤᱴᱤᱥᱚᱱ ᱪᱟᱹᱞᱩ ᱟᱠᱟᱱᱟ, ᱚᱞᱪᱤᱠᱤ ᱨᱮᱱᱟᱜ ᱯᱩᱨᱟᱹ ᱯᱨᱟᱭᱤᱡᱽ ᱧᱟᱢᱚᱜᱼᱟ, ᱡᱚᱛᱚᱣᱟᱜ ᱚᱱᱟ ᱤᱫᱤ ᱠᱟᱛᱮ ᱪᱟᱹᱞᱩᱜᱼᱟ᱾ ᱠᱤᱱᱛᱩ ᱢᱤᱫᱴᱟᱝ ᱫᱤᱱ ᱢᱟ ᱮᱠᱫᱚᱢ ᱮᱱᱴᱟᱨᱴᱮᱱᱢᱮᱱᱴ ᱠᱚ ᱠᱷᱟᱹᱞᱤ ᱢᱟᱱᱮ ᱞᱩᱦᱩᱠ ᱨᱮᱜᱮ ᱠᱚ ᱛᱟᱦᱮᱱ ᱠᱟᱱᱟ, ᱯᱮᱱᱰᱮᱞ ᱨᱮᱜᱮ, ᱤᱱᱟᱹ ᱨᱮᱜᱮ ᱢᱩᱪᱟᱹᱫᱚᱜ ᱠᱟᱱᱟ᱾ ᱚᱱᱟ ᱛᱮᱜᱮ ᱱᱚᱣᱟ 2025 ᱵᱷᱤᱛᱤᱨ ᱟᱨᱦᱚᱸ ᱢᱮᱱᱟᱜ ᱜᱮᱭᱟ, ᱟᱨᱦᱚᱸ 3 ᱥᱮᱨᱢᱟ ᱢᱮᱱᱟᱜᱼᱟ, 3 ᱥᱮᱨᱢᱟ ᱵᱷᱤᱛᱤᱨ ᱨᱮ ᱵᱟᱝ ᱨᱮᱦᱚᱸ ᱜᱮ ᱡᱚᱛᱚ ᱤᱱᱟᱹ ᱞᱮᱵᱮᱞ ᱨᱮᱦᱚᱸ ᱢᱤᱫᱴᱟᱝ 1 ᱣᱤᱠ ᱜᱮ ᱵᱟᱝᱠᱷᱟᱱ 2 ᱣᱤᱠᱥ ᱨᱮᱦᱚᱸ ᱚᱱᱟ ᱞᱮᱵᱮᱞ ᱡᱩᱫᱤ ᱦᱤᱡᱩᱜᱼᱟ, ᱮᱱᱠᱷᱟᱱ ᱠᱟᱹᱴᱤᱡ ᱮᱣᱟᱨᱱᱮᱥ ᱠᱟᱹᱴᱤᱡ ᱵᱟᱝ ᱧᱟᱢᱚᱜᱼᱟ᱾ ᱮᱠᱟᱞ, ᱮᱣᱟᱨᱱᱮᱥ ᱥᱮ ᱱᱚᱣᱟ ᱥᱚᱱᱛᱚᱨᱚᱜ ᱨᱮᱱᱟᱜ ᱞᱟᱹᱠᱛᱤ ᱢᱟ ᱢᱮᱱᱟᱜ ᱟᱠᱟᱫ ᱜᱮᱭᱟ᱾ ᱢᱮᱱᱟᱜ ᱟᱠᱟᱫᱟ ᱥᱚᱱᱛᱚᱨᱚᱜ ᱨᱮᱱᱟᱜ ᱞᱟᱹᱠᱛᱤ, ᱡᱮ 3 ᱥᱮᱨᱢᱟ ᱢᱮᱱᱟᱜ ᱟᱠᱟᱫᱟ, 3 ᱥᱮᱨᱢᱟ ᱵᱷᱤᱛᱤᱨ ᱨᱮ ᱡᱟᱦᱟᱸ ᱞᱮᱠᱟ ᱚᱞᱪᱤᱠᱤ ᱪᱮᱫ ᱨᱮᱱᱟᱜ ᱢᱤᱫᱴᱟᱝ ᱟᱸᱫᱳᱲ ᱛᱮᱭᱟᱨ ᱨᱟᱠᱟᱵ ᱟᱠᱟᱱᱟ ᱢᱤᱥᱚᱱ 2025 ᱥᱟᱢᱟᱝ ᱠᱟᱛᱮ, ᱱᱚᱣᱟ ᱟᱸᱫᱳᱲ ᱥᱟᱠᱥᱮᱥᱚᱜ ᱢᱟ, ᱱᱚᱣᱟ ᱠᱷᱚᱡᱽ ᱢᱟ ᱥᱟᱨᱟ ᱜᱷᱟᱹᱲᱤᱡ ᱜᱮ ᱢᱮᱱᱟᱜ ᱟᱠᱟᱫᱟ᱾ 25 ᱞᱟᱦᱟᱨᱮ ᱥᱟᱠᱥᱮᱥᱚᱜ ᱢᱟ, ᱱᱚᱣᱟ ᱠᱷᱚᱡᱽ ᱦᱚᱸ ᱢᱮᱱᱟᱜ ᱟᱠᱟᱫᱟ᱾ ᱢᱮᱱᱠᱷᱟᱱ ᱚᱱᱟ ᱡᱚᱥ ᱛᱤᱱᱟᱹᱜ ᱞᱚᱜᱚᱱ ᱵᱚᱱ ᱯᱩᱨᱟᱹᱣ ᱫᱟᱲᱮᱭᱟᱜ ᱠᱟᱱᱟ, ᱚᱱᱛᱮ ᱥᱟᱨᱟ ᱜᱷᱟᱹᱲᱤᱡ ᱜᱮ ᱱᱚᱡᱚᱨ ᱛᱟᱦᱮᱱᱟ᱾ ᱢᱮᱱᱠᱷᱟᱱ ᱜᱚᱢᱠᱮ, ᱱᱚᱜᱼᱚᱭ ᱡᱮ ᱜᱩᱨᱩ ᱠᱩᱱᱟᱹᱢᱤ ᱨᱮ ᱚᱸᱰᱮ ᱥᱮᱱᱚᱜ ᱨᱮᱱᱟᱜ ᱠᱟᱛᱷᱟᱢ ᱢᱮᱱᱫᱟ, ᱢᱮᱱᱠᱷᱟᱱ ᱜᱩᱨᱩ ᱠᱩᱱᱟᱹᱢᱤ ᱨᱮ ᱱᱤᱛ ᱦᱟᱹᱵᱤᱡ ᱛᱮ ᱜᱩᱨᱩ ᱠᱩᱱᱟᱹᱢᱤ ᱨᱮ ᱥᱮ ᱜᱩᱨᱩ ᱧᱮᱯᱮᱞ ᱨᱮ ᱟᱭᱢᱟ ᱦᱚᱲ ᱚᱸᱰᱮ ᱠᱚ ᱥᱮᱱᱚᱜᱼᱟ᱾ ᱢᱮᱱᱠᱷᱟᱱ ᱛᱤᱦᱤᱧ ᱡᱟᱦᱟᱸ ᱚᱲᱟᱜ ᱵᱚᱱ ᱧᱮᱞ ᱧᱟᱢ ᱮᱫᱟ, ᱡᱟᱦᱟᱸ ᱯᱷᱚᱝᱠᱮ ᱠᱟᱱᱟ, ᱡᱟᱦᱟᱸ ᱞᱟᱹᱫᱩᱲ ᱠᱟᱱᱟ, ᱚᱱᱟ ᱠᱚᱞᱤᱠᱟᱯᱩᱨ ᱟᱛᱳ ᱠᱤ ᱵᱟᱝ ᱠᱚ ᱥᱮᱱᱚᱜᱼᱟ ᱦᱚᱲ ᱠᱚ? ᱠᱟᱞᱤᱠᱟᱯᱩᱨ ᱟᱹᱛᱩ ᱫᱚ ᱱᱚᱝᱠᱟᱱ ᱡᱟᱭᱜᱟ ᱨᱮ ᱚᱱᱟ ᱟᱹᱠᱤᱱᱟᱜ ᱜᱚᱢᱠᱮ ᱛᱟᱹᱠᱤᱱ ᱠᱤᱱ ᱛᱮᱭᱟᱨ ᱟᱠᱟᱫᱼᱟ, ᱯᱩᱨᱟᱹ ᱱᱮᱥᱱᱟᱞ ᱦᱟᱭᱣᱮ, ᱢᱟᱲᱟᱝ ᱫᱚ NH 5 ᱛᱟᱦᱮᱸ ᱠᱟᱱᱟ, ᱱᱤᱛᱚᱜ ᱫᱚ NH 18 ᱟᱠᱟᱱᱟ᱾ ᱟᱨ ᱚᱱᱟ ᱫᱚ ᱚᱱᱠᱟᱱ ᱡᱟᱭᱜᱟ ᱨᱮ ᱛᱮᱭᱟᱨ ᱟᱠᱟᱱᱟ, ᱡᱩᱫᱤ ᱦᱟᱭᱣᱮ ᱛᱮ ᱢᱟᱱᱮ ᱚᱞ ᱤᱱᱰᱤᱭᱟ ᱦᱚᱲ ᱠᱚ ᱪᱟᱞᱟᱜᱼᱟ, ᱚᱠᱚᱭ ᱦᱚᱸ ᱡᱮ ᱱᱚᱣᱟ ᱡᱟᱭᱜᱟ ᱵᱟᱝ ᱧᱮᱞ ᱠᱟᱛᱮ ᱵᱟᱠᱚ ᱯᱟᱨᱚᱢ ᱫᱟᱲᱮᱭᱟᱜᱼᱟ᱾ ᱚᱱᱠᱟᱱ ᱡᱟᱭᱜᱟ ᱵᱟᱹᱪᱩᱜ ᱟᱱᱟ ᱡᱮ ᱱᱚᱣᱟ ᱟᱵᱚ ᱮᱵᱷᱚᱭᱮᱰ ᱠᱟᱛᱮ ᱮᱴᱟᱜ ᱥᱮᱫ ᱵᱚᱱ ᱪᱟᱞᱟᱣ ᱮᱱᱟ, ᱢᱟᱱᱮ ᱪᱮᱫ? ᱦᱟᱭᱣᱮ ᱛᱮ ᱪᱟᱞᱟᱜ ᱠᱟᱱᱟ, ᱢᱟᱱᱮ ᱟᱹᱰᱤ ᱦᱚᱲ, ᱫᱤᱥᱚᱢ ᱵᱷᱟᱨᱚᱛ ᱡᱟᱠᱟᱛ ᱨᱮᱱ ᱦᱚᱲ ᱚᱱᱠᱟᱱ ᱡᱟᱭᱜᱟ ᱨᱮ ᱵᱟᱝ ᱫᱚ ᱜᱩᱨᱩ ᱵᱟᱵᱟ ᱛᱟᱹᱠᱤᱱ ᱱᱚᱝᱠᱟ ᱢᱟᱱᱮ ᱵᱷᱟᱹᱵᱤ ᱠᱟᱛᱮ ᱠᱤᱱ, ᱱᱚᱝᱠᱟ ᱩᱨᱩᱢ ᱠᱟᱛᱮ ᱠᱤᱱ ᱚᱸᱰᱮ ᱠᱤᱱ ᱛᱮᱭᱟᱨ ᱴᱷᱤᱠ ᱟᱠᱟᱫᱼᱟ᱾ ᱤᱧ ᱵᱟᱝ ᱦᱤᱞᱳᱜ ᱡᱟᱦᱟᱸ ᱛᱤᱥᱚᱜ ᱜᱮ ᱟᱵᱚ ᱠᱷᱮᱨᱣᱟᱲ ᱦᱩᱭᱮᱱ ᱛᱤᱧ, ᱟᱵᱚ ᱵᱷᱟᱨᱚᱛ ᱡᱟᱠᱟᱛ ᱨᱮᱱ ᱦᱚᱲ ᱠᱚ, ᱢᱟᱱᱮ, ᱡᱩᱫᱤ ᱪᱟᱞᱟᱜ ᱵᱮᱲᱟ ᱨᱮᱦᱚᱸ ᱢᱤᱫᱴᱟᱝ, ᱢᱟᱱᱮ, ᱛᱤᱨᱛᱷᱚ ᱥᱛᱷᱟᱱ ᱡᱟᱦᱟᱸ ᱢᱮᱛᱟᱜ ᱠᱟᱱᱟ ᱠᱚ ᱟᱵᱚ, ᱢᱟᱱᱮ, ᱴᱩᱨᱤᱥᱴ ᱯᱞᱮᱥ ᱞᱮᱠᱟ ᱦᱚᱸ ᱢᱤᱫᱴᱟᱝ ᱛᱟᱦᱮᱱᱟ᱾ ᱦᱚᱨ ᱵᱟᱝ ᱵᱚᱞᱚ ᱠᱟᱛᱮ ᱦᱚᱨ ᱠᱷᱚᱱ ᱠᱚ ᱧᱮᱞ ᱧᱟᱢ ᱫᱟᱲᱮᱭᱟᱜᱼᱟ᱾ ᱢᱤᱫᱴᱟᱝ ᱟᱹᱠᱤᱱ ᱛᱷᱟᱱ ᱚᱠᱟ ᱠᱤᱱ ᱫᱚᱦᱚ ᱟᱠᱟᱫᱼᱟ, ᱚᱱᱟ ᱟᱵᱚ ᱱᱮᱥᱱᱟᱞ ᱦᱟᱭᱣᱮ ᱡᱟᱦᱟᱸ ᱱᱤᱛᱚᱜ ᱦᱩᱭ ᱟᱠᱟᱱᱟ, ᱚᱱᱟ ᱱᱮᱥᱱᱟᱞ ᱦᱟᱭᱣᱮ ᱠᱷᱚᱱ ᱫᱚ ᱞᱟᱹᱭ ᱞᱮᱠᱷᱟᱱ ᱫᱚ, ᱢᱟᱱᱮ, 10 ᱯᱷᱩᱴ ᱜᱟᱱ ᱢᱮᱱᱟᱜᱼᱟ, 10 ᱯᱷᱩᱴ ᱜᱟᱱ, ᱯᱷᱤᱴ ᱜᱟᱱ ᱦᱩᱭᱩᱜᱼᱟ, ᱤᱱᱟᱹᱜ ᱥᱟᱺᱜᱤᱧ ᱨᱮ ᱢᱮᱱᱟᱜᱼᱟ᱾ ᱟᱨ ᱫᱚ ᱟᱹᱰᱤ ᱢᱟᱨᱟᱝ ᱛᱮ ᱢᱮᱱᱟᱜᱼᱟ, ᱟᱵᱚ 3 ᱮᱠᱚᱨ ᱜᱟᱱ ᱢᱮᱱᱟᱜᱼᱟ, 3 ᱮᱠᱚᱨ ᱜᱟᱱ ᱢᱮᱱᱟᱜᱼᱟ ᱞᱮᱱᱰ ᱟᱹᱠᱤᱱ ᱠᱤᱱ ᱫᱚᱦᱚ ᱟᱠᱟᱫ, ᱵᱟᱜᱟᱱ ᱟᱠᱟᱫ ᱠᱤᱱ, ᱩᱞ ᱵᱟᱜᱟᱱ ᱟᱹᱠᱤᱱ ᱱᱤᱡᱮ ᱛᱮ ᱩᱞ ᱠᱤᱱ ᱛᱮᱭᱟᱨ ᱟᱠᱟᱫ, ᱩᱞ ᱵᱟᱜᱟᱱ ᱟᱠᱟᱫ ᱠᱤᱱ᱾ ᱩᱞ ᱵᱟᱜᱟᱱ ᱦᱚᱸ ᱵᱟᱹᱭ ᱵᱟᱹᱭ ᱛᱮ ᱮᱴᱟᱜ ᱦᱚᱲ ᱠᱚ ᱦᱟᱹᱱᱤ ᱱᱟᱹᱭ ᱪᱤᱞᱤ ᱡᱟᱹᱛᱤ ᱵᱤᱱ ᱞᱟᱹᱭᱟ, ᱦᱟᱹᱱᱤ ᱱᱟᱹᱭ ᱦᱮᱡ ᱠᱟᱛᱮ ᱠᱚ ᱡᱚᱢᱮᱜᱼᱟ, ᱤᱭᱟᱹᱭᱮᱫᱼᱟ ᱠᱚ, ᱚᱱᱟ ᱞᱟᱹᱜᱤᱫ ᱦᱚᱸ ᱪᱮᱫ ᱦᱚᱸ ᱵᱟᱹᱪᱩᱜ ᱟᱱᱟ, ᱚᱱᱟ ᱵᱟᱣᱩᱱᱰᱟᱨᱤ ᱞᱟᱭᱤᱱ ᱦᱚᱸ ᱪᱮᱫ ᱦᱚᱸ ᱵᱟᱹᱪᱩᱜ ᱟᱱᱟ, ᱪᱮᱫ ᱩᱛᱟᱹᱨ ᱦᱚᱸ ᱵᱟᱹᱱᱩᱜᱼᱟ᱾ ᱠᱤᱱᱛᱩ ᱜᱩᱨᱩ ᱜᱚᱢᱠᱮ ᱠᱤᱱ ᱛᱟᱦᱮᱸ ᱠᱟᱱᱟ, ᱟᱹᱞᱤᱧ ᱞᱤᱧ ᱴᱷᱤᱠᱟᱹ ᱟᱠᱟᱫ᱾ ᱟᱞᱮ ᱢᱟ ᱵᱟᱹᱧ ᱞᱟᱹᱭᱟ, ᱟᱞᱮ ᱡᱷᱟᱹᱱᱴᱤ ᱦᱟᱱᱟ ᱯᱟᱥ ᱱᱚᱣᱟ ᱯᱟᱥ ᱚᱲᱟᱜ ᱛᱟᱞᱮ, ᱟᱹᱠᱤᱱ ᱟᱞᱮᱭᱟᱜ ᱯᱤᱸᱰᱟᱹ ᱨᱮᱦᱚᱸ ᱜᱩᱨᱩ ᱜᱚᱢᱠᱮ ᱛᱟᱹᱠᱤᱱ ᱵᱮᱝᱜᱚᱞ ᱠᱷᱚᱱ ᱠᱚ ᱦᱤᱡᱩᱜ ᱛᱟᱦᱮᱸᱫ, ᱴᱷᱤᱠᱟᱹ ᱟᱠᱟᱫᱟᱹᱧ᱾ ᱚᱠᱚᱭ ᱡᱩᱫᱤ ᱱᱤᱛᱚᱜ ᱢᱮᱱᱟᱜ ᱠᱚᱣᱟ, ᱵᱟᱲᱟᱭ ᱫᱚᱦᱚ ᱠᱚᱣᱟ, ᱟᱞᱮᱭᱟᱜ ᱯᱤᱸᱰᱟᱹ ᱨᱮᱜᱮ ᱦᱮᱡ ᱠᱟᱛᱮ ᱜᱩᱨᱩ ᱜᱚᱢᱠᱮ ᱠᱟᱴ ᱪᱮᱭᱟᱨ ᱛᱟᱦᱮᱸ ᱠᱟᱱ ᱛᱟᱹᱠᱤᱱᱟ, ᱠᱟᱴ ᱪᱮᱭᱟᱨ ᱠᱚ ᱫᱚᱦᱚᱭᱟ, ᱜᱩᱨᱩ ᱜᱚᱢᱠᱮ ᱛᱟᱹᱠᱤᱱ ᱦᱮᱡ ᱠᱟᱛᱮ ᱟᱞᱮᱭᱟᱜ ᱯᱤᱸᱰᱟᱹ ᱨᱮ ᱫᱩᱲᱩᱵ ᱟᱹᱠᱤᱱ, ᱟᱨ ᱥᱟᱢᱱᱟ ᱨᱮ ᱦᱮᱡ ᱠᱟᱛᱮ ᱩᱱᱠᱩ ᱵᱮᱝᱜᱚᱞ ᱠᱚᱨᱮ ᱠᱷᱚᱱ, ᱵᱤᱦᱟᱨ, ᱡᱷᱟᱲᱠᱷᱚᱸᱰ ᱠᱚᱨᱮ ᱦᱮᱡ ᱠᱟᱛᱮ ᱩᱱᱠᱤᱱᱟᱜ ᱢᱤᱴᱤᱝ ᱠᱚ ᱟᱸᱡᱚᱢ ᱛᱟᱦᱮᱸ ᱫᱚ, ᱢᱟᱱᱮ ᱯᱩᱨᱟᱹ ᱧᱟᱯᱟᱢ ᱥᱟᱱᱟ ᱠᱚᱣᱟ ᱟᱞᱮ ᱴᱷᱮᱱ᱾ ᱦᱟᱸᱰᱮ ᱜᱩᱨᱩ ᱜᱚᱢᱠᱮ ᱛᱟᱹᱠᱤᱱ ᱴᱷᱮᱱ ᱥᱯᱮᱥ ᱵᱟᱭ ᱛᱟᱦᱮᱸ ᱠᱟᱱᱟ, ᱟᱞᱮᱭᱟᱜ ᱯᱤᱸᱰᱟᱹ ᱨᱮ ᱦᱮᱡ ᱠᱟᱛᱮ ᱠᱚ ᱫᱩᱲᱩᱵ ᱛᱟᱦᱮᱸ ᱫᱚ᱾ ᱟᱨ ᱩᱱ ᱡᱚᱦᱚᱜ ᱜᱮᱞᱤᱧ ᱧᱮᱞ ᱟᱠᱟᱫᱼᱟ, ᱜᱩᱨᱩ ᱜᱚᱢᱠᱮ ᱛᱟᱹᱠᱤᱱ ᱵᱟᱨᱭᱟ ᱠᱤᱱ ᱛᱟᱦᱮᱸ ᱠᱟᱱᱟ, ᱧᱩᱛᱩᱢ ᱯᱩᱨᱟᱹ ᱵᱟᱹᱧ ᱴᱷᱤᱠᱟᱹᱭᱟ, ᱢᱤᱫᱴᱟᱝ ᱠᱟᱹᱲᱢᱤ ᱛᱟᱦᱮᱸ ᱠᱟᱱᱟ, ᱞᱮᱪᱮ ᱢᱮᱱᱛᱮ ᱠᱚ ᱢᱮᱛᱟᱭᱟ, ᱟᱨ ᱢᱤᱫᱴᱟᱝ ᱫᱚ ᱜᱩᱛᱤ ᱫᱚ ᱪᱮᱫ ᱵᱟᱹᱧ ᱴᱷᱤᱠᱟᱹᱭᱮᱫᱼᱟ᱾ ᱩᱱᱠᱤᱱ ᱟᱨ ᱛᱤᱱᱟᱹᱜ ᱪᱚ ᱵᱟᱨ ᱯᱮ ᱦᱚᱲ ᱠᱚ ᱛᱟᱦᱮᱸ ᱠᱟᱱᱟ, ᱟᱨ ᱢᱤᱫᱴᱟᱝ ᱵᱤᱢᱚᱞ ᱪᱚᱨᱚᱱ ᱦᱟᱸᱥᱫᱟ, ᱩᱱᱠᱤᱱ ᱫᱚ ᱱᱤᱛᱚᱜ ᱫᱚ ᱵᱮᱝᱠ ᱪᱟᱹᱠᱨᱤ ᱠᱟᱛᱮ ᱠᱤᱱ ᱤᱭᱟᱹᱭᱮᱱᱟ, ᱩᱱᱠᱤᱱ ᱚᱲᱟᱜ ᱨᱮ ᱛᱟᱦᱮᱸ ᱠᱟᱱᱟ᱾ ᱢᱟᱱᱮ ᱥᱮᱨᱢᱟ ᱡᱟᱠ ᱯᱩᱨᱟᱹ ᱮᱴᱮᱫ ᱨᱮᱠᱤᱱ ᱫᱚᱦᱚ ᱞᱮᱫ ᱛᱟᱦᱮᱸ ᱫᱚ, ᱥᱮᱨᱢᱟ ᱡᱟᱠ ᱡᱟᱦᱟᱸ ᱛᱤᱱ ᱵᱤᱱ ᱧᱮᱞᱟ, ᱯᱩᱨᱟᱹ ᱜᱩᱨᱩ ᱜᱚᱢᱠᱮ ᱛᱟᱹᱠᱤᱱ ᱯᱩᱨᱟᱹ ᱡᱷᱟᱹᱱᱴᱤ ᱫᱷᱟᱨᱮ ᱫᱷᱟᱨᱮ ᱛᱮᱠᱤᱱ ᱟᱹᱪᱩᱨᱚᱜᱼᱟ᱾ ᱢᱮᱱᱟ, "ᱮ, ᱦᱤᱡᱩᱜ ᱢᱮ, ᱦᱤᱡᱩᱜ ᱢᱮ, ᱱᱟ, ᱯᱩᱨᱟᱹ ᱩᱱᱠᱩ ᱥᱩᱠᱨᱤ ᱥᱮ ᱤᱭᱟᱹ ᱠᱚ ᱤᱭᱟᱹ ᱟᱠᱟᱫ, ᱢᱟᱱᱮ ᱡᱷᱟᱹᱱᱴᱤ ᱠᱚ ᱨᱟᱹᱯᱩᱫ ᱟᱠᱟᱫ᱾" ᱥᱟᱨᱟ ᱫᱤᱱ ᱢᱟᱱᱮ ᱮᱥᱮᱫ ᱨᱮᱠᱤᱱ ᱛᱟᱦᱮᱸ᱾ ᱱᱤᱛᱚᱜ ᱟᱵᱚ ᱴᱷᱮᱱ ᱩᱱᱟᱹᱜ ᱤᱠᱳᱱᱚᱢᱤᱠ ᱛᱟᱦᱮᱸ ᱠᱟᱛᱮ, ᱩᱱᱟᱹᱜ ᱯᱷᱟᱭᱱᱟᱱᱥᱤᱭᱟᱞ ᱠᱮᱯᱟᱵᱤᱞᱤᱴᱤ ᱛᱟᱦᱮᱸ ᱠᱟᱛᱮ, ᱚᱱᱟ ᱡᱟᱭᱜᱟ ᱫᱚ ᱱᱤᱛ ᱫᱷᱟᱹᱵᱤᱡ ᱛᱮ ᱮᱥᱮᱫ ᱦᱚᱸ ᱵᱟᱵᱚᱱ ᱮᱥᱮᱫ ᱮᱫᱟ, ᱠᱩᱨᱩᱢᱩᱴᱩ ᱦᱚᱸ ᱵᱟᱝ, ᱤᱪᱪᱷᱟ ᱦᱚᱸ ᱵᱟᱝ, ᱪᱮᱫ ᱦᱚᱸ ᱵᱟᱝ, ᱢᱟᱱᱮ ᱫᱩᱠ ᱟᱹᱰᱤ ᱵᱩᱡᱷᱟᱹᱜ ᱠᱟᱱᱟ᱾ ᱤᱧ ᱢᱟ ᱵᱟᱹᱧ ᱴᱷᱤᱠᱟᱹ ᱫᱟᱲᱮᱭᱟᱜ, ᱤᱧ ᱢᱟ ᱚᱱᱛᱚᱨᱤᱧ ᱮᱲᱮᱧ ᱠᱟᱱ ᱨᱮᱦᱚᱸ, ᱤᱧ ᱢᱟ ᱵᱟᱹᱧ ᱫᱟᱲᱮᱭᱟᱜ ᱠᱟᱱᱟ ᱡᱮ ᱮᱠᱞᱟ ᱛᱮ ᱱᱩᱱ ᱢᱟᱨᱟᱝ ᱦᱚᱲ᱾ ᱮᱱᱠᱷᱟᱱ ᱡᱚᱛᱚ ᱵᱟᱲᱟᱭ ᱢᱟᱵᱚᱱ, ᱚᱱᱟᱛᱮ ᱛᱮᱦᱮᱧ ᱚᱱᱟᱛᱮ ᱫᱤᱥᱚᱢ ᱦᱚᱲ ᱤᱧ ᱵᱟᱲᱟᱭ ᱦᱚᱪᱚᱭᱮᱫ ᱠᱚᱣᱟ, ᱚᱱᱟ ᱮᱴᱞᱤᱥᱴ ᱟᱡᱟᱜ ᱡᱟᱭᱜᱟ ᱵᱚᱱ ᱮᱥᱮᱫ ᱛᱟᱭ ᱢᱟ, ᱡᱟᱭᱜᱟ ᱵᱚᱱ ᱜᱷᱮᱨᱟᱣ ᱮᱥᱮᱫ ᱛᱟᱭ ᱢᱟ, ᱟᱵᱚ ᱡᱷᱟᱹᱱᱴᱤ ᱵᱚᱱ ᱮᱴᱮᱫ ᱢᱟ᱾ ᱚᱲᱟᱜ ᱢᱟ ᱞᱟᱹᱫᱩᱲᱚᱜ ᱠᱟᱱᱟ, ᱚᱱᱟ ᱪᱮᱫ ᱞᱮᱠᱟ ᱛᱮᱵᱚᱱ ᱠᱚᱨᱟᱣᱟ? ᱵᱟᱝ, ᱟᱡᱟᱜ ᱡᱷᱟᱹᱱᱴᱤ ᱮᱥᱮᱫ ᱠᱟᱛᱮ ᱢᱤᱫᱴᱟᱝ ᱟᱡᱟᱜ ᱚᱲᱟᱜ ᱡᱟᱦᱟᱸ ᱡᱟᱭᱜᱟ ᱛᱟᱭ ᱢᱮᱱᱟᱜᱼᱟ, ᱚᱱᱟ ᱢᱟᱲᱟᱝ ᱵᱚᱱ ᱥᱟᱢᱴᱟᱣ ᱫᱚᱦᱚᱭ ᱢᱟ᱾ ᱚᱱᱟ ᱠᱷᱟᱹᱛᱤᱨ ᱡᱚᱛᱚ ᱦᱚᱲ ᱴᱷᱮᱱ ᱱᱮᱦᱚᱨ ᱠᱚᱣᱟᱹᱧ᱾ ᱮᱠᱟᱞ᱾ ᱟᱨ ᱮᱠᱟᱞ, ᱚᱱᱟ ᱵᱟᱧᱪᱟᱣ ᱫᱚᱦᱚ ᱨᱮᱱᱟᱜ ᱞᱟᱹᱠᱛᱤ ᱢᱮᱱᱟᱜ ᱟᱠᱟᱫ ᱜᱮᱭᱟ, ᱵᱟᱝ ᱫᱚ ᱵᱟᱝᱟ᱾ ᱢᱮᱱᱠᱷᱟᱱ ᱱᱟᱥᱮᱱᱟᱜ ᱞᱟᱦᱟ ᱟᱭᱢᱟ ᱠᱤᱪᱷᱩ ᱠᱟᱛᱷᱟ ᱞᱟᱝ ᱨᱚᱯᱚᱲ ᱠᱟᱱ ᱛᱟᱦᱮᱸᱫ, ᱱᱚᱰᱮ ᱢᱤᱫᱴᱟᱝ ᱠᱟᱛᱷᱟᱢ ᱢᱮᱱ ᱠᱮᱫᱟ ᱡᱮ ᱡᱟᱦᱟᱸ ᱛᱤᱱᱟᱹᱜ ᱨᱟᱡᱽᱟᱹᱨᱤ ᱟᱹᱜᱩᱣᱟᱹᱱ ᱠᱚ ᱢᱮᱱᱟᱜ ᱠᱚᱣᱟ, ᱩᱱᱠᱩ ᱠᱚᱦᱚᱸ ᱵᱟᱝ ᱠᱚ ᱢᱮᱫ ᱞᱩᱛᱩᱨᱟᱜ ᱠᱟᱱᱟ ᱥᱮ ᱵᱟᱝ ᱠᱚ ᱜᱚᱲᱚᱜ ᱠᱟᱱᱟ ᱥᱮ ᱩᱱᱠᱩ ᱱᱚᱣᱟ ᱩᱭᱦᱟᱹᱨ ᱵᱟᱹᱱᱩᱜ ᱟᱠᱟᱫ ᱛᱟᱠᱚᱣᱟ᱾ ᱮᱠᱟᱞ, ᱩᱱᱠᱩᱣᱟᱜ ᱩᱭᱦᱟᱹᱨ ᱵᱟᱹᱱᱩᱜ ᱟᱠᱟᱫ ᱛᱟᱠᱚᱣᱟ᱾ ᱪᱮᱫᱟᱜ ᱵᱟᱹᱱᱩᱜ ᱟᱠᱟᱫ ᱛᱟᱠᱚᱣᱟ? ᱪᱤᱠᱟᱹᱛᱮ ᱵᱟᱹᱱᱩᱜ ᱟᱠᱟᱫ ᱛᱟᱠᱚᱣᱟ? ᱟᱢᱟᱜ ᱪᱮᱫ ᱢᱚᱱᱮ ᱦᱩᱭᱩᱜᱚᱜᱼᱟ? ᱟᱹᱞᱤᱧ ᱞᱤᱧ ᱢᱮᱱᱟ ᱜᱚᱢᱠᱮ, ᱱᱩᱠᱩ ᱡᱟᱦᱟᱸ ᱛᱤᱱᱟᱹᱜ ᱨᱟᱡᱽᱟᱹᱨᱤ ᱢᱮᱱᱟᱜ ᱠᱚᱣᱟ, ᱩᱱᱠᱩ ᱪᱮᱫ ᱞᱟᱹᱜᱤᱫ ᱠᱚ ᱪᱟᱞᱟᱣ ᱟᱠᱟᱱᱟ, ᱟᱠᱚ ᱠᱚ ᱵᱟᱲᱟᱭᱟ᱾ ᱥᱚᱨᱠᱟᱨ ᱨᱮᱱ ᱢᱤᱫᱴᱟᱝ ᱯᱟᱨᱴ ᱠᱟᱱᱟ ᱠᱚ, ᱡᱟᱦᱟᱸ ᱞᱮᱠᱟ ᱟᱵᱚ MLA ᱠᱟᱱᱟ, MLA ᱦᱩᱭᱮᱱ ᱠᱷᱟᱱ ᱢᱤᱫᱴᱟᱝ ᱥᱴᱮᱴ ᱜᱚᱵᱷᱚᱨᱱᱢᱮᱱᱴ ᱢᱤᱫᱴᱟᱝ ᱯᱟᱨᱴ ᱠᱟᱱᱟᱭ, MP ᱦᱩᱭᱮᱱ ᱠᱷᱟᱱ ᱢᱤᱫᱴᱟᱝ ᱥᱮᱱᱴᱨᱟᱞ ᱜᱚᱵᱷᱚᱨᱱᱢᱮᱱᱴ ᱯᱟᱨᱴ ᱠᱟᱱᱟᱭ᱾ ᱢᱤᱫᱴᱟᱝ ᱩᱱᱠᱩ ᱫᱚ ᱢᱤᱫᱴᱟᱝ ᱫᱚᱞ ᱦᱤᱥᱟᱹᱵ ᱠᱚ ᱴᱷᱤᱠ ᱠᱟᱱᱟ, ᱢᱤᱫᱴᱟᱝ ᱢᱟᱱᱮ ᱥᱚᱨᱠᱟᱨ ᱨᱮᱱ ᱢᱤᱫᱴᱟᱝ ᱚᱝᱥᱤᱫᱟᱨ ᱠᱟᱱᱟ ᱠᱚ, ᱢᱤᱫᱴᱟᱝ ᱯᱟᱨᱴ, ᱢᱟᱱᱮ ᱯᱩᱨᱟᱹ ᱯᱟᱨᱴ ᱠᱟᱱᱟ ᱠᱚ ᱢᱤᱫᱴᱟᱝ᱾ ᱟᱠᱚ ᱡᱟᱦᱟᱸ ᱠᱚ ᱤᱪᱪᱷᱟ ᱥᱚᱨᱠᱟᱨ ᱴᱷᱮᱱ ᱠᱚ ᱟᱹᱯᱤᱞᱟ, ᱥᱚᱨᱠᱟᱨᱟᱜ ᱡᱟᱦᱟᱸ ᱢᱩᱠᱷᱤᱭᱟᱹ ᱴᱷᱮᱱ ᱟᱹᱯᱤᱞᱟ, ᱟᱨ ᱠᱟᱹᱢᱤ ᱦᱩᱭᱩᱜᱼᱟ ᱵᱟᱝ ᱦᱩᱭᱩᱜ ᱨᱮᱱᱟᱜ ᱯᱨᱚᱥᱱᱚ ᱜᱮ ᱵᱟᱭ ᱨᱟᱠᱟᱵ ᱠᱟᱱᱟ᱾ ᱠᱤᱱᱛᱩ ᱩᱱᱠᱩ ᱢᱟ ᱤᱪᱪᱷᱟ ᱵᱟᱹᱱᱩᱜ ᱛᱟᱠᱚᱣᱟ, ᱠᱤᱱᱛᱩ ᱩᱱᱠᱩ ᱴᱷᱮᱱ ᱛᱤᱱᱟᱹᱜ ᱦᱚᱲ ᱵᱚᱱ ᱪᱟᱞᱟᱜ ᱠᱟᱱᱟ ᱡᱮ ᱟᱵᱚᱣᱟᱜ ᱱᱚᱣᱟ ᱠᱚᱨᱟᱣ ᱢᱚᱴᱟ ᱞᱟᱹᱜᱤᱫ ᱛᱮ? ᱠᱷᱟᱹᱞᱤ ᱟᱵᱚ ᱦᱟᱸᱰᱮ ᱦᱟᱸᱰᱮ ᱵᱟᱨ ᱢᱤᱫᱴᱮᱱ ᱠᱚᱢᱮᱱᱴᱥ ᱵᱚᱱ ᱮᱢᱟ, ᱯᱷᱟᱨᱱᱟ ᱜᱚᱢᱠᱮ ᱵᱟᱭ ᱠᱟᱹᱢᱤ ᱠᱟᱱᱟ, ᱯᱷᱟᱨᱱᱟ ᱜᱚᱢᱠᱮ ᱵᱟᱭ ᱠᱟᱹᱢᱤ᱾ ᱤᱧ ᱫᱚ ᱩᱱᱠᱩ ᱢᱟ ᱫᱚᱥ ᱤᱧ ᱵᱷᱟᱹᱵᱤᱭᱮᱫ ᱠᱚᱜᱮᱭᱟ, ᱫᱚᱥ ᱢᱮᱱᱟᱜ ᱛᱟᱠᱚ ᱜᱮᱭᱟ, ᱠᱤᱱᱛᱩ ᱩᱱᱠᱩ ᱢᱟᱱᱮ ᱡᱟᱦᱟᱸᱭ ᱠᱚ ᱡᱟᱹᱯᱤᱫ ᱟᱠᱟᱫ ᱮᱵᱷᱮᱱ ᱥᱮ ᱴᱷᱮᱞᱟᱣ ᱮᱵᱷᱮᱱ ᱥᱮ ᱢᱟᱱᱮ ᱦᱤᱞᱟᱹᱣ ᱞᱟᱹᱜᱤᱫ ᱦᱚᱸ ᱟᱵᱚ ᱢᱤᱫᱴᱮᱱ ᱠᱩᱨᱩᱢᱩᱴᱩ ᱦᱩᱭᱩᱜ ᱠᱟᱱᱟ᱾ ᱩᱱᱠᱩ ᱦᱚᱸ ᱢᱮᱛᱟ ᱠᱚᱢᱟ, ᱢᱮᱛᱟ ᱪᱮᱫ, ᱥᱟᱵ ᱠᱟᱛᱮ ᱤᱫᱤ ᱟᱨ ᱠᱚᱢᱯᱞᱚ ᱟᱹᱯᱤᱞ, ᱛᱚᱵᱮᱱᱟ ᱩᱱᱠᱩ ᱠᱚ ᱪᱮᱸᱜᱷᱟᱜᱼᱟ᱾ ᱟᱨ ᱚᱱᱟ ᱢᱟᱲᱟᱝ ᱨᱮ ᱟᱵᱚ ᱵᱚ ᱪᱮᱸᱜᱷᱟ ᱫᱚᱨᱠᱟᱨ᱾ ᱟᱵᱚ ᱛᱤᱱ ᱵᱷᱳᱨ ᱵᱟᱵᱚᱱ ᱪᱮᱸᱜᱷᱟ ᱟᱠᱟᱱᱟ, ᱩᱱᱠᱩ ᱵᱟᱵᱚᱱ ᱪᱮᱸᱜᱷᱟ ᱫᱟᱲᱮ ᱟᱠᱚᱣᱟ᱾ ᱩᱱᱠᱩ ᱵᱟᱠᱚ ᱪᱮᱸᱜᱷᱟ ᱟᱠᱟᱱᱟ ᱢᱟᱱᱮ ᱮᱠᱟᱞ, ᱪᱮᱸᱜᱷᱟ ᱨᱮᱱᱟᱜ ᱠᱟᱛᱷᱟ ᱢᱟ ᱠᱟᱱ ᱜᱮ ᱜᱚᱢᱠᱮ, ᱮᱠᱟᱞ ᱥᱟᱹᱨᱤ ᱠᱟᱛᱷᱟ ᱠᱟᱱᱟ᱾ ᱪᱮᱸᱜᱷᱟ ᱨᱮᱱᱟᱜ ᱢᱟ ᱠᱟᱛᱷᱟ ᱠᱟᱱ ᱜᱮ, ᱡᱟᱹᱯᱤᱫ ᱠᱷᱚᱱ ᱴᱷᱮᱞᱟᱣ ᱵᱮᱨᱮᱫ ᱨᱮᱱᱟᱜ ᱠᱟᱛᱷᱟ ᱢᱟ ᱠᱟᱱ ᱜᱮ᱾ ᱢᱮᱱᱠᱷᱟᱱ ᱡᱟᱦᱟᱸᱭᱮ ᱡᱟᱹᱯᱤᱫ ᱟᱠᱟᱫᱟ, ᱩᱱᱤ ᱛᱚᱢ ᱴᱷᱮᱞᱟᱣ ᱵᱮᱨᱮᱫᱮᱭᱟ, ᱡᱟᱦᱟᱸᱭ ᱵᱮᱸᱜᱮᱫ ᱠᱟᱛᱮ ᱮ ᱡᱟᱹᱯᱤᱫ ᱟᱠᱟᱫᱟ, ᱩᱱᱤ ᱫᱚᱢ ᱪᱤᱠᱟᱹᱭᱮᱭᱟ? ᱚᱱᱟ ᱢᱟ ᱥᱟᱹᱨᱤ ᱠᱟᱛᱷᱟ, ᱵᱮᱸᱜᱮᱫ ᱠᱟᱛᱮ ᱡᱟᱹᱯᱤᱫ ᱟᱠᱟᱱ ᱠᱷᱟᱱ ᱴᱷᱮᱞᱟᱣ ᱢᱩᱥᱠᱤᱞ ᱜᱮᱭᱟ᱾ ᱟᱫᱚ ᱟᱵᱚ ᱦᱚᱸ ᱱᱤᱭᱟᱹ ᱚᱱᱟ ᱜᱮᱵᱚᱱ ᱵᱷᱩᱞᱮᱜᱼᱟ᱾ ᱟᱵᱚ ᱧᱮᱞ ᱠᱚᱵᱤᱱ, ᱡᱟᱦᱟᱸ ᱛᱤᱱᱟᱹᱜ ᱜᱮ ᱟᱵᱚ ᱥᱟᱱᱛᱟᱲ, ᱡᱟᱦᱟᱸ ᱛᱤᱱᱟᱹᱜ ᱠᱷᱮᱨᱣᱟᱲ ᱠᱚ, ᱚᱱᱠᱟᱱ ᱦᱚᱲ ᱜᱮᱵᱚᱱ ᱵᱷᱮᱡᱟᱭᱮᱫ ᱠᱚᱣᱟ᱾ ᱚᱱᱠᱟ ᱡᱩᱫᱤ ᱧᱮᱞ ᱵᱤᱱ, ᱡᱚᱛᱚ ᱦᱚᱲ ᱢᱤᱫ ᱫᱷᱟᱣ ᱨᱮ ᱵᱟᱵᱤᱱ ᱴᱷᱤᱠᱟᱹ ᱫᱟᱲᱮᱭᱟᱜᱼᱟ᱾ ᱡᱩᱫᱤ ᱢᱤᱫ ᱫᱷᱟᱣ ᱟᱹᱵᱤᱱ ᱢᱟᱱᱮ ᱴᱷᱤᱠᱟᱹ ᱠᱮᱫᱮᱭᱟ ᱵᱤᱱ, ᱱᱩᱭ ᱫᱚ ᱱᱚᱝᱠᱟ ᱵᱟᱭ ᱠᱟᱹᱢᱤ ᱠᱟᱱᱟ, ᱟᱵᱚ ᱞᱟᱹᱜᱤᱫ ᱵᱟᱭ ᱠᱟᱹᱢᱤ ᱠᱟᱱᱟ, ᱟᱵᱚ ᱞᱟᱹᱜᱤᱫ ᱡᱩᱫᱤ ᱵᱟᱭ ᱠᱟᱹᱢᱤ ᱠᱟᱱᱟ, ᱫᱚᱥᱟᱨ ᱫᱷᱟᱣ ᱟᱨᱚ ᱪᱟᱜ ᱩᱱᱤ ᱫᱚ ᱪᱟᱱᱥ ᱮᱢ ᱮᱢᱟᱭ ᱠᱟᱱᱟ᱾ ᱤᱧ ᱫᱚ ᱵᱟᱹᱧ ᱢᱮᱱᱟ ᱫᱚᱞ ᱢᱚᱛᱚ ᱥᱮ ᱯᱟᱨᱴᱤ ᱯᱚᱞᱤᱴᱤᱠᱥ ᱨᱮᱱᱟᱜ ᱠᱟᱛᱷᱟ ᱵᱟᱹᱧ ᱞᱟᱹᱭᱟ᱾ ᱦᱚᱲ ᱯᱟᱨᱴᱤᱠᱩᱞᱟᱨ ᱦᱚᱲ ᱡᱩᱫᱤ ᱩᱱᱤ ᱚᱱᱟ ᱯᱚᱭᱮᱱᱴ ᱵᱷᱤᱭᱩ ᱨᱮ ᱩᱱᱤ ᱡᱩᱫᱤ ᱪᱟᱞᱟᱣ ᱫᱟᱲᱮᱭᱟᱜ ᱠᱟᱱᱟᱭ, ᱮᱱᱠᱷᱟᱱ ᱚᱱᱠᱟᱱ ᱦᱚᱲ ᱠᱚ ᱵᱷᱮᱡᱟ ᱠᱚᱣᱟ ᱟᱨ ᱚᱱᱠᱟᱱ ᱦᱚᱲ ᱠᱚ ᱮᱢᱟ᱾ ᱟᱨ ᱠᱚ ᱴᱷᱤᱠᱟᱹᱭ ᱢᱟ ᱡᱮ ᱚᱱᱟ ᱠᱷᱟᱹᱛᱤᱨ ᱤᱧ ᱫᱚ ᱵᱟᱠᱚ ᱴᱷᱤᱠᱟᱹᱧ ᱠᱟᱱᱟ᱾ ᱟᱨ ᱢᱤᱫᱴᱟᱝ ᱠᱟᱛᱷᱟ ᱦᱩᱭᱱᱟ, ᱜᱚᱵᱷᱢᱮᱱᱴ ᱢᱟ ᱴᱳᱴᱟᱞᱤ ᱯᱩᱨᱟᱹ ᱱᱚᱣᱟ ᱢᱟ ᱴᱷᱤᱠᱟᱹ, ᱜᱚᱵᱷᱢᱮᱱᱴ ᱢᱟ ᱦᱩᱭᱩᱜ ᱠᱟᱱᱟ ᱫᱤᱠᱩ ᱨᱮᱱ ᱜᱚᱵᱷᱢᱮᱱᱴ ᱠᱟᱱᱟ ᱠᱚ, ᱠᱚᱜᱮ ᱟᱵᱚ᱾ ᱮᱱᱠᱷᱟᱱ ᱫᱤᱠᱩ ᱛᱤᱥ ᱦᱚᱸ ᱟᱹᱵᱤᱱ ᱛᱤᱱ ᱵᱷᱳᱨ ᱵᱟᱹᱵᱤᱱ ᱠᱚᱨᱟᱣ ᱟᱠᱟᱫ, ᱡᱮᱢᱛᱤ ᱟᱹᱵᱤᱱ ᱢᱚᱭᱩᱨᱵᱷᱚᱸᱡᱽ ᱠᱟᱛᱷᱟᱧ ᱞᱟᱹᱭᱟ, ᱢᱚᱭᱩᱨᱵᱷᱚᱸᱡᱽ ᱢᱟ ᱡᱟᱦᱟᱸ ᱛᱤᱱᱟᱹᱜ ᱞᱤᱰᱟᱨ ᱠᱚ ᱢᱮᱱᱟᱜ ᱠᱚᱣᱟ ᱡᱚᱛᱚ ᱟᱵᱚ ᱥᱟᱱᱛᱟᱲ ᱠᱟᱱ ᱜᱮᱭᱟ ᱠᱚ᱾ ᱮᱱᱠᱷᱟᱱ ᱩᱱᱠᱩ ᱡᱩᱫᱤ ᱛᱤᱱ ᱵᱷᱳᱨ ᱵᱟᱠᱚ ᱤᱭᱟᱹᱭᱟ, ᱚᱱᱟᱛᱤᱧ ᱢᱮᱱᱟ ᱩᱱᱠᱩ ᱢᱤᱫ ᱫᱷᱟᱣ ᱱᱚᱝᱠᱟ ᱠᱚ ᱯᱨᱮᱥᱟᱨ ᱠᱚ ᱮᱢᱟ, ᱱᱚᱰᱮ ᱴᱷᱟᱶ ᱢᱟᱲᱟᱝ ᱠᱚ ᱦᱤᱡᱩᱜ ᱢᱟ, ᱟᱠᱚ ᱱᱤᱡᱮ ᱠᱚ ᱨᱤᱭᱮᱞᱟᱭᱤᱡᱽ ᱢᱟ᱾ ᱟᱵᱚ ᱡᱩᱫᱤ ᱟᱠᱚ ᱚᱲᱟᱜ ᱪᱟᱞᱟᱣ ᱠᱟᱛᱮ ᱢᱮᱱᱟ, "ᱳᱭ ᱱᱚᱝᱠᱟ ᱱᱚᱝᱠᱟ ᱟᱞᱮ ᱚᱞ ᱪᱤᱠᱤ, ᱟᱞᱮᱭᱟᱜ ᱚᱲᱟᱜ ᱱᱚᱣᱟ ᱨᱤᱱᱳᱵᱷᱮᱥᱚᱱ ᱱᱚᱣᱟ ᱠᱚᱨᱟᱣ ᱢᱟ", ᱩᱱᱠᱩ ᱫᱚ ᱩᱱᱟᱹᱜ ᱵᱟᱠᱚ ᱴᱷᱤᱠ ᱫᱟᱲᱮᱭᱟᱜ ᱠᱟᱱᱟ ᱯᱟᱞᱮ, ᱤᱧᱟᱹᱧ ᱵᱷᱟᱹᱵᱤᱭᱟ᱾ ᱢᱤᱫ ᱫᱷᱟᱣ ᱩᱱᱠᱩ ᱡᱚᱛᱚ ᱦᱮᱡ ᱠᱟᱛᱮ ᱵᱮᱥ ᱛᱮ ᱫᱮᱞᱟ ᱜᱚᱢᱠᱮ, ᱟᱹᱵᱤᱱ ᱢᱟᱨᱟᱝ ᱜᱩᱨᱩ ᱜᱚᱢᱠᱮᱭᱟᱜ ᱡᱟᱭᱜᱟ ᱴᱷᱟᱶ ᱢᱟᱲᱟᱝ ᱦᱮᱡ ᱞᱮᱱ ᱵᱤᱱ᱾ ᱱᱚᱰᱮ ᱡᱟᱭᱜᱟ ᱴᱷᱟᱶ ᱦᱤᱡᱩᱜ ᱩᱱᱟᱹᱜ ᱢᱟᱱᱮ ᱱᱮᱜᱽᱞᱮᱠᱴ ᱟᱠᱟᱱᱟ᱾ ᱟᱹᱵᱤᱱ ᱢᱟᱱᱮ ᱟᱹᱵᱤᱱᱟᱜ ᱡᱟᱭᱜᱟ ᱥᱮ ᱡᱟᱦᱟᱸ ᱛᱤᱱᱟᱹᱜ ᱡᱟᱭᱜᱟ ᱢᱮᱱᱟᱜᱼᱟ, 3 ᱮᱠᱚᱨ ᱠᱷᱚᱱ ᱪᱮᱛᱟᱱ ᱡᱟᱭᱜᱟ ᱢᱮᱱᱟᱜᱼᱟ, ᱚᱱᱟ ᱟᱹᱵᱤᱱ ᱢᱟᱱᱮ ᱪᱟᱞᱟᱜ ᱞᱟᱹᱜᱤᱫ ᱦᱚᱸ ᱦᱚᱨ ᱵᱟᱹᱵᱤᱱ ᱧᱟᱢᱟ, ᱜᱚᱴᱟ ᱠᱚ ᱮᱥᱮᱫ ᱪᱟᱵᱟ ᱟᱠᱟᱫᱼᱟ᱾ ᱱᱟᱛᱮ ᱮᱠᱫᱚᱢ ᱢᱟᱱᱮ ᱞᱟᱴᱟ ᱪᱟᱵᱟ ᱟᱠᱟᱱᱟ, ᱢᱟᱱᱮ ᱫᱩᱠ ᱵᱤᱱ ᱧᱮᱞᱟ, ᱢᱟᱱᱮ ᱟᱹᱵᱤᱱ ᱵᱟᱹᱵᱤᱱ ᱴᱷᱤᱠᱟᱹ ᱫᱟᱲᱮᱭᱟᱜᱼᱟ ᱡᱮ ᱜᱩᱨᱩ ᱜᱚᱢᱠᱮ ᱛᱤᱱ ᱩᱱᱟᱹᱜ ᱪᱚᱨᱚᱠ ᱠᱤᱱ ᱫᱚᱦᱚ ᱟᱠᱟᱫ ᱛᱟᱦᱮᱸᱫ, ᱢᱟᱲᱟᱝ ᱫᱚᱦᱚ ᱞᱮᱫᱟ, ᱱᱤᱛᱚᱜ ᱱᱚᱝᱠᱟᱱ ᱚᱵᱚᱥᱛᱷᱟ ᱨᱮ ᱢᱮᱱᱟᱜᱼᱟ᱾ ᱜᱤᱫᱽᱨᱟᱹ ᱟᱹᱞᱤᱧ ᱜᱚᱲᱚᱢ, ᱡᱟᱦᱟᱸ ᱜᱚᱲᱚᱢ ᱠᱚᱲᱟ ᱢᱤᱫᱴᱮᱱ ᱪᱩᱱᱩ ᱢᱮᱱᱛᱮ, ᱩᱱᱠᱤᱱ ᱫᱟᱹᱲ ᱟᱹᱪᱩᱨᱚᱜ ᱚᱱᱟ ᱥᱩᱨ ᱠᱚᱨᱮ, ᱡᱩᱫᱤ ᱢᱤᱫᱴᱟᱝ ᱦᱩᱰᱤᱧ ᱫᱷᱟᱨᱟ ᱡᱩᱫᱤ ᱢᱤᱫᱴᱟᱝ ᱫᱷᱤᱨᱤ ᱵᱤᱱ ᱥᱟᱵ ᱠᱟᱛᱮ, ᱜᱩᱲᱤ ᱛᱟᱱᱟᱜ ᱥᱟᱵ ᱠᱟᱛᱮ ᱵᱤᱱ ᱦᱤᱡᱩᱜᱼᱟ, ᱮᱱᱠᱷᱟᱱ ᱢᱟᱱᱮ, ᱵᱟᱹᱵᱩ, ᱪᱮᱫ ᱮᱢ ᱤᱫᱤᱭᱟ? ᱚᱱᱟ ᱫᱚ ᱡᱟᱦᱟᱱᱟᱜ ᱠᱟᱹᱢᱤ ᱨᱮ ᱞᱟᱜᱟᱜᱼᱟ, ᱢᱤᱫᱴᱮᱱ ᱠᱮᱞᱦᱟᱱ ᱦᱚᱸ ᱵᱟᱹᱵᱤᱱ ᱟᱹᱜᱩ ᱫᱟᱲᱮᱭᱟᱜᱼᱟ᱾ ᱞᱮᱠᱤᱱ ᱥᱟᱨᱟᱫᱤᱱ ᱡᱟᱦᱟᱱᱟᱜ ᱵᱟᱝ ᱡᱟᱦᱟᱱᱟᱜ ᱚᱱᱟ ᱡᱤᱱᱤᱥ ᱤᱢᱯᱚᱨᱴᱮᱱᱥ ᱢᱮᱱᱟᱜᱼᱟ᱾ ᱠᱤᱱᱛᱩ ᱱᱤᱛᱚᱜ ᱱᱚᱣᱟ ᱚᱵᱚᱥᱛᱷᱟ ᱟᱠᱟᱱᱟ, ᱦᱚᱲ ᱦᱚᱸ ᱱᱤᱛᱚᱜ ᱫᱚ ᱢᱟᱱᱮ ᱯᱩᱨᱟᱹ ᱫᱩᱲᱩᱵ ᱠᱟᱱᱟ ᱠᱚ, ᱢᱟᱱᱮ ᱦᱚᱲ ᱠᱷᱚᱱ ᱮᱦᱚᱵ ᱠᱟᱛᱮ ᱰᱟᱹᱝᱨᱤ ᱢᱟ ᱪᱷᱟᱲᱟ ᱦᱟᱱᱛᱮ ᱱᱟᱛᱮ ᱠᱟᱛᱮ ᱜᱚᱴᱟ ᱠᱚ ᱚᱸᱫᱽᱨᱟ ᱪᱟᱵᱟ ᱠᱮᱜᱼᱟ᱾ ᱛᱟᱲᱟᱢ ᱞᱟᱹᱜᱤᱫ ᱴᱷᱟᱶ ᱵᱟᱵᱤᱱ ᱧᱟᱢᱟ᱾ ᱟᱹᱵᱤᱱ ᱡᱩᱫᱤ ᱵᱤᱱ ᱛᱟᱲᱟᱢᱟ ᱚᱱᱟ ᱡᱟᱭᱜᱟ ᱨᱮ, ᱜᱩᱨᱩ ᱜᱚᱢᱠᱮ ᱚᱲᱟᱜ ᱥᱩᱨ ᱨᱮᱵᱤᱱ ᱛᱟᱲᱟᱢᱟ, ᱡᱩᱫᱤ ᱵᱟᱹᱵᱤᱱ ᱧᱮᱞ ᱧᱟᱢ, ᱵᱟᱹᱵᱤᱱ ᱠᱚᱭᱚᱜ ᱠᱟᱛᱮ ᱵᱤᱱ ᱛᱟᱲᱟᱢᱟ, ᱮᱱᱠᱷᱟᱱ ᱚᱱᱟ ᱦᱚᱲ ᱠᱚ ᱞᱮᱵᱮᱫᱟ᱾ ᱚᱱᱠᱟ ᱚᱵᱚᱥᱛᱷᱟ ᱨᱮ ᱢᱮᱱᱟᱜᱼᱟ᱾ ᱟᱹᱰᱤ ᱢᱟᱱᱮ ᱵᱟᱝ ᱴᱷᱤᱠ ᱵᱩᱡᱷᱟᱹᱜᱼᱟ᱾ ᱚᱱᱟᱛᱮ ᱥᱩᱠᱨᱤ ᱚᱲᱟᱜ ᱦᱚᱸ ᱱᱤᱫᱷᱟᱹᱱ ᱪᱟᱵᱟᱭᱮᱱᱟ ᱚᱲᱟᱜ᱾ ᱢᱟᱱᱮ ᱚᱱᱟᱛᱮ ᱡᱚᱛᱚ ᱦᱚᱲ ᱦᱮᱡ ᱠᱟᱛᱮ ᱢᱟᱲᱟᱝ ᱵᱚᱱ ᱧᱮᱞ ᱢᱟ, ᱱᱮᱛᱟ ᱦᱮᱡ ᱠᱟᱛᱮ ᱵᱚᱱ ᱧᱮᱞ ᱦᱚᱪᱚ ᱠᱚᱢᱟ, ᱛᱚᱵᱮ ᱠᱷᱟᱱ ᱛᱚᱵᱮᱱᱟ ᱚᱱᱟ ᱫᱚ ᱞᱟᱹᱭ ᱫᱟᱲᱮᱭᱟᱜᱼᱟ ᱠᱚ᱾ ᱢᱤᱫ ᱫᱷᱟᱣ ᱨᱤᱭᱮᱞᱟᱭᱤᱡᱽ ᱢᱟ, ᱨᱤᱭᱮᱞᱟᱭᱤᱡᱽ ᱞᱮᱠᱷᱟᱱ ᱛᱚᱵᱮ ᱟᱠᱚ ᱚᱱᱟ ᱠᱚ ᱚᱯᱤᱞ ᱫᱟᱲᱮᱭᱟᱜᱼᱟ᱾ ᱛᱤᱱ ᱵᱷᱳᱨ ᱵᱟᱠᱚ ᱨᱤᱭᱮᱞᱟᱭᱤᱡᱟ, ᱟᱵᱚ ᱞᱟᱹᱭ ᱛᱮᱵᱚᱱ ᱨᱤᱭᱮᱞᱟᱭᱤᱡᱽ ᱦᱚᱪᱚ ᱫᱟᱲᱮᱭᱟᱜᱼᱟ᱾ ᱚᱱᱟ ᱡᱚᱛᱚ ᱫᱤᱥᱚᱢ ᱦᱚᱲ ᱦᱮᱡ ᱠᱟᱛᱮ ᱧᱮᱞ ᱤᱫᱤ ᱢᱟ᱾ ᱦᱟᱭᱣᱮ ᱫᱷᱟᱨᱮ ᱠᱟᱱᱟ, ᱨᱮᱱᱟᱜ ᱯᱩᱨᱟᱹ ᱮᱱᱮᱡ ᱫᱷᱟᱨᱮ ᱠᱟᱱᱟ, ᱪᱤᱞᱤ ᱦᱚᱸ ᱵᱟᱠᱚ ᱦᱟᱛᱟᱣᱟ᱾ ᱡᱟᱦᱟᱸ ᱠᱚ ᱧᱮᱞ ᱞᱟᱹᱭ ᱞᱮᱠᱷᱟᱱ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱡᱟᱭᱜᱟ ᱨᱮ ᱢᱟᱱᱮ ᱫᱤᱠᱩ ᱯᱩᱥᱤ ᱦᱚᱸᱠᱚ ᱧᱮᱞ ᱟᱠᱟᱫ ᱜᱮᱭᱟ, ᱠᱤᱱᱛᱩ ᱵᱷᱤᱛᱤᱨ ᱨᱮ ᱵᱟᱠᱚ ᱧᱮᱞ ᱟᱠᱟᱫ ᱪᱮᱫ ᱪᱤᱠᱟᱹᱜ ᱠᱟᱱᱟ᱾ ᱡᱮ ᱫᱤᱠᱩ ᱦᱚᱸ ᱡᱩᱫᱤ ᱠᱚ ᱧᱮᱞᱟ, ᱱᱚᱝᱠᱟ ᱚᱵᱚᱥᱛᱷᱟ ᱨᱮ ᱢᱮᱱᱟᱜ ᱵᱚ, ᱥᱟᱱᱛᱟᱲ ᱟᱵᱚ ᱠᱷᱮᱨᱣᱟᱲ ᱵᱤᱨᱳᱫᱷ ᱞᱟᱹᱜᱤᱫ ᱛᱮ ᱟᱹᱰᱤ ᱞᱟᱡᱟᱣ ᱯᱟᱲᱟ ᱡᱤᱱᱤᱥ ᱠᱟᱱᱟ᱾ ᱢᱟᱱᱮ ᱩᱱᱠᱩ ᱜᱮ ᱞᱟᱹᱭ ᱟᱠᱚ ᱫᱚ, ᱧᱮᱞ ᱯᱮ, ᱱᱩᱠᱩ ᱞᱟᱹᱭ ᱱᱩᱠᱩ ᱜᱚᱴᱟ ᱠᱚ ᱵᱚᱸᱜᱟ ᱠᱤᱱ ᱠᱟᱱᱟ, ᱜᱩᱨᱩ ᱵᱟᱵᱟ ᱛᱟᱹᱠᱤᱱ ᱜᱚᱴᱟ ᱠᱚ ᱵᱚᱸᱜᱟ ᱠᱤᱱᱟ, ᱟᱹᱠᱤᱱ ᱚᱲᱟᱜ ᱚᱠᱟ ᱨᱮ ᱫᱚᱦᱚ ᱠᱟᱜᱼᱟ᱾ ᱠᱤᱱᱛᱩ ᱫᱤᱠᱩᱣᱟᱜ ᱡᱩᱫᱤ ᱱᱚᱣᱟ ᱡᱟᱭᱜᱟ ᱦᱩᱭ ᱠᱚᱜᱼᱟ, ᱟᱠᱚᱣᱟᱜ ᱛᱟᱦᱮᱸ ᱠᱚᱜᱼᱟ, ᱛᱤᱱᱟᱹᱜ ᱪᱚ ᱜᱚᱲᱦᱚᱱ ᱠᱟᱛᱮ ᱠᱚ ᱛᱟᱦᱮᱸ ᱠᱮᱭᱟ᱾ ᱟᱨ ᱥᱚᱨᱠᱟᱨ ᱢᱟ ᱟᱹᱰᱤ ᱡᱷᱟᱹᱞ ᱨᱤᱱᱤᱡ ᱠᱟᱛᱷᱟ, ᱱᱤᱡᱮᱨᱟᱜ ᱫᱤᱥᱚᱢ ᱦᱚᱲ ᱜᱮ ᱢᱟᱱᱮ ᱥᱟᱯᱳᱨᱴ ᱠᱟᱛᱮ ᱨᱮᱦᱚᱸ ᱮᱴᱞᱤᱥᱴ ᱟᱹᱠᱤᱱᱟᱜ ᱚᱲᱟᱜ ᱠᱚ ᱵᱟᱧᱪᱟᱣ ᱫᱚᱦᱚ ᱠᱮᱭᱟ᱾ ᱱᱚᱜᱼᱚᱭ ᱱᱟ ᱡᱟᱹᱯᱩᱫ ᱟᱠᱟᱱᱟ, ᱡᱟᱹᱯᱩᱫ ᱨᱮᱱᱟᱜ ᱟᱥᱟ ᱞᱟᱹᱸᱫᱩᱲ ᱮᱱᱟ᱾ ᱤᱧ ᱢᱮᱱᱟ ᱟᱨ ᱠᱤᱪᱷᱩ ᱫᱤᱱ ᱵᱷᱤᱛᱤᱨ ᱨᱮ ᱟᱵᱚ ᱜᱚᱢᱠᱮ ᱦᱚᱸ ᱥᱮ ᱡᱟᱦᱟᱸ ᱠᱷᱮᱨᱣᱟᱲ ᱨᱮ ᱧᱮᱞ ᱧᱟᱢ ᱛᱟᱵ ᱚᱱᱟ ᱞᱟᱹᱸᱫᱩᱲ ᱠᱚᱜᱼᱟ ᱯᱟᱞᱮ ᱛᱚ, ᱚᱱᱠᱟ ᱚᱵᱚᱥᱛᱷᱟ ᱛᱟᱦᱮᱸ ᱠᱟᱱᱟ᱾ ᱡᱟᱦᱟᱸ ᱢᱟᱱᱮ ᱦᱟᱞᱚᱛ ᱱᱤᱛ ᱧᱮᱞᱚᱜᱚᱜ ᱠᱟᱱᱟ ᱚᱲᱟᱜ ᱨᱮᱱᱟᱜ, ᱚᱱᱟ ᱢᱟ ᱟᱹᱰᱤ ᱦᱟᱦᱟᱲᱟᱜ ᱜᱮᱭᱟ᱾ ᱟᱨ ᱱᱚᱣᱟ ᱫᱚ ᱦᱚᱲ ᱦᱚᱯᱚᱱ ᱠᱚᱴᱷᱮᱱ, ᱠᱷᱮᱨᱣᱟᱞ ᱦᱚᱯᱚᱱ ᱠᱚᱴᱷᱮᱱ ᱥᱟᱹᱨᱤᱜᱮ ᱞᱟᱡᱟᱯᱟᱲᱟ ᱨᱮᱱᱟᱜ ᱢᱤᱫᱴᱟᱝ ᱠᱟᱛᱷᱟ ᱠᱟᱱᱟ ᱡᱮ ᱛᱤᱱᱟᱹᱜ ᱟᱨᱠᱤ ᱥᱚᱱᱛᱚᱨ ᱵᱟᱹᱱᱩᱜ ᱟᱠᱟᱫ ᱵᱚᱱᱟ᱾ ᱦᱚᱸᱜᱼᱚ ᱱᱚᱣᱟ ᱨᱮᱱᱟᱜ ᱜᱮ ᱢᱤᱫᱴᱟᱝ ᱫᱟᱹᱭᱠᱟᱹ ᱠᱟᱱᱟ᱾ ᱢᱮᱱᱠᱷᱟᱱ ᱮᱱ ᱨᱮᱦᱚᱸ ᱜᱩᱨᱩ ᱜᱚᱢᱠᱮᱭᱟᱜ ᱩᱱ ᱚᱠᱛᱚ ᱨᱮᱱᱟᱜ ᱢᱤᱫᱴᱟᱝ ᱠᱩᱨᱩᱢᱩᱴᱩ ᱛᱟᱦᱮᱸ ᱠᱟᱱᱟ, ᱥᱟᱱᱟᱢ ᱟᱹᱫᱤᱵᱟᱹᱥᱤ ᱠᱚ ᱟᱛᱮ ᱡᱩᱢᱤᱫ ᱨᱮᱱᱟᱜ ᱢᱤᱫᱴᱟᱝ ᱠᱩᱨᱩᱢᱩᱴᱩ ᱛᱟᱦᱮᱸ ᱠᱟᱱᱟ᱾ ᱚᱱᱟ ᱞᱮᱠᱟᱨᱮ ᱮᱥᱮᱠᱟ ᱧᱩᱛᱩᱢᱟᱱ ᱢᱤᱫ ᱥᱚᱝᱜᱚᱴᱷᱚᱱ ᱦᱚᱸᱭ ᱵᱮᱨᱮᱫ ᱞᱮᱫ ᱛᱟᱦᱮᱸᱫ᱾ ᱟᱨ ᱩᱱᱤᱭᱟᱜ ᱚᱲᱟᱜ ᱱᱤᱝᱠᱟᱹᱱ ᱚᱠᱛᱚ ᱨᱮ ᱱᱤᱝᱠᱟᱹᱱ ᱦᱟᱞᱚᱛ ᱨᱮ ᱢᱮᱱᱟᱜ ᱟᱠᱟᱫᱟ᱾ ᱛᱤᱦᱤᱧ ᱚᱱᱟ ᱮᱥᱮᱠᱟ ᱥᱚᱝᱜᱚᱴᱷᱚᱱ ᱨᱮᱱᱟᱜ ᱵᱷᱩᱢᱤᱠᱟ ᱪᱮᱫ, ᱮᱱᱮᱢ ᱪᱮᱫ, ᱜᱚᱢᱠᱮ, ᱟᱢᱟᱜ ᱢᱮᱫ ᱛᱮ? ᱟᱹᱞᱤᱧᱟᱜ ᱢᱮᱫ ᱛᱮ ᱮᱥᱮᱠᱟ ᱡᱟᱦᱟᱸ ᱥᱚᱝᱜᱚᱴᱷᱚᱱ ᱱᱤᱛᱚᱜ ᱢᱮᱱᱟᱜᱼᱟ, ᱚᱞᱪᱤᱠᱤ ᱤᱫᱤ ᱠᱟᱛᱮ ᱮᱥᱮᱠᱟ ᱢᱮᱱᱟᱜᱼᱟ᱾ ᱡᱩᱫᱤ ᱚᱞᱪᱤᱠᱤ ᱨᱤᱱᱤᱡ ᱡᱟᱦᱟᱸᱭ ᱢᱟᱱᱮ ᱯᱷᱟᱣᱩᱱᱰᱟᱨ, ᱡᱟᱦᱟᱸᱭ ᱥᱚᱝᱥᱛᱷᱟ ᱡᱟᱦᱟᱸ ᱢᱮᱛᱟᱜ, ᱡᱟᱦᱟᱸᱭ ᱢᱟᱱᱮ ᱛᱮᱭᱟᱨ ᱟᱠᱟᱫ ᱛᱟᱹᱠᱤᱱ ᱠᱤᱱ ᱚᱞᱪᱤᱠᱤ ᱴᱷᱟᱶ ᱞᱮᱠᱟ, ᱩᱱᱠᱤᱱᱟᱜ ᱚᱲᱟᱜ ᱡᱩᱫᱤ ᱞᱟᱹᱸᱫᱩᱲᱚᱜ ᱠᱟᱱᱟ, ᱤᱧ ᱫᱚ ᱮᱥᱮᱠᱟ ᱴᱷᱮᱱᱤᱧ ᱞᱟᱹᱭᱟ, ᱩᱱᱠᱩ ᱦᱚᱸ ᱯᱟᱞᱮ ᱱᱚᱣᱟ ᱫᱚ ᱵᱟᱠᱚ ᱧᱮᱞᱟ᱾ ᱡᱟᱦᱟᱸ ᱛᱤᱱᱟᱹᱜ ᱠᱚᱫᱚ ᱮᱥᱮᱠᱟ ᱫᱚ ᱚᱱᱟ ᱢᱤᱫᱴᱟᱝ ᱨᱩᱢ ᱵᱷᱤᱛᱤᱨ ᱨᱮᱜᱮ ᱮᱥᱮᱠᱟ ᱢᱮᱱᱟᱜ ᱠᱤᱱ ᱵᱩᱡᱷᱟᱹᱣᱟ, ᱵᱳᱨᱰ ᱢᱤᱫᱴᱟᱝ ᱠᱚ ᱫᱩᱲᱩᱵ ᱠᱟᱱᱟ ᱠᱚ, ᱠᱤᱱᱛᱩ ᱚᱱᱟ ᱦᱚᱸ ᱩᱱᱠᱩᱣᱟᱜ ᱢᱤᱫᱴᱟᱝ ᱫᱟᱹᱵᱤ ᱛᱟᱦᱮᱱ ᱫᱚᱨᱠᱟᱨ ᱡᱮ ᱟᱵᱚ ᱮᱥᱮᱠᱟ ᱨᱮᱱ ᱡᱟᱦᱟᱸ ᱛᱤᱱᱟᱹᱜ ᱜᱮ ᱢᱮᱱᱟᱜ ᱵᱚᱱᱟ, ᱡᱟᱦᱟᱸ ᱛᱤᱱᱟᱹᱜ ᱚᱛᱷᱚᱨᱤᱴᱤ ᱢᱮᱱᱟᱜ ᱠᱚᱣᱟ, ᱢᱤᱫ ᱫᱷᱟᱣ ᱧᱮᱞ ᱟᱹᱜᱩᱭ ᱯᱮ᱾ ᱢᱤᱫ ᱫᱷᱟᱣ ᱡᱩᱫᱤ ᱧᱮᱞ ᱤᱫᱤᱭᱟ, ᱮᱱᱠᱷᱟᱱ ᱴᱷᱤᱠᱟᱹᱭᱟᱵᱚᱱ ᱡᱮ ᱱᱚᱣᱟ ᱱᱚᱝᱠᱟ ᱚᱵᱚᱥᱛᱷᱟ ᱨᱮ ᱢᱮᱱᱟᱜᱼᱟ᱾ ᱫᱚ ᱡᱮ ᱢᱤᱫᱴᱟᱝ ᱮᱥᱮᱠᱟ ᱫᱩᱲᱩᱵ ᱟᱠᱟᱱᱟ ᱚᱞᱪᱤᱠᱤ ᱨᱮᱱᱟᱜ ᱡᱩᱫᱤ ᱢᱤᱫᱴᱟᱝ ᱜᱩᱨᱩ ᱵᱟᱵᱟ ᱚᱲᱟᱜ ᱡᱩᱫᱤ ᱞᱟᱹᱸᱫᱩᱲᱚᱜ ᱠᱟᱱᱟ, ᱢᱤᱫ ᱞᱟᱹᱸᱫᱩᱲᱚᱜ ᱠᱟᱱᱟ, ᱵᱟᱵᱚᱱ ᱴᱷᱤᱠᱟᱹ ᱫᱟᱲᱮᱭᱟᱜ ᱠᱟᱱᱟ᱾ ᱟᱨ ᱢᱤᱫᱴᱟᱝ ᱱᱚᱣᱟ ᱢᱟ ᱧᱮᱞ ᱴᱷᱤᱠ ᱧᱟᱢ ᱠᱟᱱᱟ, ᱚᱞᱪᱤᱠᱤ ᱢᱟ ᱵᱟᱵᱚᱱ ᱧᱟᱢ ᱫᱟᱲᱮᱭᱟᱜ ᱠᱟᱱᱟ᱾ ᱚᱞᱪᱤᱠᱤ ᱵᱟᱝ ᱧᱮᱞ ᱧᱟᱢᱟ, ᱞᱟᱹᱸᱫᱩᱲ ᱫᱚ ᱛᱤᱨᱮ ᱦᱤᱡᱩᱜᱼᱟ? ᱚᱱᱟᱛᱮ ᱡᱩᱫᱤ ᱱᱚᱣᱟ ᱵᱟᱵᱚᱱ ᱧᱮᱞ ᱧᱟᱢᱮᱫᱼᱟ, ᱦᱟᱱᱟ ᱦᱟᱱᱟ ᱵᱟᱹᱭ ᱵᱟᱹᱭᱛᱮ ᱚᱱᱠᱟ ᱜᱮ ᱞᱟᱹᱸᱫᱩᱲᱚᱜᱼᱟ᱾ ᱛᱟᱭᱱᱚᱢ ᱫᱚ ᱢᱮᱱᱟ ᱵᱚ, ᱦᱟᱹᱱᱤ ᱚᱞᱪᱤᱠᱤ ᱛᱮ ᱠᱟᱱ ᱜᱮᱭᱟ, ᱦᱟᱹᱱᱤ ᱰᱮᱵᱷᱞᱚᱯ ᱟᱠᱟᱫ ᱜᱮᱭᱟ, ᱤᱧ ᱵᱟᱹᱧ ᱠᱟᱱ ᱨᱮᱦᱚᱸ ᱜᱟᱱᱚᱜ ᱜᱮᱭᱟ, ᱚᱱᱟ ᱫᱟᱹᱵᱤ ᱛᱟᱦᱮᱱ ᱠᱟᱱᱟ᱾ ᱚᱱᱟᱛᱮ ᱩᱱᱠᱩᱣᱟᱜ ᱦᱚᱸ ᱟᱹᱰᱤ ᱢᱟᱨᱟᱝ, ᱢᱟᱱᱮ, ᱱᱚᱣᱟ ᱨᱮ ᱵᱷᱩᱢᱤᱠᱟ ᱢᱮᱱᱟᱜᱼᱟ, ᱟᱹᱰᱤ ᱢᱟᱨᱟᱝ ᱨᱮᱥᱯᱚᱱᱥᱤᱵᱤᱞᱤᱴᱤ ᱢᱮᱱᱟᱜᱼᱟ᱾ ᱱᱚᱣᱟ ᱠᱚ ᱵᱟᱧᱪᱟᱣ ᱫᱚᱦᱚ ᱞᱮᱠᱷᱟᱱ ᱵᱟᱹᱭ ᱵᱟᱹᱭᱛᱮ ᱡᱚᱛᱚ ᱡᱤᱱᱤᱥ ᱥᱟᱶᱛᱟ, ᱢᱟᱱᱮ, ᱚᱠᱟ ᱮᱛᱚᱦᱚᱵ ᱠᱟᱱᱟ, ᱯᱷᱟᱣᱩᱱᱰᱮᱥᱚᱱ ᱚᱠᱟ ᱢᱮᱱᱟᱜᱼᱟ, ᱚᱱᱟ ᱯᱷᱟᱣᱩᱱᱰᱮᱥᱚᱱ ᱡᱩᱫᱤ ᱟᱵᱚ ᱵᱚᱱ ᱧᱮᱞ ᱤᱫᱤᱭᱟ, ᱮᱱᱠᱷᱟᱱ ᱚᱱᱟ ᱡᱩᱫᱤ ᱵᱚᱱ ᱵᱮᱨᱮᱫ ᱫᱟᱲᱮᱭᱟᱜᱼᱟ, ᱡᱚᱛᱚ ᱵᱚᱱ ᱥᱟᱢᱴᱟᱣ ᱫᱟᱲᱮᱭᱟᱜᱼᱟ ᱵᱚᱱ, ᱚᱱᱟ ᱡᱩᱫᱤ ᱵᱚᱱ ᱤᱱᱳᱵᱷᱮᱥᱚᱱ ᱵᱚᱱ ᱠᱚᱨᱟᱣ ᱫᱟᱲᱮᱭᱟᱜᱼᱟ, ᱮᱱᱠᱷᱟᱱ ᱵᱟᱹᱭ ᱵᱟᱹᱭ ᱛᱮ ᱚᱞᱪᱤᱠᱤ ᱦᱚᱸ ᱟᱹᱰᱤ ᱢᱤᱫᱴᱟᱝ ᱤᱱᱴᱟᱨᱮᱥᱴ ᱦᱤᱡᱩᱜᱼᱟ, ᱡᱚᱛᱚ ᱦᱤᱡᱩᱜᱼᱟ ᱟᱨ ᱦᱚᱲ ᱦᱚᱸᱠᱚ ᱴᱷᱤᱠᱟᱹ ᱫᱟᱲᱮᱭᱟᱜᱼᱟ᱾ ᱮᱠᱟᱞ, ᱡᱚᱛᱚ ᱦᱚᱲ ᱦᱚᱯᱚᱱ ᱦᱚᱸᱠᱚ ᱴᱷᱤᱠᱟᱹ ᱫᱟᱲᱮᱭᱟᱜᱼᱟ ᱥᱮᱠᱚ ᱴᱷᱤᱠᱟᱹᱭᱟ᱾ ᱢᱮᱱᱠᱷᱟᱱ ᱮᱱ ᱨᱮᱦᱚᱸ ᱦᱚᱸᱜᱼᱚᱭ ᱡᱮ ᱛᱤᱦᱤᱧ ᱱᱚᱝᱠᱟᱱᱟᱜ ᱢᱤᱫᱴᱟᱝ ᱦᱟᱞᱚᱛ ᱥᱮᱴᱮᱨ ᱟᱠᱟᱱᱟ, ᱛᱤᱦᱤᱧ ᱱᱚᱝᱠᱟᱱᱟᱜ ᱢᱤᱫᱴᱟᱝ ᱦᱟᱞᱚᱛ ᱥᱤᱨᱡᱟᱹᱣ ᱟᱠᱟᱱᱟ, ᱵᱤᱨᱡᱟᱹᱣ ᱟᱠᱟᱱᱟ, ᱱᱚᱣᱟ ᱵᱟᱵᱚᱛ ᱛᱮ ᱡᱩᱫᱤ ᱧᱮᱞ ᱦᱩᱭᱩᱜᱚᱜᱼᱟ ᱡᱮ ᱥᱚᱨᱠᱟᱨ ᱴᱷᱮᱱ ᱢᱤᱫᱴᱟᱝ ᱨᱟᱜ ᱨᱚᱫᱚᱱ ᱨᱮᱱᱟᱜ ᱞᱟᱹᱠᱛᱤ ᱦᱚᱸ ᱢᱮᱱᱟᱜ ᱟᱠᱟᱫᱟ᱾ ᱠᱷᱟᱹᱞᱤ ᱥᱚᱨᱠᱟᱨᱟᱜ ᱫᱟᱭᱤᱛᱛᱚ ᱫᱚ ᱵᱟᱝ ᱠᱟᱱᱟ, ᱦᱚᱲ ᱦᱚᱯᱚᱱᱟᱜ ᱫᱟᱭᱤᱛᱛᱚ ᱠᱟᱱᱟ, ᱥᱟᱱᱛᱟᱲ ᱦᱚᱯᱚᱱᱟᱜ ᱫᱟᱭᱤᱛᱛᱚ ᱠᱟᱱᱟ᱾ ᱛᱤᱦᱤᱧ ᱫᱚ ᱡᱚᱛᱚ ᱥᱟᱱᱛᱟᱲ ᱦᱚᱯᱚᱱ ᱨᱮᱱ ᱜᱮ ᱠᱟᱱᱟᱭ ᱛᱤᱦᱤᱧ ᱯᱚᱱᱰᱤᱛ ᱨᱚᱜᱷᱩᱱᱟᱛᱷ ᱢᱩᱨᱢᱩ᱾ ᱜᱩᱨᱩ ᱜᱚᱢᱠᱮ ᱛᱤᱦᱤᱧ ᱡᱚᱛᱚ ᱦᱚᱲ ᱦᱚᱯᱚᱱ ᱨᱮᱱ ᱠᱟᱱᱟᱭ, ᱡᱚᱛᱚ ᱥᱟᱱᱛᱟᱲ ᱦᱚᱯᱚᱱ ᱨᱮᱱ ᱠᱟᱱᱟᱭ᱾ ᱢᱮᱱᱠᱷᱟᱱ ᱮᱱ ᱨᱮᱦᱚᱸ ᱦᱚᱸᱜᱼᱚᱭ ᱡᱮ ᱱᱚᱣᱟ ᱠᱟᱹᱴᱤᱡ ᱥᱟᱵ ᱥᱚᱡᱷᱮ ᱞᱟᱹᱜᱤᱫ, ᱱᱚᱣᱟ ᱱᱟᱯᱟᱭ ᱫᱚᱦᱚ ᱞᱟᱹᱜᱤᱫ ᱛᱤᱦᱤᱧ ᱡᱩᱫᱤ ᱥᱚᱨᱠᱟᱨ ᱴᱷᱮᱱ ᱨᱟᱜ ᱨᱚᱫᱚᱱ ᱦᱩᱭᱩᱜᱚᱜᱼᱟ, ᱱᱚᱣᱟ ᱨᱟᱜ ᱨᱚᱫᱚᱱ ᱨᱮ ᱚᱠᱚᱭᱮ ᱞᱟᱦᱟ ᱦᱤᱡᱩᱜᱼᱟ, ᱚᱠᱚᱭ ᱠᱚ ᱠᱚᱠᱚᱭᱟ, ᱥᱮ ᱱᱤᱛ ᱦᱟᱹᱵᱤᱡ ᱛᱮ ᱪᱮᱫᱟᱜ ᱱᱚᱣᱟ ᱵᱟᱵᱚᱛ ᱵᱟᱝ ᱢᱮᱫ ᱞᱩᱛᱩᱨ ᱦᱩᱭ ᱟᱠᱟᱱᱟ, ᱥᱮ ᱪᱮᱫᱟᱜ ᱵᱟᱠᱚ ᱢᱮᱫ ᱞᱩᱛᱩᱨᱟᱜ ᱠᱟᱱᱟ, ᱥᱮ ᱪᱮᱫᱟᱜ ᱵᱟᱠᱚ ᱨᱟᱜ ᱨᱚᱫᱚᱱ ᱮᱫᱟ, ᱥᱮ ᱨᱟᱜ ᱨᱚᱫᱚᱱ ᱦᱩᱭ ᱟᱠᱟᱱᱟ? ᱜᱚᱢᱠᱮ, ᱟᱢᱟᱜ ᱢᱚᱛᱟᱢᱚᱛ ᱥᱮ ᱟᱢᱟᱜ ᱵᱟᱰᱟᱭ ᱛᱮ? ᱟᱹᱞᱤᱧᱟᱜ ᱵᱟᱲᱟᱭ ᱵᱷᱤᱛᱤᱨ ᱨᱮᱫᱚ ᱚᱠᱚᱭ ᱡᱟᱦᱟᱸ ᱛᱤᱱᱟᱹᱜ ᱵᱷᱟᱹᱵᱤᱭᱮᱫ ᱠᱚᱣᱟ, ᱱᱩᱠᱩ ᱤᱫᱤ ᱠᱟᱛᱮ ᱥᱚᱨᱠᱟᱨ ᱴᱷᱮᱱ ᱨᱟᱜ ᱟᱠᱚ, ᱩᱱᱠᱩ ᱜᱮ, ᱤᱧ ᱢᱮᱱᱟ, ᱯᱟᱞᱮ ᱩᱱᱠᱩ ᱜᱮ ᱟᱵᱚ ᱚᱞᱪᱤᱠᱤ ᱪᱮᱛᱟᱱ ᱨᱮ ᱫᱩᱞᱟᱹᱲ ᱵᱟᱹᱱᱩᱜᱼᱟ, ᱜᱩᱨᱩ ᱵᱟᱵᱟ ᱪᱮᱛᱟᱱ ᱨᱮ ᱫᱩᱞᱟᱹᱲ ᱵᱟᱹᱱᱩᱜᱼᱟ᱾ ᱡᱩᱫᱤ ᱚᱞᱪᱤᱠᱤ ᱠᱟᱛᱮ ᱫᱩᱞᱟᱹᱲ ᱛᱟᱦᱮᱱᱟ, ᱩᱭᱦᱟᱹᱨ ᱛᱟᱦᱮᱱᱟ, ᱟᱵᱚ ᱥᱟᱶᱛᱟ ᱞᱟᱹᱜᱤᱫ ᱱᱚᱣᱟ ᱢᱤᱫᱴᱟᱝ ᱟᱹᱰᱤ ᱢᱟᱨᱟᱝ ᱨᱮᱥᱯᱚᱱᱥᱤᱵᱤᱞᱤᱴᱤ, ᱟᱹᱰᱤ ᱢᱟᱨᱟᱝ ᱢᱤᱫᱴᱟᱝ ᱜᱚᱨᱚᱵᱽ ᱡᱤᱱᱤᱥ ᱠᱟᱱᱟ ᱵᱷᱟᱹᱵᱤᱭᱟ, ᱮᱱᱠᱷᱟᱱ ᱱᱤᱦᱟᱹᱛ ᱵᱚ ᱵᱟᱲᱟᱭ ᱠᱮᱭᱟ ᱡᱮ ᱪᱟᱞᱟᱣ ᱠᱟᱛᱮ ᱟᱵᱚ ᱥᱚᱨᱠᱟᱨ ᱴᱷᱮᱱ ᱵᱚ ᱟᱹᱯᱤᱞ ᱠᱮᱭᱟ ᱠᱤ ITD ᱞᱮᱠᱟ ᱡᱟᱦᱟᱸ, ᱢᱟᱱᱮ ᱤᱱᱴᱟᱨ ᱰᱮᱵᱷᱞᱚᱯᱢᱮᱱᱴ ᱮᱡᱮᱱᱥᱤ ᱡᱟᱦᱟᱸ ᱢᱮᱱᱟᱜᱼᱟ, ᱚᱱᱟ ᱱᱚᱣᱟ ᱨᱮᱱᱟᱜ ᱢᱤᱫᱴᱮᱱ ᱠᱤᱪᱷᱩ ᱚᱵᱚᱫᱟᱱ ᱢᱮᱱᱟᱜᱼᱟ, ᱚᱱᱟ ᱤᱫᱤ ᱠᱟᱛᱮ ᱦᱚᱸ ᱵᱚᱱ ᱟᱵᱚ ᱫᱟᱲᱮᱭᱟᱜᱼᱟ᱾ ᱡᱩᱫᱤ ᱚᱱᱟ ᱛᱮ ᱩᱭᱦᱟᱹᱨ ᱵᱟᱹᱱᱩᱜᱼᱟ, ᱚᱱᱟ ᱤᱫᱤ ᱠᱟᱛᱮ ᱟᱵᱚ ᱜᱚᱨᱚᱡᱽ ᱵᱟᱹᱱᱩᱜᱼᱟ ᱚᱞᱪᱤᱠᱤ ᱤᱫᱤ ᱠᱟᱛᱮ, ᱮᱱᱠᱷᱟᱱ ᱫᱚ ᱚᱱᱟ ᱜᱮ ᱱᱤᱛᱚᱜᱟᱜ ᱱᱚᱣᱟ ᱠᱚᱱᱰᱤᱥᱚᱱ ᱦᱩᱭ ᱟᱠᱟᱱᱟ᱾ ᱮᱱᱠᱷᱟᱱ ᱚᱱᱟ ᱛᱮᱜᱮ ᱚᱱᱠᱟᱱ ᱦᱚᱲ ᱟᱵᱚ ᱪᱟᱞᱟᱜ ᱫᱚᱨᱠᱟᱨ, ᱚᱠᱚᱭ ᱡᱮ ᱱᱚᱣᱟ ᱤᱫᱤ ᱠᱟᱛᱮ ᱟᱵᱚ ᱵᱚᱱ ᱜᱚᱨᱚᱡᱽ ᱢᱮᱱᱟᱜ ᱛᱟᱵᱚᱱᱟ, ᱮᱱᱠᱷᱟᱱ ᱛᱚᱵᱮ ᱨᱚᱯᱷᱟᱜᱼᱟ᱾ ᱟᱨ ᱢᱤᱫᱴᱮᱱ ᱠᱟᱛᱷᱟ ᱛᱟᱞᱟ ᱛᱮᱧ ᱞᱟᱹᱭᱟ ᱜᱚᱢᱠᱮ, ᱡᱟᱦᱟᱸ ᱱᱤᱛᱚᱜ ᱟᱵᱚ ᱯᱨᱮᱥᱤᱰᱮᱱᱴ ᱠᱟᱱᱟ ᱠᱤᱱ ᱡᱟᱦᱟᱸᱭ ᱫᱨᱚᱯᱚᱫᱤ ᱢᱩᱨᱢᱩ ᱜᱚᱢᱠᱮ ᱛᱟᱹᱠᱤᱱ, ᱜᱚᱢᱠᱮ ᱮᱨᱟ ᱛᱟᱹᱠᱤᱱ ᱢᱮᱱᱟᱜ ᱠᱤᱱᱟ, ᱢᱟᱱᱮ ᱡᱟᱦᱟᱸ ᱞᱮᱠᱟ ᱟᱹᱠᱤᱱᱟᱜ ᱟᱹᱛᱩ ᱨᱮ ᱤᱞᱮᱠᱴᱨᱤᱥᱤᱴᱤ ᱵᱟᱭ ᱛᱟᱦᱮᱸ ᱠᱟᱱᱟ, ᱱᱚᱰᱮ ᱛᱤᱱ ᱡᱚᱦᱚᱜ ᱥᱟᱸᱜᱮ ᱥᱟᱝ ᱱᱚᱢᱤᱱᱮᱥᱚᱱ ᱯᱷᱤᱞᱟᱯ ᱯᱚᱨᱮ ᱥᱟᱸᱜᱮ ᱥᱟᱝ ᱤᱞᱮᱠᱴᱨᱤᱥᱤᱴᱤ ᱦᱩᱭᱱᱟ᱾ ᱠᱤᱱᱛᱩ ᱚᱱᱟ ᱠᱚ ᱟᱥ ᱤᱧ ᱫᱚᱦᱚ ᱠᱮᱭᱟ, ᱡᱩᱫᱤ ᱴᱷᱤᱠᱟᱹᱭᱮᱫ ᱜᱮᱭᱟ ᱠᱚ ᱵᱷᱟᱨᱚᱛ ᱡᱟᱠᱟᱛ ᱨᱮᱱ ᱡᱩᱫᱤ ᱡᱟᱦᱟᱸ ᱛᱤᱱᱟᱹᱜ ᱠᱚ, ᱢᱟᱱᱮ, ᱢᱮᱱᱟᱜ ᱠᱚᱣᱟ, ᱥᱮᱬᱟ ᱥᱮᱬᱟ ᱚᱛᱷᱚᱨᱤᱴᱤ ᱢᱮᱱᱟᱜ ᱠᱚᱣᱟ, ᱠᱤ ᱡᱟᱦᱟᱸ ᱛᱤᱱᱟᱹᱜ ᱟᱵᱚ ᱯᱟᱣᱟᱨ, ᱢᱟᱱᱮ, ᱠᱚ ᱢᱮᱱᱟᱜ ᱠᱚᱣᱟ, ᱡᱩᱫᱤ ᱧᱮᱞᱟ ᱠᱚ, ᱡᱩᱫᱤ ᱟᱵᱚ ᱯᱨᱮᱥᱤᱰᱮᱱᱴ ᱚᱯᱷ ᱤᱱᱰᱤᱭᱟ ᱟᱡᱟᱜ ᱦᱳᱢ ᱰᱤᱥᱴᱨᱤᱠᱴ, ᱡᱟᱦᱟᱸ ᱵᱟᱹᱨᱯᱟᱫᱟ ᱨᱮ ᱡᱟᱦᱟᱸ ᱢᱮᱱᱟᱜᱼᱟ, ᱠᱤ ᱦᱟᱸᱰᱮ ᱡᱟᱦᱟᱸ ᱰᱟᱦᱟᱨᱰᱤᱦ ᱨᱮ ᱢᱮᱱᱟᱜᱼᱟ, ᱩᱱᱠᱤᱱᱟᱜ ᱚᱲᱟᱜ ᱡᱩᱫᱤ ᱚᱱᱟ, ᱩᱱᱠᱤᱱᱟᱜ ᱚᱱᱚᱨ ᱤᱫᱤ ᱠᱟᱛᱮ ᱡᱩᱫᱤ ᱠᱚ ᱰᱮᱵᱷᱞᱚᱯ ᱠᱮᱭᱟ, ᱟᱨ ᱚᱱᱟᱨᱮ ᱡᱩᱫᱤ ᱠᱟᱹᱴᱤᱡ ᱛᱟᱞᱟᱝ ᱦᱚᱸ ᱠᱚᱪᱮ ᱠᱤᱱ ᱠᱚᱭᱚᱜ ᱠᱮᱭᱟ, ᱨᱟᱥᱴᱨᱚᱯᱚᱛᱤ, ᱤᱭᱟᱹ ᱛᱟᱹᱠᱤᱱ, ᱢᱟᱱᱮ, ᱢᱟᱹᱱ ᱨᱟᱥᱴᱨᱚᱯᱚᱛᱤ ᱠᱤ ᱫᱨᱚᱯᱚᱫᱤ ᱢᱩᱨᱢᱩ ᱛᱟᱹᱠᱤᱱ, ᱮᱱᱠᱷᱟᱱ ᱫᱚᱧ ᱢᱮᱱᱟ ᱯᱟᱞᱮᱱ, ᱢᱟᱱᱮ, ᱥᱚᱨᱠᱟᱨ ᱯᱟᱦᱴᱟ ᱠᱷᱚᱱ ᱦᱚᱸ ᱯᱟᱞᱮᱱ ᱱᱚᱣᱟ ᱦᱚᱸ ᱠᱩᱨᱩᱢᱩᱴᱩ ᱫᱟᱲᱮᱭᱟᱜᱼᱟ, ᱟᱨ ᱡᱚᱛᱚ ᱯᱟᱦᱴᱟ ᱠᱷᱚᱱ ᱠᱩᱨᱩᱢᱩᱴᱩ ᱫᱟᱲᱮᱭᱟᱜᱼᱟ᱾ ᱮᱠᱟᱞ, ᱮᱠᱟᱞ, ᱡᱚᱛᱚ ᱯᱟᱦᱴᱟ ᱠᱷᱚᱱ ᱠᱩᱨᱩᱢᱩᱴᱩ ᱨᱮᱱᱟᱜ ᱢᱤᱫᱴᱟᱝ ᱞᱟᱹᱠᱛᱤ ᱢᱮᱱᱟᱜ ᱟᱠᱟᱫᱟ᱾ ᱟᱨ ᱱᱚᱰᱮ ᱟᱨᱦᱚᱸ ᱟᱭᱢᱟ ᱠᱤᱪᱷᱩ ᱠᱟᱛᱷᱟ ᱜᱟᱯᱟᱞᱢᱟᱨᱟᱣ ᱨᱮᱱᱟᱜ ᱢᱮᱱᱟᱜ ᱟᱠᱟᱫ ᱜᱮᱭᱟ, ᱨᱚᱯᱚᱲ ᱨᱮᱱᱟᱜ ᱢᱮᱱᱟᱜ ᱟᱠᱟᱫ ᱜᱮᱭᱟ᱾ ᱢᱮᱱᱫᱚ ᱡᱩᱫᱤ ᱛᱤᱦᱤᱧ ᱞᱮᱠᱟᱱ ᱫᱤᱱ ᱨᱮᱵᱚᱱ ᱧᱮᱞᱟ, ᱚᱞᱪᱤᱠᱤ ᱛᱤᱦᱤᱧ ᱪᱷᱟᱨᱟᱣ ᱯᱟᱥᱱᱟᱣ ᱟᱠᱟᱱᱟ ᱪᱤᱲᱤᱭᱟᱹ ᱠᱷᱚᱱ ᱜᱮ, ᱢᱮᱱᱠᱷᱟᱱ ᱡᱟᱱᱟᱢ ᱞᱮᱱᱟ ᱩᱲᱤᱥᱥᱟ ᱨᱮ᱾ ᱱᱚᱣᱟ ᱡᱟᱱᱟᱢ ᱠᱟᱛᱮ ᱡᱚ ᱵᱤᱞᱤ ᱫᱚ ᱠᱤᱱᱛᱩ ᱡᱟᱹᱥᱛᱤ ᱠᱟᱭᱛᱮ ᱛᱮᱦᱮᱧ ᱧᱮᱞᱚᱜᱚᱜ ᱠᱟᱱᱟ ᱵᱮᱝᱜᱚᱞ ᱯᱚᱱᱚᱛ ᱨᱮ᱾ ᱡᱷᱟᱲᱠᱷᱚᱸᱰ ᱨᱮᱦᱚᱸ ᱴᱷᱤᱠ ᱚᱱᱠᱟ ᱞᱮᱠᱟ ᱵᱟᱝ ᱧᱮᱞᱚᱜᱚᱜ ᱠᱟᱱᱟ, ᱟᱥᱟᱢ ᱨᱮᱦᱚᱸ ᱴᱷᱤᱠ ᱚᱱᱠᱟ ᱞᱮᱠᱟ ᱵᱟᱝ ᱧᱮᱞᱚᱜᱚᱜ ᱠᱟᱱᱟ, ᱟᱨ ᱡᱟᱦᱟᱸ ᱨᱮ ᱡᱟᱱᱟᱢ ᱞᱮᱱ ᱚᱱᱟ ᱩᱲᱤᱥᱥᱟ ᱨᱮᱦᱚᱸ ᱱᱟᱥᱮᱱᱟᱜ ᱯᱟᱞᱮᱱ ᱚᱞᱪᱤᱠᱤ ᱛᱟᱭᱚᱢ ᱜᱮᱭᱟ᱾ ᱱᱚᱣᱟ ᱠᱚ ᱵᱟᱵᱚᱛ ᱛᱮ ᱟᱭᱢᱟ ᱠᱤᱪᱷᱩ ᱪᱟᱨᱪᱟ ᱨᱮᱱᱟᱜ ᱢᱮᱱᱟᱜ ᱟᱠᱟᱫᱟ, ᱨᱚᱯᱚᱲ ᱨᱮᱱᱟᱜ ᱢᱮᱱᱟᱜ ᱟᱠᱟᱫᱟ, ᱢᱮᱱᱠᱷᱟᱱ ᱱᱤᱛ ᱚᱠᱛᱚ ᱦᱩᱭ ᱠᱟᱱᱟ ᱢᱤᱫᱴᱟᱝ ᱦᱩᱰᱤᱧ ᱢᱟᱪᱷᱟ ᱡᱤᱨᱟᱹᱣ ᱦᱟᱛᱟᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱮᱱᱛᱮ ᱠᱷᱟᱱ ᱟᱵᱚ ᱵᱚᱱ ᱜᱟᱞᱢᱟᱨᱟᱣ ᱮᱫᱟ ᱜᱩᱨᱩ ᱜᱚᱢᱠᱮ ᱵᱟᱵᱚᱫ ᱛᱮ, ᱜᱩᱨᱩ ᱜᱚᱢᱠᱮᱭᱟᱜ ᱪᱤᱠᱤ ᱵᱟᱵᱚᱫ ᱛᱮ, ᱩᱱᱤᱭᱟᱜ ᱚᱲᱟᱜ ᱫᱩᱣᱟᱹᱨ ᱵᱟᱵᱚᱫ ᱛᱮ, ᱛᱤᱦᱤᱧ ᱞᱟᱹᱸᱫᱩᱲᱚᱜ ᱠᱟᱱ, ᱫᱷᱟᱹᱥᱩᱲᱚᱜ ᱠᱟᱱ, ᱚᱠᱚᱭ ᱦᱚᱸ ᱵᱟᱠᱚ ᱢᱮᱫ ᱞᱩᱛᱩᱨᱟᱜ ᱠᱟᱱ᱾ ᱟᱨ ᱟᱵᱚ ᱥᱟᱞᱟᱜ ᱯᱮᱲᱟ ᱞᱮᱠᱟᱛᱮ ᱡᱚᱯᱲᱟᱣ ᱠᱟᱛᱮ ᱢᱮᱱᱟᱭ ᱠᱟᱫᱮᱭᱟ ᱥᱤᱛᱟᱱᱟᱛᱷ ᱠᱤᱥᱠᱩ ᱜᱚᱢᱠᱮ, ᱥᱚᱢᱟᱡᱽ ᱥᱩᱥᱟᱹᱨᱤᱭᱟᱹ ᱥᱟᱶ ᱨᱮ ᱢᱮᱱᱟᱭ ᱠᱟᱫᱮᱭᱟ᱾ ᱜᱚᱢᱠᱮ, ᱱᱚᱰᱮ ᱢᱤᱫᱴᱟᱝ ᱠᱟᱛᱷᱟ, ᱱᱚᱜᱼᱚᱭ ᱡᱮ ᱩᱲᱤᱥᱥᱟ ᱨᱮ ᱚᱞᱪᱤᱠᱤ ᱡᱟᱱᱟᱢ ᱮᱱᱟ, ᱛᱤᱦᱤᱧ ᱪᱟᱹᱲᱤᱭᱟᱹ ᱠᱷᱚᱱ ᱜᱮ ᱪᱷᱟᱨᱟᱣ ᱯᱟᱥᱱᱟᱣ ᱟᱠᱟᱱᱟ, ᱢᱮᱱᱠᱷᱟᱱ ᱵᱮᱝᱜᱚᱞ ᱨᱮ ᱱᱚᱣᱟ ᱨᱮᱱᱟᱜ ᱡᱚ ᱵᱤᱞᱤ ᱠᱟᱹᱴᱤᱡ ᱡᱟᱹᱥᱛᱤ ᱧᱮᱞ ᱧᱟᱢ ᱟᱠᱟᱱᱟ, ᱡᱷᱟᱲᱠᱷᱚᱸᱰ ᱨᱮᱦᱚᱸ ᱚᱱᱠᱟ ᱞᱮᱠᱟ ᱵᱟᱝ ᱧᱮᱞ ᱧᱟᱢ ᱟᱠᱟᱱᱟ, ᱩᱲᱤᱥᱥᱟ ᱨᱮᱦᱚᱸ ᱚᱱᱠᱟ ᱞᱮᱠᱟ ᱵᱟᱝ ᱧᱮᱞ ᱧᱟᱢ ᱟᱠᱟᱱᱟ, ᱟᱥᱟᱢ ᱨᱮᱦᱚᱸ ᱵᱟᱝ ᱧᱮᱞ ᱧᱟᱢ ᱟᱠᱟᱱᱟ, ᱵᱤᱦᱟᱨ ᱨᱮᱦᱚᱸ ᱵᱟᱝ ᱧᱮᱞ ᱧᱟᱢ ᱠᱟᱱᱟ ᱚᱱᱠᱟ ᱞᱮᱠᱟ᱾ ᱟᱫᱚ ᱱᱚᱰᱮ ᱦᱚᱸᱜᱼᱚᱭ ᱡᱮ ᱢᱤᱫᱴᱟᱝ ᱠᱟᱛᱷᱟ, ᱛᱤᱦᱤᱧ ᱞᱮᱠᱟᱱ ᱫᱤᱱ ᱨᱮ ᱟᱵᱚ ᱡᱩᱫᱤ ᱵᱚᱱ ᱞᱟᱹᱭᱟ, ᱢᱤᱫ ᱚᱠᱛᱚ ᱦᱚᱭᱛᱳ ᱠᱚᱭᱮᱠ ᱥᱮᱨᱢᱟ ᱞᱟᱦᱟ ᱜᱮ, ᱢᱤᱫ ᱵᱟᱨ ᱥᱮᱨᱢᱟ ᱞᱟᱦᱟ ᱜᱮ ᱥᱮ ᱵᱟᱨ ᱯᱮ ᱥᱮᱨᱢᱟ ᱞᱟᱦᱟ ᱜᱮ ᱟᱵᱚ ᱵᱚᱱ ᱧᱮᱞ ᱟᱠᱟᱫᱟ, ᱡᱷᱟᱲᱠᱷᱚᱸᱰ ᱨᱮᱱᱟᱜ ᱡᱟᱦᱟᱸ ᱨᱟᱡᱽ ᱵᱷᱚᱵᱚᱱ ᱠᱟᱱᱟ, ᱚᱸᱰᱮ ᱦᱚᱸ ᱚᱞᱪᱤᱠᱤ ᱨᱮᱱᱟᱜ ᱚᱞ ᱵᱚᱱ ᱧᱮᱞ ᱧᱟᱢ ᱟᱠᱟᱫᱟ, ᱚᱞᱪᱤᱠᱤ ᱛᱮ ᱚᱞ ᱵᱚᱱ ᱧᱮᱞ ᱧᱟᱢ ᱟᱠᱟᱫᱟ᱾ ᱛᱤᱦᱤᱧ ᱦᱚᱸᱜᱼᱚᱭ ᱱᱚᱣᱟ ᱚᱞᱪᱤᱠᱤ ᱛᱮ ᱚᱞ ᱵᱚᱱ ᱧᱮᱞ ᱧᱟᱢ ᱞᱟᱹᱜᱤᱫᱚᱜ ᱠᱟᱱᱟ, ᱥᱮ ᱱᱚᱝᱠᱟᱱᱟᱜ ᱢᱤᱫᱴᱟᱝ ᱠᱟᱛᱷᱟ ᱟᱸᱡᱚᱢ ᱦᱤᱡᱩᱜᱚᱜ ᱠᱟᱱᱟ ᱡᱮ ᱵᱟᱝᱢᱟ ᱨᱟᱭᱥᱤᱱᱟ ᱦᱤᱞᱟ ᱨᱮᱦᱚᱸ ᱚᱞᱚᱜᱚᱜᱼᱟ᱾ ᱢᱮᱱᱠᱷᱟᱱ ᱛᱤᱦᱤᱧ ᱡᱟᱦᱟᱸᱭ ᱨᱟᱭᱥᱤᱱᱟ ᱦᱤᱞᱟ ᱨᱮ ᱟᱵᱚᱭ ᱫᱩᱲᱩᱵ ᱟᱠᱟᱱ ᱛᱟᱵᱚᱱᱟᱭ, ᱟᱵᱚᱨᱮᱱ ᱜᱮ ᱠᱟᱱᱟᱭ, ᱛᱤᱦᱤᱧ ᱪᱤᱠᱟᱹ ᱞᱮᱠᱟᱨᱮ ᱡᱟᱦᱟᱸᱭ ᱱᱚᱣᱟ ᱚᱞᱪᱤᱠᱤ, ᱡᱟᱦᱟᱸᱭᱟᱜ ᱚᱞᱪᱤᱠᱤ ᱟᱛᱮ ᱩᱱᱟᱹᱜ ᱵᱚᱱ ᱜᱚᱨᱚᱵ ᱮᱫᱟ, ᱩᱱᱤᱭᱟᱜ ᱚᱲᱟᱜ ᱞᱟᱸᱫᱩᱲᱚᱜ ᱠᱟᱱᱟ, ᱫᱷᱟᱹᱥᱩᱲᱚᱜ ᱠᱟᱱᱟ, ᱪᱤᱠᱟᱹ ᱞᱮᱠᱟᱨᱮ ᱚᱠᱚᱭ ᱦᱚᱸ ᱵᱟᱵᱚᱱ ᱢᱮᱫ ᱞᱩᱛᱩᱨᱟᱜ ᱠᱟᱱᱟ? ᱤᱧ ᱟᱢ ᱫᱚ ᱱᱟᱦᱚᱭ ᱤᱧ ᱵᱟᱫ ᱠᱟᱫᱟ, ᱡᱟᱦᱟᱸᱭ ᱠᱚ ᱞᱟᱦᱟ ᱟᱠᱟᱱ ᱛᱟᱵᱚᱱᱟ, ᱡᱟᱦᱟᱸᱭ ᱥᱚᱨᱮᱥ ᱦᱩᱫᱟᱹ ᱴᱷᱟᱶ ᱠᱚᱨᱮ ᱠᱚ ᱥᱮᱴᱮᱨ ᱟᱠᱟᱱ ᱛᱟᱵᱚᱱᱟ, ᱛᱤᱦᱤᱧ ᱩᱱᱠᱩ ᱦᱚᱸ ᱠᱤ ᱵᱟᱠᱚ ᱧᱮᱞ ᱧᱟᱢ ᱮᱫᱟ? ᱚᱱᱟ ᱢᱤᱫᱴᱮᱱ ᱠᱟᱛᱷᱟᱧ ᱞᱟᱹᱭᱟ ᱜᱚᱢᱠᱮ, ᱡᱟᱦᱟᱸ ᱞᱮᱠᱟ ᱡᱷᱟᱲᱠᱷᱚᱸᱰ ᱨᱟᱡᱽᱵᱷᱚᱵᱚᱱ ᱨᱮ ᱟᱵᱚ ᱚᱞᱪᱤᱠᱤ ᱨᱮᱱᱟᱜ ᱴᱷᱟᱶ ᱧᱟᱢ ᱠᱮᱭᱟ, ᱢᱟᱱᱮ ᱩᱫᱽᱜᱟᱹᱣ ᱧᱟᱢ ᱠᱮᱭᱟ, ᱚᱱᱟ ᱜᱚᱲᱚᱱ ᱠᱟᱛᱷᱟ ᱠᱟᱱᱟ᱾ ᱨᱟᱡᱽᱥᱮᱱᱟ ᱜᱚᱢᱠᱮ ᱠᱤᱱ ᱢᱮᱱᱛᱮ ᱢᱮᱱᱟᱜ ᱠᱤᱱᱟ, ᱟᱵᱚ ᱢᱟᱹᱱ ᱫᱨᱚᱯᱚᱫᱤ ᱢᱩᱨᱢᱩ ᱠᱤᱱ ᱨᱟᱡᱽᱥᱮᱱᱟ ᱨᱮ ᱢᱮᱱᱟᱜ ᱠᱤᱱᱟ᱾ ᱟᱵᱚ ᱵᱚᱱ ᱟᱥᱟ ᱡᱮ ᱚᱸᱰᱮ ᱢᱤᱫᱴᱟᱝ ᱚᱞᱪᱤᱠᱤ ᱛᱮ ᱚᱞ ᱦᱤᱡᱩᱜ ᱜᱮᱭᱟ᱾ ᱢᱮᱱᱠᱷᱟᱱ ᱚᱠᱟ ᱦᱤᱞᱳᱜ ᱟᱹᱠᱤᱱᱟᱜ ᱚᱲᱟᱜ ᱨᱮ, ᱜᱩᱨᱩ ᱜᱚᱢᱠᱮ ᱛᱟᱹᱠᱤᱱᱟᱜ ᱚᱲᱟᱜ ᱨᱮ ᱡᱩᱫᱤ ᱚᱞᱪᱤᱠᱤ ᱛᱮ ᱢᱤᱫᱴᱟᱝ ᱚᱞ ᱧᱟᱢ ᱠᱮᱭᱟ, ᱜᱩᱨᱩ ᱜᱚᱢᱠᱮ ᱛᱟᱹᱠᱤᱱᱟᱜ, ᱢᱟᱱᱮ, ᱱᱟᱥᱮᱱᱟᱜ ᱮᱴᱠᱮᱴᱚᱬᱮ ᱠᱷᱟᱹᱛᱤᱨ ᱛᱮ ᱚᱱᱟ ᱯᱩᱨᱟᱹ ᱨᱚᱯᱚᱲ ᱵᱟᱵᱚᱱ ᱟᱸᱡᱚᱢ ᱫᱟᱲᱮᱭᱟᱫᱟ, ᱢᱮᱱᱠᱷᱟᱱ ᱟᱸᱡᱚᱢ ᱟᱵᱚᱱ ᱦᱟᱸᱜ᱾ ᱦᱚᱸᱜᱼᱚᱭ ᱡᱮ ᱛᱤᱦᱤᱧ ᱞᱮᱠᱟᱱ ᱫᱤᱱ ᱨᱮ ᱟᱵᱚ ᱡᱩᱫᱤ ᱵᱚᱱ ᱧᱮᱞ ᱮᱫᱟ ᱡᱮ ᱢᱤᱥᱚᱱ 2025 ᱪᱟᱞᱟᱜ ᱠᱟᱱᱟ, ᱱᱚᱣᱟ ᱨᱮ ᱜᱚᱴᱟ ᱡᱟᱭᱜᱟ ᱨᱮᱜᱮ, ᱪᱟᱦᱮ ᱚᱱᱟ ᱥᱴᱮᱥᱚᱱ ᱦᱩᱭᱮᱱ, ᱪᱟᱦᱮ ᱚᱱᱟ ᱥᱚᱨᱠᱟᱨᱤ ᱵᱷᱚᱵᱚᱱ ᱦᱩᱭ ᱦᱚᱪᱚ ᱩᱱᱤ, ᱜᱚᱴᱟ ᱡᱟᱭᱜᱟ ᱜᱮ ᱚᱞ ᱪᱤᱠᱤ ᱛᱮ ᱚᱞ ᱨᱮᱱᱟᱜ ᱢᱤᱫᱴᱟᱝ ᱟᱸᱫᱳᱲ ᱦᱚᱸ ᱛᱮᱭᱟᱨ ᱟᱠᱟᱱᱟ᱾ ᱟᱨ ᱥᱟᱱᱟᱢ ᱦᱚᱲ ᱚᱞ ᱪᱤᱠᱤ ᱵᱚᱱ ᱪᱮᱫᱚᱜᱼᱟ, ᱱᱚᱣᱟ ᱨᱮᱱᱟᱜ ᱟᱸᱫᱳᱲ ᱦᱚᱸ ᱢᱮᱱᱟᱜ ᱟᱠᱟᱫᱟ᱾ ᱟᱫᱚ ᱡᱟᱦᱟᱸ ᱥᱤᱛᱟᱱᱟᱛᱷ ᱜᱚᱢᱠᱮ ᱴᱷᱮᱱ ᱠᱩᱠᱞᱤ ᱦᱚᱸ ᱛᱟᱦᱮᱸ ᱟᱠᱟᱱ ᱛᱟᱦᱮᱸᱫ ᱡᱮ ᱡᱷᱟᱲᱠᱷᱚᱸᱰ ᱨᱮᱱᱟᱜ ᱨᱟᱡᱽ ᱵᱷᱚᱵᱚᱱ ᱨᱮ ᱴᱷᱟᱶ ᱮ ᱧᱟᱢ ᱠᱮᱫᱟ, ᱨᱟᱭᱥᱤᱱᱟ ᱦᱤᱞᱟ ᱨᱮᱦᱚᱸ ᱠᱟᱛᱷᱟ ᱟᱸᱡᱚᱢᱚᱜᱚᱜ ᱠᱟᱱᱟ, ᱢᱮᱱᱠᱷᱟᱱ ᱡᱟᱦᱟᱸᱭ ᱱᱚᱣᱟᱭ ᱵᱮᱱᱟᱣ ᱟᱠᱟᱫᱟ, ᱡᱟᱦᱟᱸᱭ ᱥᱤᱨᱡᱚᱱᱤᱭᱟᱹ ᱠᱟᱱᱟᱭ, ᱛᱤᱦᱤᱧ ᱩᱱᱤ ᱥᱤᱨᱡᱚᱱᱤᱭᱟᱹᱣᱟᱜ ᱴᱷᱟᱶ ᱜᱮ ᱛᱤᱦᱤᱧ ᱯᱷᱚᱫᱚᱨ ᱯᱷᱚᱝ᱾ ᱥᱤᱛᱟᱱᱟᱛᱷ ᱜᱚᱢᱠᱮ᱾ ᱚᱱᱟ ᱟᱹᱠᱤᱱ, ᱚᱱᱟ ᱜᱮ ᱡᱩᱫᱤ ᱟᱹᱠᱤᱱᱟᱜ ᱚᱞᱪᱤᱠᱤ ᱡᱩᱫᱤ ᱜᱚᱲᱦᱚᱱ ᱠᱟᱛᱮ ᱚᱞᱚᱜᱼᱟ, ᱚᱱᱟ ᱫᱚ ᱡᱟᱹᱥᱛᱤ ᱟᱨᱦᱚᱸ ᱨᱟᱹᱥᱠᱟᱹ ᱵᱩᱡᱷᱟᱹᱣ ᱠᱚᱜᱼᱟ᱾ ᱨᱟᱹᱥᱠᱟᱹ ᱵᱩᱡᱷᱟᱹᱣ ᱠᱚᱜᱼᱟ, ᱚᱱᱟ ᱛᱮᱜᱮ ᱚᱱᱟ ᱫᱚ ᱱᱟᱛᱮ ᱯᱟᱹᱪᱷᱞᱟᱹ ᱥᱮᱫ ᱠᱷᱚᱱᱤᱧ ᱞᱟᱹᱭᱮᱫᱼᱟ, ᱚᱠᱟ ᱞᱮᱠᱟᱛᱮ ᱚᱞᱚᱜ ᱠᱚᱜᱼᱟ᱾ ᱟᱹᱠᱤᱱᱟᱜ ᱚᱲᱟᱜ ᱡᱩᱫᱤ ᱞᱟᱹᱸᱫᱩᱲ ᱮᱱᱟ, ᱟᱹᱠᱤᱱᱟᱜ ᱚᱲᱟᱜ ᱡᱩᱫᱤ ᱪᱟᱵᱟᱭᱮᱱᱟ, ᱮᱱᱠᱷᱟᱱ ᱫᱚ ᱚᱞ ᱞᱟᱹᱜᱤᱫ ᱴᱷᱟᱶ ᱦᱚᱸ ᱵᱟᱭ ᱧᱟᱢᱚᱜᱼᱟ᱾ ᱚᱱᱟᱛᱮ ᱠᱷᱟᱹᱞᱤ ᱚᱞ ᱞᱮᱠᱷᱟᱱ ᱡᱮ ᱡᱟᱦᱟᱸ ᱡᱟᱦᱟᱸ ᱨᱮᱵᱚᱱ ᱮᱴᱟᱜ ᱮᱴᱟᱜ ᱡᱟᱭᱜᱟ ᱨᱮᱵᱚᱱ ᱚᱞᱟ, ᱚᱠᱟ ᱡᱟᱭᱜᱟ ᱨᱮ ᱚᱞ ᱞᱮᱠᱷᱟᱱ ᱚᱱᱟ ᱨᱮᱱᱟᱜ ᱡᱟᱹᱥᱛᱤ ᱢᱟᱹᱱ ᱛᱟᱦᱮᱱᱟ, ᱡᱟᱹᱥᱛᱤ ᱟᱵᱚ ᱜᱚᱨᱚᱵ ᱫᱷᱟᱨᱟ, ᱚᱱᱠᱟᱱ ᱡᱟᱭᱜᱟ ᱨᱮ ᱚᱞ ᱞᱮᱠᱷᱟᱱ ᱚᱱᱟ ᱫᱚ ᱥᱩᱫᱷᱟᱹᱨᱚᱜᱼᱟ᱾ ᱨᱟᱭᱥᱤᱱᱟ ᱦᱤᱞ ᱨᱮ ᱚᱞᱚᱜᱼᱟ, ᱵᱟᱝ ᱫᱚ ᱟᱵᱚᱨᱮᱱ ᱯᱟᱨᱥᱚᱱ ᱚᱸᱰᱮ ᱪᱟᱞᱟᱣ ᱠᱟᱛᱮ ᱵᱚᱱ ᱧᱮᱞ ᱫᱟᱲᱮᱭᱟᱜᱼᱟ, ᱪᱮᱫ ᱦᱚᱸ ᱪᱤᱠᱟᱹ ᱫᱟᱲᱮᱭᱟᱜᱼᱟ, ᱠᱷᱟᱹᱞᱤ ᱢᱤᱫᱴᱟᱝ ᱱᱤᱡᱮᱨ ᱵᱚᱱ ᱧᱮᱞᱟ, ᱚᱸᱰᱮ ᱢᱤᱫᱴᱟᱝ ᱚᱞ ᱢᱮᱱᱟᱜᱼᱟ ᱢᱮᱱᱛᱮ᱾ ᱚᱱᱟ ᱫᱚ ᱩᱱᱟᱹᱜ ᱤᱢᱯᱚᱨᱴᱮᱱᱴ ᱵᱟᱭ ᱵᱩᱡᱷᱟᱹᱜᱼᱟ, ᱡᱟᱦᱟᱸ ᱛᱤᱱᱟᱹᱜ ᱤᱢᱯᱚᱨᱴᱮᱱᱴ ᱟᱹᱠᱤᱱᱟᱜ ᱱᱤᱡᱮᱨᱟᱜ ᱛᱮᱭᱟᱨ ᱚᱲᱟᱜ ᱪᱮᱛᱟᱱ ᱨᱮ ᱡᱩᱫᱤ ᱚᱞ ᱛᱟᱦᱮᱱᱟ ᱚᱞ ᱪᱤᱠᱤ ᱛᱮ, ᱮᱱᱠᱷᱟᱱ ᱢᱮᱱᱟ ᱠᱚ ᱵᱟᱝ, ᱟᱹᱠᱤᱱᱟᱜ ᱚᱲᱟᱜ ᱨᱮ ᱟᱹᱠᱤᱱ ᱵᱟᱹᱠᱤᱱ ᱚᱞ ᱯᱟᱲᱦᱟᱜ ᱛᱟᱦᱮᱸᱫ᱾ ᱜᱩᱨᱩ ᱜᱚᱢᱠᱮ ᱛᱟᱹᱠᱤᱱ ᱟᱹᱠᱤᱱ ᱠᱤᱱ ᱚᱞ ᱠᱮᱜᱼᱟ, ᱚᱞ ᱪᱤᱠᱤ ᱟᱵᱚ ᱠᱚ ᱮᱢᱟᱫ ᱵᱚᱱᱟ, ᱟᱵᱚ ᱠᱷᱮᱨᱣᱟᱞ ᱜᱤᱫᱽᱨᱟᱹ ᱴᱷᱮᱱ ᱠᱤᱱ ᱮᱢ ᱠᱮᱜᱼᱟ᱾ ᱵᱟᱝ ᱫᱚ ᱚᱱᱟ ᱠᱤᱱ ᱮᱨ ᱠᱮᱜᱼᱟ, ᱡᱟᱦᱟᱸ ᱞᱮᱠᱟ ᱠᱤᱱ ᱚᱸᱰᱮ ᱦᱩᱲᱩ ᱢᱤᱫᱴᱟᱝ ᱮᱨ ᱟᱵᱚ ᱴᱷᱮᱱ ᱜᱮᱞᱮ ᱵᱤᱞᱤ ᱞᱮᱱᱟ᱾ ᱚᱱᱟ ᱜᱮᱞᱮ ᱵᱤᱞᱤ ᱛᱮ ᱡᱩᱫᱤ ᱟᱹᱠᱤᱱᱟᱜ ᱚᱲᱟᱜ ᱵᱚᱱ ᱥᱟᱡᱟᱣ ᱠᱮᱜᱼᱟ, ᱚᱱᱟᱛᱮ ᱟᱵᱚ ᱵᱚᱱ ᱥᱟᱡᱟᱣᱟ᱾ ᱟᱹᱠᱤᱱ ᱥᱟᱡᱟᱣ ᱫᱚ ᱱᱤᱡᱮᱨ ᱚᱲᱟᱜ ᱥᱟᱡᱟᱣ ᱫᱚ ᱩᱱᱟᱹᱜ ᱤᱭᱟᱹ ᱵᱟᱝ ᱵᱩᱡᱷᱟᱹᱣ ᱠᱚᱜᱼᱟ᱾ ᱡᱩᱫᱤ ᱟᱵᱚ ᱵᱚᱱ ᱥᱟᱡᱟᱣ ᱠᱮᱭᱟ ᱥᱮ ᱟᱹᱠᱤᱱᱟᱜ ᱚᱲᱟᱜ ᱨᱮ ᱚᱞ ᱪᱤᱠᱤ ᱛᱮ ᱚᱞ ᱠᱮᱭᱟ ᱵᱚ, ᱟᱵᱚ ᱜᱩᱨᱩ ᱜᱚᱢᱠᱮ ᱛᱮ ᱚᱞ ᱠᱮᱭᱟ ᱵᱚ, ᱚᱱᱟ ᱠᱷᱚᱱ ᱨᱟᱹᱥᱠᱟᱹ ᱫᱚ ᱟᱫᱚ ᱫᱩᱱᱤᱭᱟᱹ ᱨᱮ ᱪᱮᱫ ᱦᱚᱸ ᱵᱟᱝ ᱛᱟᱦᱮᱸ᱾ ᱚᱱᱟ ᱛᱮᱜᱮᱧ ᱢᱮᱱᱟ ᱡᱮ ᱟᱵᱚ ᱱᱤᱛ ᱫᱷᱟᱹᱵᱤᱡ ᱟᱹᱰᱤᱜᱟᱱ ᱢᱮᱱᱟᱜᱼᱟ, ᱢᱟᱱᱮ ᱞᱟᱹᱭ ᱛᱮᱦᱚᱸ ᱵᱟᱭ ᱪᱟᱵᱟᱜᱼᱟ᱾ ᱠᱤᱱᱛᱩ ᱟᱹᱰᱤᱜᱟᱱ ᱢᱮᱱᱟᱜᱼᱟ ᱚᱠᱟ ᱡᱮ ᱟᱵᱚ ᱡᱚᱛᱚ ᱦᱚᱲ ᱡᱟᱦᱟᱸ ᱛᱤᱱᱟᱹᱜ ᱜᱮ ᱟᱵᱚ ᱢᱮᱱᱟᱜ ᱵᱚᱱᱟ ᱥᱟᱶᱛᱟ ᱢᱟᱱᱮ ᱫᱩᱞᱟᱹᱲᱤᱭᱟᱹ ᱡᱟᱦᱟᱸᱭ ᱢᱮᱱᱟᱜ ᱠᱚᱣᱟ, ᱥᱟᱶᱛᱟ ᱫᱩᱞᱟᱹᱲᱤᱭᱟᱹ ᱚᱱᱟ ᱠᱷᱟᱹᱛᱤᱨ ᱥᱟᱶᱛᱟ ᱵᱚᱱ ᱫᱩᱞᱟᱹᱲᱤᱭᱟ ᱥᱮ ᱵᱟᱝ ᱵᱚᱱ ᱵᱟᱲᱟᱭᱟ᱾ ᱟᱵᱚ ᱡᱚᱛᱚ ᱦᱚᱲ ᱵᱚᱱ ᱞᱟᱹᱭᱟ, ᱞᱟᱹᱭ ᱞᱟᱹᱭ ᱛᱮ ᱟᱵᱚ ᱥᱟᱱᱛᱟᱲ ᱠᱚ ᱥᱟᱶᱛᱟ ᱫᱩᱞᱟᱹᱲᱤᱭᱟᱹ ᱠᱟᱱᱟ ᱵᱚ᱾ ᱥᱟᱶᱛᱟ ᱫᱚ ᱪᱮᱫ ᱠᱟᱱᱟ ᱵᱟᱵᱚᱱ ᱵᱟᱲᱟᱭ ᱟᱠᱟᱫ, ᱜᱷᱟᱨᱚᱸᱡᱽ ᱪᱮᱫ ᱠᱟᱱᱟ ᱵᱟᱵᱚᱱ ᱵᱟᱲᱟᱭ ᱟᱠᱟᱫ, ᱚᱠᱚᱭ ᱪᱮᱫ ᱪᱤᱠᱟᱹᱜ ᱠᱟᱱᱟ, ᱟᱵᱚᱣᱟᱜ ᱪᱮᱫ ᱵᱟᱝ ᱪᱟᱞᱟᱜ ᱠᱟᱱ ᱛᱟᱵᱚᱱᱟ᱾ ᱠᱤᱱᱛᱩ ᱚᱞᱪᱤᱠᱤ ᱥᱩᱥᱟᱹᱨ ᱞᱮᱱᱠᱷᱟᱱ, ᱚᱞᱪᱤᱠᱤ ᱰᱮᱵᱷᱞᱚᱯ ᱞᱮᱱᱠᱷᱟᱱ ᱪᱮᱫ ᱦᱩᱭᱩᱜ ᱛᱟᱵᱚᱱᱟ, ᱚᱱᱟ ᱨᱮᱱᱟᱜ ᱮᱣᱟᱨᱱᱮᱥ ᱜᱮ ᱱᱤᱛ ᱫᱷᱟᱹᱵᱤᱡ ᱵᱟᱵᱚᱱ ᱵᱟᱲᱟᱭ ᱟᱠᱟᱫ᱾ ᱡᱟᱦᱟᱸ ᱠᱷᱟᱹᱛᱤᱨ ᱛᱮ ᱡᱚᱛᱚᱣᱟᱜ ᱱᱚᱝᱠᱟ ᱵᱚᱱ ᱨᱟᱹᱯᱩᱫ ᱤᱫᱤᱜ ᱠᱟᱱᱟ, ᱡᱚᱛᱚᱣᱟᱜ ᱰᱷᱤᱞᱟᱹᱣ ᱤᱫᱤᱜ ᱠᱟᱱᱟ᱾ ᱚᱱᱟ ᱞᱟᱹᱜᱤᱫ ᱫᱚ ᱨᱮᱥᱯᱚᱱᱥᱤᱵᱤᱞᱤᱴᱤ ᱟᱵᱚ ᱜᱮ᱾ ᱤᱧ ᱦᱚᱸ ᱨᱮᱥᱯᱚᱱᱥᱤᱵᱤᱞᱤᱴᱤ ᱵᱷᱟᱹᱵᱤᱭᱟ, ᱤᱧ ᱚᱱᱟ ᱵᱷᱤᱛᱨᱤ ᱢᱤᱫᱴᱮᱱ ᱨᱮᱥᱯᱚᱱᱥᱤᱵᱤᱞᱤᱴᱤ ᱠᱟᱹᱱᱟᱹᱧ᱾ ᱮᱠᱟᱞ᱾ ᱚᱱᱟᱛᱮ ᱪᱮᱫ ᱦᱚᱸ ᱵᱟᱹᱧ ᱫᱟᱲᱮᱭᱟᱜ ᱠᱟᱱᱟ᱾ ᱮᱠᱟᱞ᱾ ᱢᱤᱫᱴᱮᱱ ᱴᱤᱢ ᱣᱟᱨᱠ ᱠᱟᱱᱟ ᱱᱚᱣᱟ ᱫᱚ᱾ ᱮᱠᱟᱞ, ᱴᱤᱢ ᱣᱟᱨᱠ ᱠᱟᱱᱟ, ᱡᱚᱛᱚ ᱦᱚᱲᱟᱜ ᱜᱮ ᱱᱚᱣᱟ ᱨᱮᱥᱯᱚᱱᱥᱤᱵᱤᱞᱤᱴᱤ ᱠᱟᱱᱟ, ᱢᱤᱫ ᱦᱚᱲᱟᱜ ᱫᱚ ᱵᱟᱝ ᱠᱟᱱᱟ᱾ ᱢᱮᱱᱠᱷᱟᱱ ᱮᱱ ᱨᱮᱦᱚᱸ ᱛᱤᱦᱤᱧ ᱡᱩᱫᱤ ᱵᱚᱱ ᱧᱮᱞᱟ, ᱡᱟᱹᱥᱛᱤ ᱠᱟᱭᱛᱮ ᱡᱟᱦᱟᱸᱭ ᱱᱚᱣᱟ ᱟᱲᱟᱨ ᱠᱚ ᱜᱚᱜ ᱟᱠᱟᱫᱟ, ᱱᱚᱣᱟ ᱫᱟᱭᱵᱷᱟᱨ ᱠᱚ ᱜᱚᱜ ᱟᱠᱟᱫᱟ ᱪᱤᱠᱤ ᱯᱟᱥᱱᱟᱣ ᱨᱮ, ᱪᱤᱠᱤ ᱪᱮᱫ ᱨᱮ, ᱱᱚᱣᱟ ᱪᱤᱠᱤ ᱯᱟᱹᱨᱥᱤ ᱱᱚᱣᱟ ᱞᱟᱦᱟ ᱤᱫᱤ ᱨᱮ, ᱞᱟᱦᱟᱱᱛᱤ ᱰᱟᱦᱟᱨ ᱛᱮ ᱰᱟᱨᱦᱟᱣ ᱤᱫᱤ ᱨᱮ, ᱢᱮᱱᱫᱚ ᱛᱤᱦᱤᱧ ᱱᱚᱣᱟ ᱚᱞᱪᱤᱠᱤ ᱠᱷᱟᱹᱛᱤᱨ ᱜᱮ ᱥᱟᱱᱛᱟᱲᱤ ᱯᱟᱹᱨᱥᱤ ᱢᱤᱫᱴᱟᱝ ᱥᱴᱮᱱᱰᱟᱨᱰ ᱯᱟᱹᱨᱥᱤ ᱢᱮᱱᱛᱮ ᱵᱚᱱ ᱞᱮᱠᱷᱟᱭᱮᱫᱟ, ᱫᱟᱲᱢᱮᱠᱟᱲ ᱯᱟᱹᱨᱥᱤ ᱢᱮᱱᱛᱮ ᱵᱚᱱ ᱞᱮᱠᱷᱟᱭᱮᱫᱟ᱾ ᱛᱤᱦᱤᱧ ᱥᱚᱝᱵᱤᱫᱷᱟᱱ ᱨᱮᱱᱟᱜ 8 ᱟᱱᱟᱜ ᱛᱷᱚᱠ ᱨᱮᱦᱚᱸ ᱥᱮᱞᱮᱫ ᱟᱠᱟᱱᱟ᱾ ᱛᱤᱦᱤᱧ ᱚᱞᱪᱤᱠᱤ ᱥᱟᱱᱛᱟᱲᱤ ᱛᱮ ᱚᱞ ᱯᱟᱲᱦᱟᱣ ᱦᱩᱭᱩᱜ ᱠᱟᱱᱟ, ᱚᱞᱪᱤᱠᱤ ᱛᱮ ᱚᱞ ᱦᱩᱭᱩᱜᱚᱜ ᱠᱟᱱᱟ᱾ ᱛᱤᱦᱤᱧ ᱥᱟᱱᱛᱟᱲᱤ ᱛᱮ ᱟᱭᱢᱟ ᱦᱚᱲ ᱠᱚ ᱪᱟᱹᱠᱨᱤ ᱠᱟᱱᱟ, ᱛᱤᱦᱤᱧ ᱯᱨᱚᱯᱷᱮᱥᱟᱨ ᱦᱚᱸᱠᱚ ᱦᱩᱭ ᱟᱠᱟᱱᱟ, ᱟᱭᱢᱟ ᱯᱟᱹᱴᱷᱩᱣᱟᱹ ᱠᱚ ᱦᱩᱭ ᱟᱠᱟᱱᱟ, ᱥᱟᱱᱛᱟᱲᱤ ᱰᱤᱯᱟᱨᱴᱢᱮᱱᱴ ᱦᱩᱭ ᱟᱠᱟᱱᱟ, ᱛᱤᱦᱤᱧ PhD ᱠᱚ ᱠᱚᱨᱟᱣ ᱮᱫᱟ᱾ ᱤᱧ ᱦᱚᱸᱜᱼᱚᱭ ᱱᱚᱰᱮ ᱵᱟᱰᱟᱭ ᱥᱟᱱᱟᱧ ᱠᱟᱱᱟ, ᱛᱤᱦᱤᱧ ᱡᱟᱦᱟᱸᱭ ᱥᱟᱱᱛᱟᱲᱤ ᱛᱮ ᱛᱤᱦᱤᱧ ᱥᱟᱱᱛᱟᱲᱤ ᱢᱟᱪᱮᱫ ᱠᱚ ᱦᱩᱭ ᱟᱠᱟᱱᱟ, ᱯᱨᱚᱯᱷᱮᱥᱟᱨ ᱠᱚ ᱦᱩᱭ ᱟᱠᱟᱱᱟ, ᱥᱟᱱᱛᱟᱲᱤ ᱛᱮ PhD ᱠᱚ ᱠᱚᱨᱟᱣ ᱮᱫᱟ, ᱥᱟᱱᱛᱟᱲᱤ ᱰᱤᱯᱟᱨᱴᱢᱮᱱᱴ ᱛᱮᱠᱚ ᱯᱟᱲᱦᱟᱜ ᱠᱟᱱᱟ, ᱱᱩᱠᱩᱣᱟᱜ ᱫᱟᱭᱵᱷᱟᱨ ᱱᱤᱛ ᱪᱮᱫ ᱦᱩᱭᱩᱜ ᱞᱟᱹᱠᱛᱤ ᱠᱟᱱᱟ? ᱡᱟᱦᱟᱸ ᱛᱤᱱᱟᱹᱜ ᱟᱠᱚ ᱠᱚ ᱢᱟᱨᱟᱝ ᱢᱟᱨᱟᱝ ᱥᱟᱨᱴᱤᱯᱷᱤᱠᱮᱴ ᱦᱳᱞᱰᱟᱨ ᱠᱟᱱᱟ ᱠᱚ, PhD ᱠᱮᱜᱼᱟ ᱠᱚ, ᱤᱭᱟᱹ ᱠᱮᱜᱼᱟ ᱠᱚ, ᱩᱱᱠᱩ ᱜᱮ ᱱᱤᱛᱚᱜ ᱫᱚ ᱤᱧᱟᱹᱜ ᱵᱷᱟᱹᱵᱤ ᱛᱮᱫᱚ ᱩᱱᱠᱩ ᱱᱤᱛᱚᱜ ᱟᱹᱭᱩᱨ ᱨᱮᱱ ᱦᱚᱲ ᱠᱟᱱ ᱛᱟᱠᱚ᱾ ᱩᱱᱠᱩ ᱴᱷᱮᱱ ᱫᱟᱲᱮ ᱛᱮ, ᱩᱱᱠᱩᱣᱟᱜ ᱞᱤᱰᱟᱨᱥᱤᱯ ᱛᱮ, ᱩᱱᱠᱩᱣᱟᱜ ᱢᱤᱫᱴᱟᱝ ᱟᱵᱚ ᱦᱚᱦᱚ ᱠᱟᱛᱮ ᱩᱱᱠᱩ ᱢᱤᱫᱴᱟᱝ ᱨᱮᱥᱯᱚᱱᱥᱤᱵᱤᱞ ᱡᱮ ᱠᱷᱟᱹᱞᱤ ᱢᱤᱫᱴᱟᱝ ᱥᱟᱨᱴᱤᱯᱷᱤᱠᱮᱴ ᱤᱧ ᱧᱟᱢ ᱠᱮᱭᱟ, ᱡᱮ ᱵᱟᱨ ᱢᱤᱫᱴᱟᱝ ᱤᱧᱟᱹᱜ ᱯᱷᱳᱴᱳ ᱛᱤᱧ ᱢᱤᱫᱴᱟᱝ ᱵᱟᱭᱱᱰᱤᱝ ᱠᱟᱛᱮᱧ ᱫᱚᱦᱚᱭᱟ, ᱡᱮ ᱤᱧ ᱥᱟᱨᱴᱤᱯᱷᱤᱠᱮᱴ ᱦᱳᱞᱰᱟᱨ ᱠᱟᱹᱱᱟᱹᱧ, PhD ᱠᱟᱹᱱᱟᱹᱧ ᱥᱟᱱᱛᱟᱲ ᱛᱮ, ᱚᱱᱟ ᱡᱟᱦᱟᱸ ᱛᱤᱱᱟᱹᱜ ᱤᱢᱯᱚᱨᱴᱮᱱᱴ ᱛᱟᱦᱮᱱᱟ, ᱚᱱᱟ ᱫᱚ ᱟᱢᱟᱜ ᱱᱤᱡᱮᱨᱟᱜ ᱟᱢᱟᱜ ᱮᱡᱩᱠᱮᱥᱚᱱ ᱮᱢ ᱵᱟᱲᱦᱟᱣ ᱠᱮᱜᱼᱟ᱾ ᱱᱤᱛᱚᱜᱟᱜ ᱡᱩᱜᱽ ᱨᱮ ᱤᱧ ᱫᱚ ᱵᱟᱹᱧ ᱞᱟᱹᱭᱟ ᱡᱚᱛᱚ ᱮᱡᱩᱠᱮᱥᱚᱱ ᱪᱮᱛᱟᱱ ᱨᱮ ᱚᱱᱟ ᱢᱤᱫᱴᱟᱝ ᱦᱤᱡᱩᱜᱼᱟ, ᱚᱱᱟ ᱫᱚ ᱵᱟᱹᱧ ᱞᱟᱹᱭᱟ, ᱠᱤᱱᱛᱩ ᱡᱮᱦᱮᱛᱩ ᱟᱵᱚ ᱱᱤᱛᱚᱜ ᱟᱵᱚ ᱱᱚᱣᱟ ᱥᱟᱱᱛᱟᱲ ᱚᱞᱪᱤᱠᱤ ᱨᱮᱱᱟᱜ ᱢᱤᱫᱴᱟᱝ ᱱᱩᱱᱟᱹᱜ ᱰᱟᱣᱩᱱᱯᱷᱚᱞ ᱨᱮ ᱢᱮᱱᱟᱜᱼᱟ, ᱱᱤᱛᱚᱜ ᱨᱟᱠᱟᱵ ᱦᱚᱨ ᱨᱮ ᱢᱮᱱᱟᱜᱼᱟ, ᱩᱱᱟᱹᱜ ᱰᱟᱣᱩᱱᱯᱷᱚᱞ ᱨᱮ ᱵᱟᱹᱧ ᱪᱟᱞᱟᱜ ᱠᱟᱱᱟ᱾ ᱢᱤᱫᱴᱟᱝ ᱥᱤᱲᱤ ᱨᱮ ᱨᱟᱠᱟᱵ ᱠᱟᱱᱟ ᱵᱚ, ᱚᱱᱟ ᱨᱮᱫᱚ ᱩᱱᱠᱩᱣᱟᱜ ᱨᱮᱥᱯᱚᱱᱥᱤᱵᱤᱞᱤᱴᱤ ᱦᱚᱸ ᱛᱟᱦᱮᱱᱟ, ᱡᱮ ᱩᱱᱠᱩ ᱢᱤᱫᱴᱟᱝ ᱟᱹᱭᱩᱨ ᱦᱤᱥᱟᱹᱵ ᱛᱮ ᱟᱹᱭᱩᱨ ᱠᱚ ᱢᱤᱫᱴᱟᱝ ᱛᱟᱦᱮᱱ ᱫᱚᱨᱠᱟᱨ, ᱡᱮ ᱜᱟᱨᱰᱤᱭᱟᱱᱥᱤᱯ ᱛᱮ, ᱡᱮ ᱢᱟ ᱱᱚᱣᱟ ᱤᱧ ᱱᱚᱣᱟᱧ ᱚᱱᱠᱟ ᱠᱮᱭᱟ, ᱟᱨ ᱦᱚᱲ ᱦᱚᱸ ᱠᱟᱹᱴᱤᱡ ᱠᱚ ᱢᱟᱱᱟᱣ ᱠᱮᱭᱟ, ᱵᱟᱝ ᱱᱩᱭ ᱫᱚ ᱱᱚᱣᱟ ᱢᱤᱫᱴᱟᱝ PhD Santal ᱛᱮ PhD, Ol Chiki ᱛᱮ PhD ᱟᱠᱟᱫᱟᱭ, ᱢᱤᱫᱴᱟᱝ MPhil ᱟᱠᱟᱫᱟᱭ, ᱡᱮ ᱩᱱᱤᱭᱟᱜ ᱠᱟᱛᱷᱟ ᱵᱚᱱ ᱟᱸᱡᱚᱢᱟ, ᱩᱱᱤᱭᱟᱜ ᱵᱟᱨ ᱫᱷᱟᱣ ᱠᱚ ᱟᱸᱡᱚᱢ ᱜᱮᱭᱟ᱾ ᱟᱨ ᱩᱱᱠᱩ ᱫᱚ ᱡᱩᱫᱤ ᱟᱠᱚ ᱥᱟᱨᱴᱤᱯᱷᱤᱠᱮᱴ ᱧᱟᱢ ᱠᱟᱛᱮ ᱮᱱᱛᱮᱠᱷᱟᱱ ᱛᱮᱦᱮᱧ ᱞᱮᱠᱟᱱ ᱫᱤᱱ ᱨᱮ ᱟᱹᱰᱤ ᱢᱟᱨᱟᱝ ᱢᱤᱫᱴᱟᱝ ᱫᱟᱭᱵᱷᱟᱨ ᱠᱟᱱᱟ ᱛᱮᱦᱮᱧ ᱡᱟᱦᱟᱸᱭ ᱥᱟᱱᱛᱟᱲᱤ ᱛᱮᱠᱚ ᱯᱟᱲᱦᱟᱜ ᱠᱟᱱᱟ, ᱥᱟᱱᱛᱟᱲᱤ ᱰᱤᱯᱟᱨᱴᱢᱮᱱᱴ ᱛᱮ ᱡᱟᱦᱟᱸᱭ ᱠᱚ ᱯᱟᱲᱦᱟᱜ ᱠᱟᱱᱟ᱾ ᱱᱚᱰᱮ ᱥᱤᱛᱟᱱᱟᱛᱷ ᱜᱚᱢᱠᱮ ᱴᱷᱮᱱ ᱟᱨᱦᱚᱸ ᱢᱤᱫ ᱫᱷᱟᱣ ᱤᱧ ᱨᱩᱣᱟᱹᱲ ᱦᱤᱡᱩᱜᱼᱟ, ᱩᱱᱤᱭᱟᱜ ᱱᱮᱴᱣᱟᱨᱠ ᱯᱨᱚᱵᱞᱮᱢ ᱠᱷᱟᱹᱛᱤᱨ ᱛᱮ ᱵᱟᱵᱚᱱ ᱟᱸᱡᱚᱢᱮᱫ ᱛᱟᱦᱮᱸᱫ᱾ ᱥᱤᱛᱟᱱᱟᱛᱷ ᱜᱚᱢᱠᱮ, ᱟᱨᱦᱚᱸ ᱟᱢ ᱴᱷᱮᱱ ᱠᱷᱚᱱ ᱟᱸᱡᱚᱢ ᱦᱩᱭᱩᱜᱚᱜᱼᱟ ᱛᱮᱦᱮᱧ ᱥᱟᱱᱛᱟᱲᱤ ᱰᱤᱯᱟᱨᱴᱢᱮᱱᱴ ᱯᱨᱚᱯᱷᱮᱥᱟᱨ ᱠᱚᱣᱟᱜ PhD ᱡᱟᱦᱟᱸᱭ ᱠᱚ ᱠᱚᱨᱟᱣᱮᱫ ᱩᱱᱠᱩᱣᱟᱜ ᱫᱟᱭᱵᱷᱟᱨ ᱵᱟᱵᱚᱫ ᱛᱮ᱾ ᱢᱮᱱᱟᱜ ᱠᱚᱣᱟ, ᱩᱱᱠᱩ ᱠᱚ ᱥᱟᱨᱴᱤᱯᱷᱤᱠᱮᱴ ᱦᱳᱞᱰᱟᱨ ᱠᱟᱱᱟ ᱠᱚ, MPhil ᱟᱠᱟᱫ ᱠᱚ, ᱠᱤ ᱟᱵᱚ ᱡᱟᱦᱟᱸ ᱛᱤᱱᱟᱹᱜ ᱠᱚ ᱱᱩᱠᱩ PhD ᱟᱠᱟᱫ ᱠᱚ, ᱥᱟᱱᱛᱟᱲ ᱛᱮ ᱠᱚᱨᱟᱣ ᱟᱠᱟᱫ, ᱩᱱᱠᱩ ᱫᱚ ᱟᱠᱚᱣᱟᱜ ᱞᱤᱢᱤᱴᱮᱰ, ᱢᱟᱱᱮ, ᱫᱤᱥ ᱟᱞᱚ ᱛᱟᱦᱮᱱ, ᱫᱤᱥ ᱦᱩᱫᱤᱥ ᱟᱞᱚ ᱛᱟᱦᱮᱱ ᱢᱟ ᱡᱮ ᱤᱧ ᱫᱚ ᱱᱚᱣᱟ ᱫᱚ, ᱢᱟᱱᱮ, ᱱᱚᱣᱟᱧ ᱥᱟᱨᱴᱤᱯᱷᱤᱠᱮᱴ ᱧᱟᱢ ᱟᱠᱟᱫᱼᱟ, ᱤᱧ ᱫᱚ ᱠᱷᱟᱹᱞᱤ ᱤᱧᱟᱹᱜ ᱨᱩᱢ ᱨᱮᱜᱮ ᱤᱧᱟᱹᱜ ᱠᱩᱴᱷᱤ ᱨᱮᱜᱮ ᱚᱱᱟ ᱫᱚᱧ ᱛᱷᱟᱢ, ᱦᱚᱲᱤᱧ ᱫᱮᱠᱷᱟᱣ ᱟᱠᱟᱫᱼᱟ, ᱯᱷᱟᱭᱤᱞ ᱵᱷᱤᱛᱤᱨ ᱨᱤᱧ ᱫᱚᱦᱚ ᱠᱟᱜᱼᱟ᱾ ᱚᱱᱟ ᱫᱚ ᱤᱧᱟᱹᱜ ᱢᱮᱱ ᱫᱚ ᱛᱟᱦᱮᱱ ᱠᱟᱱᱟ ᱡᱮ ᱟᱠᱚ ᱧᱟᱢ ᱠᱟᱛᱮ ᱟᱠᱚ ᱡᱩᱫᱤ ᱟᱹᱭᱩᱨ ᱨᱮᱠᱚ ᱛᱟᱦᱮᱱᱟ, ᱥᱟᱶᱛᱟ ᱨᱮ ᱡᱟᱦᱟᱸ ᱛᱤᱱᱟᱹᱜ ᱚᱞᱪᱤᱠᱤ ᱢᱮᱱᱟᱜᱼᱟ, ᱡᱟᱦᱟᱸ ᱯᱟᱹᱴᱷᱩᱣᱟᱹ ᱜᱚᱢᱠᱮ ᱠᱚ ᱡᱟᱦᱟᱸ ᱛᱤᱱᱟᱹᱜ ᱢᱮᱱᱟᱜ ᱠᱚᱣᱟ, ᱩᱱᱠᱩ ᱨᱮ ᱱᱩᱠᱩᱣᱟᱜ ᱫᱚ ᱟᱹᱰᱤ ᱢᱟᱨᱟᱝ ᱤᱢᱯᱚᱨᱴᱮᱱᱴ ᱨᱳᱞ ᱛᱟᱦᱮᱱᱟ, ᱡᱮ ᱩᱱᱠᱩ ᱟᱹᱭᱩᱨ ᱠᱟᱛᱮ ᱱᱩᱠᱩ ᱠᱚ ᱟᱹᱭᱩᱨ ᱩᱰᱩᱠ ᱠᱚᱣᱟ, ᱥᱟᱶᱛᱟ ᱨᱮᱱ ᱡᱟᱦᱟᱸ ᱛᱤᱱᱟᱹᱜ ᱜᱮ ᱢᱮᱱᱟᱜ ᱠᱚᱣᱟ, ᱢᱟᱱᱮ ᱡᱟᱦᱟᱸ ᱤᱱᱮᱠᱴᱤᱵᱷᱤᱴᱤ ᱡᱟᱦᱟᱸ ᱢᱮᱱᱟᱜ ᱛᱟᱠᱚᱣᱟ, ᱡᱟᱦᱟᱸ ᱮᱣᱟᱨᱱᱮᱥ ᱠᱚᱢ ᱛᱟᱦᱮᱱᱟ, ᱱᱩᱠᱩ ᱡᱩᱫᱤ ᱠᱚ ᱟᱹᱭᱩᱨ ᱨᱮᱠᱚ ᱛᱟᱦᱮᱱᱟ, ᱟᱵᱚᱨᱮᱱ ᱥᱟᱶᱛᱟ ᱨᱮᱱ ᱦᱚᱲ ᱢᱮᱠᱥᱤᱢᱟᱢ ᱭᱩᱛᱷ, ᱡᱟᱦᱟᱸ ᱡᱮᱱᱟᱨᱮᱥᱚᱱ ᱢᱮᱱᱟᱜ ᱠᱚ, ᱟᱸᱡᱚᱢ ᱟᱠᱚ ᱦᱩᱱᱟᱹᱝ᱾ ᱟᱸᱡᱚᱢ ᱞᱮᱠᱷᱟᱱ ᱠᱷᱟᱱ ᱵᱩᱡᱷᱟᱹᱣ ᱠᱮᱫ ᱠᱚ, ᱵᱟᱝ, ᱱᱩᱭᱟᱜ ᱤᱢᱯᱚᱨᱴᱮᱱᱴ ᱢᱮᱱᱟᱜᱼᱟ, ᱱᱩᱭ ᱱᱚᱣᱟ ᱞᱟᱭᱤᱱ ᱨᱮ ᱪᱟᱞᱟᱣ ᱠᱟᱛᱮ ᱱᱚᱣᱟᱭ ᱠᱚᱨᱟᱣ ᱟᱠᱟᱫ, ᱱᱩᱭ ᱱᱤᱛᱚᱜ ᱦᱚᱦᱚ ᱵᱚᱱ ᱠᱟᱱᱟ, ᱟᱹᱭᱩᱨᱮᱫ ᱵᱚᱱᱟ, ᱟᱸᱡᱚᱢ ᱛᱟᱭᱟᱵᱚᱱ, ᱯᱟᱞᱮ ᱟᱵᱚ ᱦᱚᱸ ᱚᱱᱟ ᱞᱟᱭᱤᱱ ᱨᱮᱵᱚᱱ ᱪᱟᱞᱟᱣ ᱫᱟᱲᱮᱭᱟᱜᱼᱟ᱾ ᱱᱩᱭᱟᱜ ᱠᱟᱛᱷᱟ ᱟᱸᱡᱚᱢ ᱞᱮᱠᱷᱟᱱ ᱦᱚᱭᱛᱳ ᱟᱵᱚ ᱥᱟᱶᱛᱟ ᱨᱮ ᱡᱟᱦᱟᱸ ᱛᱤᱱᱟᱹᱜ ᱢᱮᱱᱟᱜᱼᱟ, ᱟᱵᱚ ᱚᱞᱪᱤᱠᱤ ᱨᱮᱱᱟᱜ ᱡᱟᱦᱟᱸ ᱰᱮᱵᱷᱞᱚᱯᱢᱮᱱᱴ ᱢᱤᱫᱴᱮᱱ ᱨᱳᱞ ᱢᱮᱱᱟᱜᱼᱟ ᱥᱟᱶᱛᱟ ᱰᱮᱵᱷᱞᱚᱯᱢᱮᱱᱴ ᱞᱟᱹᱜᱤᱫ ᱛᱮ, ᱮᱱᱠᱷᱟᱱ ᱚᱱᱟ ᱡᱟᱦᱟᱸ ᱨᱳᱞ ᱛᱟᱦᱮᱸ ᱠᱟᱱᱟ, ᱚᱱᱟ ᱦᱚᱭᱛᱳ ᱥᱟᱠᱥᱮᱥ ᱫᱟᱲᱮᱭᱟᱜᱼᱟ᱾ ᱚᱱᱟᱛᱮ ᱩᱱᱠᱩ ᱠᱚᱣᱟᱜ ᱦᱚᱸ ᱢᱤᱫᱴᱮᱱ ᱥᱯᱮᱥᱤᱯᱷᱤᱠ ᱨᱳᱞ ᱛᱟᱦᱮᱱ ᱫᱚᱨᱠᱟᱨ, ᱡᱮ ᱠᱷᱟᱹᱞᱤ ᱫᱚ ᱤᱧ ᱫᱚ ᱢᱤᱫᱴᱮᱱ ᱥᱟᱨᱴᱤᱯᱷᱤᱠᱮᱴ ᱦᱳᱞᱰᱟᱨ ᱠᱟᱛᱮ ᱚᱲᱟᱜ ᱨᱤᱧ ᱫᱩᱲᱩᱵᱼᱟ ᱟᱨ PhD ᱥᱮ ᱥᱟᱱᱛᱟᱲᱤ ᱢᱟᱨᱟᱝ ᱯᱨᱚᱯᱷᱮᱥᱚᱨ ᱢᱤᱱᱟᱹᱧᱟ, ᱩᱱᱠᱩ ᱫᱚ ᱟᱠᱚ ᱠᱚᱞᱮᱡᱽ ᱵᱷᱤᱛᱤᱨ ᱨᱮᱜᱮ ᱟᱠᱚᱣᱟᱜ ᱛᱟᱠᱚ ᱨᱳᱞ ᱛᱟᱦᱮᱸ ᱠᱟᱱᱟ᱾ ᱵᱟᱦᱨᱮ ᱫᱩᱱᱤᱭᱟᱹ ᱢᱤᱫ ᱫᱷᱟᱣ ᱦᱤᱡᱩᱜ ᱯᱮ, ᱵᱟᱦᱨᱮ ᱫᱩᱱᱤᱭᱟᱹ ᱦᱮᱡ ᱠᱟᱛᱮ ᱢᱤᱫᱴᱮᱱ ᱡᱟᱦᱟᱸ ᱭᱩᱛᱷ ᱡᱮᱱᱟᱨᱮᱥᱚᱱ ᱢᱤᱫᱴᱮᱱ ᱮᱣᱟᱨᱱᱮᱥ ᱮᱢᱟ ᱠᱚᱯᱮ, ᱮᱱᱠᱷᱟᱱ ᱦᱚᱭᱛᱳ ᱟᱠᱚᱣᱟᱜ ᱢᱤᱫᱴᱮᱱ ᱟᱹᱰᱤ ᱢᱟᱨᱟᱝ ᱚᱱᱟ ᱫᱚ ᱢᱤᱫᱴᱮᱱ ᱮᱪᱤᱵᱷᱢᱮᱱᱴ, ᱢᱤᱫᱴᱮᱱ ᱢᱤᱥᱚᱱ, ᱱᱚᱜᱼᱚᱭ ᱡᱟᱦᱟᱸ ᱵᱚ ᱞᱟᱹᱭ ᱟᱵᱚ 2025 ᱢᱤᱫᱴᱮᱱ ᱢᱤᱥᱚᱱ ᱛᱟᱦᱮᱱᱟ, ᱩᱱᱠᱩ ᱦᱚᱸ ᱚᱱᱟᱨᱮ ᱢᱤᱥᱚᱱ ᱨᱮ ᱤᱢᱯᱚᱨᱴᱮᱱᱴ ᱨᱳᱞ, ᱢᱤᱫᱴᱟᱝ ᱢᱟᱲᱟᱝ ᱨᱮ ᱯᱷᱨᱚᱱᱴ, ᱢᱟᱱᱮ ᱞᱟᱭᱤᱱ ᱨᱮ ᱢᱤᱫᱴᱟᱝ ᱨᱳᱞ ᱛᱟᱦᱮᱱ ᱫᱚᱨᱠᱟᱨ, ᱚᱱᱟᱜᱮ ᱤᱧᱟᱹᱜ ᱢᱤᱫᱴᱟᱝ ᱟᱥᱟ ᱛᱟᱦᱮᱱ ᱠᱟᱱᱟ᱾ ᱮᱠᱟᱞ, ᱮᱠᱟᱞ, ᱡᱟᱦᱟᱸ ᱞᱮᱠᱟ ᱢᱤᱥᱚᱱ ᱢᱮᱱᱟᱜ ᱟᱠᱟᱫᱟ, ᱢᱮᱱᱫᱚ ᱡᱚᱥ 2025 ᱢᱮᱱᱟᱜ ᱟᱠᱟᱫᱟ, ᱢᱤᱥᱚᱱ 2025 ᱢᱮᱱᱟᱜ ᱟᱠᱟᱫᱟ, 2025 ᱵᱷᱤᱛᱤᱨ ᱛᱮ 100 ᱥᱮᱨᱢᱟ ᱯᱩᱨᱟᱹᱜ ᱠᱟᱱᱟ ᱚᱞᱪᱤᱠᱤ ᱨᱮᱱᱟᱜ, ᱟᱨ ᱚᱱᱟ 100 ᱥᱮᱨᱢᱟ ᱨᱮ ᱥᱟᱱᱟᱢ ᱦᱚᱲ ᱜᱮ ᱚᱞᱪᱤᱠᱤ ᱵᱚᱱ ᱪᱮᱫᱟ᱾ ᱱᱚᱣᱟ ᱡᱟᱦᱟᱸ ᱞᱮᱠᱟ ᱢᱤᱫᱴᱟᱝ ᱡᱚᱥ ᱠᱟᱱᱟ, ᱴᱷᱤᱠ ᱱᱚᱝᱠᱟᱱᱟᱜ ᱜᱮ ᱟᱨ ᱢᱤᱫᱴᱟᱝ ᱡᱚᱥ ᱦᱚᱸ ᱫᱚᱦᱚ ᱞᱟᱹᱠᱛᱤ ᱠᱟᱱᱟ᱾ ᱡᱟᱦᱟᱸᱭ ᱚᱞᱪᱤᱠᱤ ᱥᱤᱨᱡᱚᱱᱤᱭᱟᱹ ᱠᱟᱱᱟᱭ, ᱡᱟᱦᱟᱸᱭ ᱚᱞᱪᱤᱠᱤ ᱥᱤᱨᱡᱟᱹᱣ ᱟᱠᱟᱫᱟᱭ, ᱩᱱᱤᱭᱟᱜ ᱩᱭᱦᱟᱹᱨ ᱡᱟᱦᱟᱸ ᱛᱤᱱᱟᱹᱜ ᱢᱮᱱᱟᱜ ᱟᱠᱟᱫ ᱛᱟᱭᱟ, ᱩᱱᱤᱭᱟᱜ ᱩᱱᱩᱭᱦᱟᱹᱨ ᱨᱮ ᱡᱟᱦᱟᱸ ᱠᱚ ᱢᱮᱱᱟᱜ ᱟᱠᱟᱫᱟ, ᱛᱤᱦᱤᱧ ᱩᱱᱤᱭᱟᱜ ᱡᱟ ᱩᱰᱟᱹᱝ ᱜᱮ ᱢᱮᱱᱟᱜ ᱟᱠᱟᱫ ᱛᱟᱭ, ᱪᱟᱦᱮ ᱩᱱᱤᱭᱟᱜ ᱚᱲᱟᱜ ᱫᱩᱣᱟᱹᱨ ᱜᱮ ᱦᱩᱭᱮᱱ, ᱪᱟᱦᱮ ᱩᱱᱤᱭᱟᱜ ᱱᱚᱱᱚᱞ ᱢᱤᱫᱴᱟᱝ ᱱᱚᱱᱚᱞ ᱜᱮ ᱦᱩᱭᱮᱱ, ᱢᱤᱫᱴᱟᱝ ᱯᱩᱛᱷᱤ ᱜᱮ ᱦᱩᱭᱮᱱ, ᱡᱟ ᱜᱮ ᱢᱮᱱᱟᱜ ᱟᱠᱟᱫ, ᱱᱚᱣᱟ ᱥᱟᱱᱟᱢ ᱜᱮ ᱛᱤᱦᱤᱧ ᱡᱚᱜᱟᱣ ᱡᱚᱛᱚᱱ ᱠᱟᱛᱮ ᱫᱚᱦᱚ ᱨᱮᱱᱟᱜ ᱠᱟᱱᱟ᱾ ᱟᱨ ᱱᱚᱣᱟ ᱡᱚᱜᱟᱣ ᱡᱚᱛᱚᱱ ᱞᱟᱹᱜᱤᱫ ᱛᱚ ᱮᱴᱟᱜ ᱦᱚᱲ ᱛᱚ ᱟᱨ ᱵᱟᱭ ᱦᱤᱡᱩᱜᱼᱟ, ᱟᱯᱱᱟᱨ ᱜᱮ ᱞᱟᱦᱟ ᱦᱤᱡᱩᱜ ᱦᱩᱭᱩᱜᱼᱟ᱾ ᱪᱮᱫᱟᱜ ᱥᱮ ᱜᱩᱨᱩ ᱜᱚᱢᱠᱮᱭᱟᱜ ᱜᱮ ᱱᱚᱣᱟ ᱠᱟᱛᱷᱟ ᱫᱚ ᱢᱮᱱ, ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱚᱠᱚᱭ ᱫᱚ ᱵᱟᱭ ᱧᱮᱞᱟ, ᱟᱢ ᱜᱮᱢ ᱧᱮᱞᱟ᱾ ᱟᱨ ᱛᱤᱦᱤᱧ ᱜᱩᱨᱩ ᱜᱚᱢᱠᱮ ᱡᱚᱛᱚ ᱚᱲᱟᱜ ᱦᱚᱲ ᱨᱮᱱ, ᱡᱚᱛᱚ ᱚᱲᱟᱜ ᱨᱮᱱ ᱜᱮ ᱦᱚᱲ ᱠᱟᱱᱟᱭ, ᱠᱷᱟᱹᱞᱤ ᱢᱤᱫ ᱚᱲᱟᱜ ᱨᱮᱱ ᱫᱚ ᱵᱟᱝ ᱠᱟᱱᱟᱭ᱾ ᱱᱚᱣᱟ ᱫᱤᱥᱚᱢ ᱨᱮ ᱡᱟᱜᱮ ᱦᱚᱲ ᱦᱚᱯᱚᱱ ᱢᱮᱱᱟᱜ ᱟᱠᱟᱫ ᱵᱚᱱ, ᱥᱟᱱᱛᱟᱲ ᱦᱚᱯᱚᱱ ᱢᱮᱱᱟᱜ ᱟᱠᱟᱫ ᱵᱚᱱ, ᱡᱚᱛᱚ ᱚᱲᱟᱜ ᱨᱮᱱ ᱜᱮ ᱠᱟᱱᱟᱭ᱾ ᱮᱱᱛᱮ ᱠᱷᱟᱱ ᱡᱚᱛᱚ ᱚᱲᱟᱜ ᱜᱮᱛᱚ ᱛᱤᱦᱤᱧ ᱞᱟᱦᱟ ᱦᱤᱡᱩᱜ ᱨᱮᱱᱟᱜ ᱢᱤᱫᱴᱟᱝ ᱞᱟᱹᱠᱛᱤ ᱦᱚᱸ ᱢᱮᱱᱟᱜ ᱟᱠᱟᱫ ᱛᱟᱵᱚᱱᱟ᱾ ᱢᱮᱱᱠᱷᱟᱱ ᱦᱚᱸᱜᱼᱚᱭ ᱱᱚᱣᱟ ᱫᱤᱥᱟᱹ ᱩᱭᱦᱟᱹᱨ ᱛᱤᱱᱟᱹᱜ ᱞᱚᱜᱚᱱ ᱵᱚᱱ ᱞᱟᱦᱟ ᱦᱤᱡᱩᱜᱼᱟ, ᱱᱚᱣᱟ ᱦᱚᱸ ᱚᱠᱛᱚ ᱜᱮᱭ ᱞᱟᱹᱭᱟᱭ᱾ ᱯᱟᱞᱮᱱ ᱛᱟᱭᱚᱢ ᱫᱟᱨᱟᱢ ᱨᱮ ᱱᱚᱝᱠᱟᱱᱟᱜ ᱦᱟᱞᱚᱛ ᱵᱟᱝ ᱥᱤᱨᱡᱟᱹᱜᱼᱟ, ᱡᱟᱦᱟᱸ ᱨᱮ ᱜᱩᱨᱩ ᱜᱚᱢᱠᱮᱭᱟᱜ ᱟᱨ ᱢᱤᱫᱴᱟᱝ ᱚᱲᱟᱜ ᱞᱟᱹᱫᱩᱲᱚᱜ ᱠᱟᱱᱟ, ᱟᱨ ᱢᱤᱫᱴᱟᱝ ᱚᱲᱟᱜ ᱫᱷᱟᱹᱥᱩᱲᱚᱜ ᱠᱟᱱᱟ, ᱩᱱᱤᱭᱟᱜ ᱩᱭᱦᱟᱹᱨ ᱨᱮ ᱡᱟᱜᱮ ᱢᱮᱱᱟᱜ ᱟᱠᱟᱫ ᱛᱟᱭᱟ, ᱚᱱᱟ ᱛᱤᱦᱤᱧ ᱵᱟᱹᱭ ᱵᱟᱹᱭᱛᱮ ᱢᱮᱴᱟᱜ ᱠᱟᱱᱟ, ᱢᱚᱦᱚᱨ ᱢᱮᱴᱟᱜ ᱠᱟᱱᱟ᱾ ᱯᱟᱞᱮᱱ ᱱᱚᱣᱟ ᱵᱟᱭ ᱦᱩᱭᱩᱜᱚᱜᱼᱟ, ᱫᱟᱨᱟᱭ ᱠᱟᱱ ᱫᱤᱱ ᱨᱮ ᱱᱚᱝᱠᱟᱱᱟᱜ ᱪᱤᱛᱟᱹᱨ ᱵᱟᱝ ᱧᱮᱞᱚᱜᱚᱜᱼᱟ᱾ ᱱᱚᱣᱟ ᱫᱚ ᱟᱸᱥ ᱛᱟᱦᱮᱱ ᱜᱮᱭᱟ ᱡᱟᱣᱜᱮ᱾ ᱟᱨ ᱛᱤᱦᱤᱧ ᱟᱵᱚ ᱵᱚᱱ ᱜᱟᱞᱢᱟᱨᱟᱣᱮᱫ ᱛᱟᱦᱮᱸᱫ ᱜᱩᱨᱩ ᱜᱚᱢᱠᱮᱭᱟᱜ ᱡᱟᱦᱟᱸ ᱢᱤᱫᱴᱟᱝ ᱚᱲᱟᱜ ᱞᱟᱸᱫᱩᱲᱚᱜ ᱠᱟᱱ ᱛᱟᱭᱟ, ᱫᱷᱟᱹᱥᱩᱲᱚᱜ ᱠᱟᱱ ᱛᱟᱭᱟ, ᱱᱚᱣᱟ ᱨᱮ ᱥᱚᱨᱠᱟᱨᱟᱜ ᱢᱟ ᱱᱚᱡᱚᱨ ᱵᱟᱝ ᱛᱟᱦᱮᱱᱟ, ᱱᱚᱣᱟ ᱢᱤᱫᱴᱟᱝ ᱥᱟᱵᱷᱟᱵᱤᱠ ᱦᱩᱭ ᱫᱟᱲᱮᱭᱟᱜᱼᱟ᱾ ᱢᱮᱱᱠᱷᱟᱱ ᱟᱯᱱᱟᱨ ᱚᱲᱟᱜ ᱦᱚᱲ ᱡᱟᱦᱟᱸᱭ ᱠᱟᱱᱟ ᱵᱚᱱ, ᱦᱚᱲ ᱦᱚᱯᱚᱱ ᱠᱚ ᱡᱟᱦᱟᱸᱭ ᱠᱟᱱᱟ ᱠᱚ, ᱥᱟᱱᱛᱟᱲ ᱦᱚᱯᱚᱱ ᱡᱟᱦᱟᱸᱭ ᱠᱟᱱᱟ ᱠᱚ, ᱱᱚᱣᱟ ᱥᱟᱶᱛᱟ ᱨᱮᱱ ᱡᱟᱦᱟᱸᱭ ᱠᱚ ᱠᱟᱱᱟ ᱠᱚ, ᱡᱟᱦᱟᱸ ᱛᱤᱱᱟᱹᱜ ᱥᱟᱶᱦᱮᱫ ᱫᱚᱨᱚᱫᱤᱭᱟᱹ ᱠᱚ ᱢᱮᱱᱟᱜ ᱠᱚᱣᱟ, ᱡᱟᱦᱟᱸ ᱛᱤᱱᱟᱹᱜ ᱥᱟᱶᱦᱮᱫ ᱫᱩᱞᱟᱹᱲᱤᱭᱟᱹ ᱠᱚ ᱢᱮᱱᱟᱜ ᱟᱠᱟᱫ ᱠᱚᱣᱟ, ᱪᱟᱦᱮ ᱩᱱᱤ ᱥᱟᱱᱛᱟᱲᱤ ᱛᱮ ᱯᱟᱲᱦᱟᱜ ᱠᱟᱱᱟ ᱟᱨ ᱵᱟᱭ ᱯᱟᱲᱦᱟᱜ ᱠᱟᱱ, ᱪᱟᱦᱮ ᱩᱱᱤ ᱥᱟᱱᱛᱟᱲᱤ ᱛᱮ ᱚᱞᱮᱫ ᱟᱨ ᱵᱟᱭ ᱚᱞᱮᱫ, ᱩᱱᱤ ᱦᱚᱲ ᱦᱚᱯᱚᱱ ᱠᱟᱱᱟᱭ, ᱩᱱᱤ ᱥᱟᱱᱛᱟᱲ ᱠᱟᱱᱟᱭ, ᱩᱱᱤ ᱢᱤᱫ ᱢᱟᱹᱡᱷᱤ ᱦᱚᱯᱚᱱ ᱠᱟᱱᱟᱭ, ᱩᱱᱤᱭᱟᱜ ᱫᱟᱭᱵᱷᱟᱨ ᱠᱟᱱ ᱛᱟᱭᱟ, ᱩᱱᱤᱭᱟᱜ ᱥᱟᱶᱛᱟ ᱨᱮᱱ ᱜᱮ ᱠᱟᱱᱟᱭ, ᱩᱱᱤᱭᱟᱜ ᱥᱟᱶᱛᱟ ᱨᱮᱱᱟᱜ ᱯᱟᱹᱨᱥᱤ ᱜᱮ ᱡᱟᱦᱟᱸ ᱠᱟᱱᱟ, ᱚᱱᱟ ᱯᱟᱹᱨᱥᱤ ᱦᱟᱨᱟ ᱵᱩᱨᱩᱭ ᱞᱟᱹᱜᱤᱫ ᱛᱮᱜᱮ ᱚᱥᱟᱢᱵᱷᱮᱲ ᱮᱱᱮᱢ, ᱚᱥᱟᱢᱵᱷᱮᱲ ᱠᱩᱨᱩᱢᱩᱴᱩ, ᱪᱤᱠᱤ ᱨᱮᱱᱟᱜ ᱥᱤᱨᱡᱚᱱ, ᱯᱟᱹᱨᱥᱤ ᱥᱟᱵ ᱫᱚᱦᱚ, ᱛᱚᱞ ᱫᱚᱦᱚ ᱨᱮᱱᱟᱜ ᱢᱤᱫᱴᱟᱝ ᱠᱩᱨᱩᱢᱩᱴᱩ ᱱᱚᱣᱟ ᱞᱮᱛᱟᱲ ᱛᱟᱦᱮᱸ ᱟᱠᱟᱱ ᱛᱟᱦᱮᱸᱫ᱾ ᱛᱚ, ᱩᱱᱟᱹᱜ ᱢᱟᱨᱟᱝ ᱢᱤᱫᱴᱟᱝ ᱮᱱᱮᱢ ᱡᱚᱠᱷᱚᱱ ᱢᱤᱫ ᱦᱚᱲᱟᱜ ᱢᱮᱱᱟᱜ ᱟᱠᱟᱫᱟ, ᱩᱱᱤᱭᱟᱜ ᱪᱤᱠᱟᱹ ᱞᱮᱠᱟᱨᱮ ᱢᱤᱫᱴᱟᱝ ᱢᱮᱢᱳᱨᱤ ᱟᱵᱚ ᱵᱚᱱ ᱰᱤᱞᱤᱴ ᱦᱚᱪᱚᱭᱟ? ᱱᱚᱣᱟ ᱛᱚ ᱟᱨ ᱵᱟᱭ ᱦᱩᱭ ᱫᱟᱲᱮᱭᱟᱜᱼᱟ᱾ ᱱᱚᱣᱟ ᱞᱮᱠᱟᱨᱮ ᱡᱚᱛᱚ ᱦᱚᱲ ᱜᱮ ᱱᱚᱣᱟ ᱫᱟᱭᱵᱷᱟᱨ ᱜᱚᱜ ᱞᱟᱜᱟᱜᱼᱟ, ᱞᱟᱦᱟ ᱦᱤᱡᱩᱜ ᱦᱩᱭᱩᱜᱚᱜᱼᱟ᱾ ᱮᱱᱛᱮ ᱠᱷᱟᱱ ᱪᱚᱞᱚ ᱵᱚᱱ ᱫᱟᱨᱟᱭ ᱠᱟᱱ ᱫᱤᱱ ᱨᱮ ᱧᱮᱞ ᱦᱩᱭᱩᱜᱚᱜᱼᱟ ᱚᱠᱚᱭ ᱠᱚ ᱛᱤᱱᱟᱹᱜ ᱵᱚᱱ ᱞᱟᱦᱟ ᱦᱤᱡᱩᱜ ᱠᱟᱱᱟ᱾ ᱟᱨ ᱛᱤᱦᱤᱧᱟᱜ ᱜᱟᱯᱟᱞᱢᱟᱨᱟᱣ ᱨᱮᱱᱟᱜ ᱥᱟᱛᱟᱢ ᱱᱚᱰᱮ ᱜᱮ ᱢᱩᱪᱟᱹᱫ ᱦᱩᱭᱩᱜᱼᱟ᱾ ᱟᱨ ᱟᱵᱚ ᱥᱟᱞᱟᱜ ᱯᱮᱲᱟ ᱞᱮᱠᱟᱛᱮ ᱡᱚᱯᱲᱟᱣ ᱟᱠᱟᱱ ᱛᱟᱦᱮᱸᱫ ᱥᱤᱛᱟᱱᱟᱛᱷ ᱠᱤᱥᱠᱩ ᱜᱚᱢᱠᱮ, ᱢᱤᱫ ᱥᱚᱢᱟᱡᱽ ᱥᱩᱥᱟᱹᱨᱤᱭᱟᱹ, ᱥᱟᱶᱛᱟ ᱥᱩᱥᱟᱹᱨᱤᱭᱟᱹ᱾ ᱟᱢᱟᱜ ᱫᱟᱢᱟᱱ ᱠᱟᱛᱷᱟ ᱢᱮᱱ ᱠᱷᱟᱹᱛᱤᱨ ᱛᱮ ᱴᱨᱟᱭᱤᱵᱽ ᱴᱤᱵᱷᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱟᱨ ᱡᱚᱦᱟᱨ ᱪᱟᱞᱟᱢ ᱦᱩᱭᱩᱜ ᱠᱟᱱᱟ᱾ ᱮᱱᱛᱮ ᱠᱷᱟᱱ ᱟᱵᱚ ᱵᱚᱱ ᱜᱟᱞᱢᱟᱨᱟᱣ ᱮᱫᱟ ᱥᱮ ᱜᱟᱞᱢᱟᱨᱟᱣ ᱠᱮᱫᱟ ᱵᱚᱱ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱵᱟᱵᱚᱫ ᱛᱮ, ᱜᱩᱨᱩ ᱜᱚᱢᱠᱮ ᱵᱟᱵᱚᱫ ᱛᱮ, ᱚᱞ ᱜᱩᱨᱩ ᱵᱟᱵᱚᱫ ᱛᱮ, ᱯᱟᱹᱨᱥᱤ ᱥᱤᱧ ᱪᱟᱸᱫᱚ ᱵᱟᱵᱚᱫ ᱛᱮ᱾ ᱛᱤᱦᱤᱧ ᱩᱱᱤᱭᱟᱜ ᱚᱲᱟᱜ ᱫᱩᱣᱟᱹᱨ ᱨᱮᱱᱟᱜ ᱦᱟᱞᱚᱛ ᱚᱠᱟ ᱴᱷᱟᱶ ᱨᱮ ᱢᱮᱱᱟᱜ ᱟᱠᱟᱫᱟ, ᱚᱠᱟ ᱞᱮᱠᱟ ᱢᱮᱱᱟᱜ ᱟᱠᱟᱫᱟ, ᱟᱨ ᱱᱚᱣᱟ ᱨᱮᱱᱟᱜ ᱫᱳᱥ ᱫᱚ ᱢᱤᱫ ᱦᱚᱲ ᱫᱚ ᱵᱟᱵᱚᱱ ᱞᱟᱫᱮ ᱫᱟᱲᱮᱣᱟᱭᱟ, ᱡᱚᱛᱚ ᱦᱚᱲ ᱜᱮ ᱱᱚᱣᱟ ᱫᱳᱥ ᱫᱚ ᱜᱚᱜ ᱞᱟᱜᱟᱜᱼᱟ᱾ ᱟᱨ ᱫᱟᱨᱟᱭ ᱠᱟᱱ ᱫᱤᱱ ᱨᱮ ᱱᱚᱝᱠᱟ ᱟᱞᱚ ᱦᱩᱭᱩᱜᱚᱜ ᱢᱟ, ᱥᱮ ᱡᱟᱦᱟᱸ ᱱᱤᱛ ᱞᱟᱹᱫᱩᱲᱚᱜ ᱠᱟᱱ, ᱯᱟᱞᱮᱱ ᱱᱚᱣᱟ ᱦᱚᱸ ᱱᱤᱛ ᱟᱨᱦᱚᱸ ᱡᱩᱛ ᱨᱩᱣᱟᱹᱲ ᱫᱟᱲᱮᱭᱟᱜᱼᱟ, ᱡᱩᱫᱤ ᱢᱚᱱᱮ ᱛᱟᱦᱮᱱᱟ᱾ ᱚᱠᱛᱚ ᱜᱮᱭ ᱞᱟᱹᱭᱟ ᱚᱠᱚᱭᱟᱜ ᱛᱤᱱᱟᱹᱜ ᱢᱚᱱᱮ ᱢᱮᱱᱟᱜ ᱟᱠᱟᱫᱟ, ᱟᱨ ᱫᱟᱨᱟᱭ ᱠᱟᱱ ᱫᱤᱱ ᱨᱮ ᱱᱚᱣᱟ ᱠᱚ ᱵᱟᱵᱚᱫ ᱛᱮ ᱟᱨᱦᱚᱸ ᱨᱚᱯᱚᱲ ᱦᱩᱭᱩᱜᱚᱜᱼᱟ᱾ ᱢᱟ ᱮᱱᱠᱷᱟᱱ ᱛᱤᱦᱤᱧ ᱫᱚ ᱱᱚᱰᱮ ᱜᱮᱧ ᱢᱩᱪᱟᱹᱫ ᱠᱮᱫᱟ᱾ ᱡᱚᱦᱟᱨ᱾